ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱢᱟᱱᱚᱛ ᱡᱚᱦᱟᱨ᱾ ᱤᱥᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱟᱥᱚᱜ ᱠᱟᱹᱱᱟᱹᱧ ᱟᱯᱮ ᱡᱚᱛᱚ ᱠᱚ ᱤᱥᱥᱚᱨ ᱵᱟᱵᱟ ᱫᱚ ᱟᱹᱰᱤ ᱢᱚᱡᱽ ᱛᱮ ᱡᱚᱜᱟᱲ ᱟᱨᱮ ᱡᱚᱛᱚᱱ ᱠᱟᱫ ᱯᱮᱭᱟ ᱟᱨ ᱟᱯᱮ ᱫᱚ ᱯᱨᱚᱵᱷᱩ ᱨᱮᱯᱮ ᱦᱟᱨᱟᱜ ᱠᱟᱱ ᱛᱟᱵᱚᱱᱟ᱾ ᱟᱨ ᱡᱟᱹᱨᱩᱲ ᱠᱟᱱ ᱛᱟᱵᱚᱱ ᱜᱮᱭᱟ ᱡᱮ ᱟᱵᱚ ᱡᱚᱛᱚ ᱠᱚᱜᱮ ᱯᱨᱚᱵᱷᱩ ᱨᱮ ᱢᱚᱡᱽ ᱛᱮᱵᱚᱱ ᱦᱟᱨᱟᱜ᱾ ᱟᱫᱚ ᱫᱮᱞᱟ, ᱛᱮᱦᱮᱧᱟᱜ ᱚᱠᱟᱴᱟᱜ ᱟᱹᱛ ᱵᱚᱱ ᱧᱟᱢ ᱠᱟᱜ, ᱱᱚᱣᱟ ᱞᱟᱹᱜᱤᱫ ᱛᱮ ᱟᱵᱚ ᱫᱚ ᱯᱨᱚᱵᱷᱩ ᱴᱷᱮᱱ ᱵᱚᱱ ᱦᱤᱡᱩᱜ ᱟᱨ ᱢᱤᱫ ᱜᱷᱟᱹᱲᱤ ᱥᱚᱥᱛᱚ ᱠᱟᱛᱷᱟ ᱠᱷᱚᱱ ᱵᱚᱱ ᱜᱟᱱᱰᱚᱱ᱾ ᱟᱫᱚ ᱢᱟᱲᱟᱝ ᱨᱮ ᱟᱵᱚ ᱫᱚ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱩᱢᱩᱜᱼᱟ, ᱡᱮᱢᱚᱱ ᱛᱮᱦᱮᱧ ᱟᱵᱚ ᱫᱚ ᱢᱚᱡᱽ ᱞᱮᱠᱟ ᱛᱮᱵᱚᱱ ᱜᱟᱱᱰᱚᱱ ᱫᱟᱲᱮᱭᱟᱜᱼᱟ᱾ ᱟᱨ ᱛᱮᱦᱮᱧᱟᱜ ᱠᱟᱛᱷᱟ ᱚᱠᱟ ᱵᱚᱱ ᱜᱟᱞᱢᱟᱨᱟᱣ, ᱚᱱᱟ ᱫᱚ ᱟᱵᱚᱣᱟᱜ ᱫᱤᱱᱟᱹᱢ ᱦᱤᱞᱳᱜ ᱡᱤᱭᱚᱱ ᱨᱮ ᱚᱱᱟ ᱫᱚ ᱵᱷᱚᱨ ᱟᱱᱟᱜ ᱜᱮ ᱵᱟᱲᱟᱭ ᱦᱩᱭᱩᱜ ᱢᱟ᱾ ᱟᱫᱚ ᱫᱮᱞᱟ ᱵᱚᱱ ᱠᱚᱭ ᱡᱚᱝ ᱞᱟᱹᱜᱤᱫ ᱢᱟᱲᱟᱝ ᱨᱮ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ, ᱛᱮᱦᱮᱧᱟᱜ ᱱᱚᱣᱟ ᱢᱚᱡᱽ ᱚᱠᱛᱚ ᱧᱩᱛᱩᱢ ᱛᱮ᱾ ᱠᱚᱭᱮᱜ ᱠᱟᱱᱟᱞᱮ ᱵᱟᱵᱟ, ᱫᱮ ᱛᱮᱦᱮᱧ ᱟᱞᱮ ᱥᱟᱶᱛᱮ ᱦᱩᱭᱩᱜ ᱢᱮ ᱟᱨ ᱟᱞᱮ ᱫᱚ ᱟᱢᱟᱜ ᱠᱟᱛᱷᱟ ᱠᱚᱞᱮ ᱜᱟᱱᱰᱚᱱᱟ, ᱜᱟᱞᱢᱟᱨᱟᱣ ᱟᱞᱮ, ᱚᱱᱟᱨᱮ ᱵᱷᱚᱨ ᱟᱞᱮ ᱢᱮ ᱯᱨᱚᱵᱷᱩ᱾ ᱟᱢ ᱨᱮᱱ ᱜᱩᱛᱤ ᱞᱟᱲᱪᱷᱟ ᱟᱞᱮ ᱢᱮ, ᱟᱸᱡᱚᱢ ᱡᱚᱛᱚ ᱦᱚᱲ ᱜᱮ ᱵᱷᱚᱨ ᱠᱚᱢᱮ᱾ ᱟᱜ ᱠᱚᱴᱟᱜ ᱠᱚ, ᱛᱟᱹᱠᱤᱡᱚᱜ ᱟᱜ ᱠᱚ, ᱵᱟᱝ ᱜᱟᱱᱚᱜ ᱟᱜ ᱠᱚ, ᱚᱱᱮ ᱚᱠᱟᱴᱟᱜ ᱫᱚ ᱟᱞᱮᱭᱟᱜ ᱡᱤᱭᱚᱱ ᱠᱚᱭ ᱦᱟᱱᱛᱮ ᱱᱟᱛᱮ ᱫᱟᱲᱮᱭᱟᱜ, ᱢᱚᱱᱮ ᱠᱚᱭ ᱵᱷᱟᱴᱠᱟᱣ ᱫᱟᱲᱮ ᱛᱟᱞᱮ, ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭᱮᱜ ᱠᱟᱱᱟ, ᱚᱱᱟ ᱟᱞᱮᱭᱟᱜ ᱡᱤᱭᱚᱱ ᱠᱷᱚᱱ, ᱟᱞᱮ ᱥᱩᱨ ᱠᱷᱚᱱ ᱡᱤᱥᱩ ᱧᱩᱛᱩᱢ ᱛᱮ ᱥᱟᱺᱜᱤᱧᱚᱜ ᱢᱟ᱾ ᱦᱮᱸ ᱯᱨᱚᱵᱷᱩ, ᱟᱢ ᱜᱮ ᱟᱞᱮ ᱥᱟᱶᱛᱮ ᱦᱩᱭᱩᱜ ᱢᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱭᱩᱨ ᱞᱮᱢ, ᱟᱢᱟᱜ ᱠᱟᱛᱷᱟ ᱪᱮᱫ ᱨᱮ, ᱟᱸᱡᱚᱢ ᱨᱮ ᱜᱚᱲᱚ ᱟᱞᱮ ᱢᱮ ᱵᱟᱲᱮ᱾ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟ, ᱤᱧ ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱢᱮ ᱵᱟᱲᱮ᱾ ᱟᱢᱮᱱ᱾ ᱛᱮᱦᱮᱧ ᱫᱚ ᱮᱯᱷᱮᱥᱤ ᱠᱚᱣᱟᱜ ᱪᱤᱴᱷᱤ ᱟᱨ ᱚᱱᱟ ᱨᱮᱭᱟᱜ ᱛᱮᱥᱟᱨ ᱦᱟᱹᱴᱤᱧ ᱠᱷᱚᱱ ᱟᱵᱚ ᱫᱚᱵᱚᱱ ᱜᱟᱱᱰᱚᱱᱟ᱾ ᱟᱫᱚ ᱛᱮᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 13 ᱠᱟᱹᱞᱤ ᱦᱟᱹᱵᱤᱡ ᱟᱵᱚ ᱫᱚᱵᱚᱱ ᱧᱮᱞᱟ᱾ ᱟᱫᱚ ᱪᱮᱫᱟᱜ ᱡᱮ ᱟᱹᱰᱤ ᱡᱤᱞᱤᱧ ᱜᱮᱭᱟ, ᱟᱫᱚ ᱢᱤᱫ ᱫᱚᱢ ᱨᱮᱫᱚ ᱟᱵᱚ ᱫᱚ ᱵᱟᱵᱚᱱ ᱯᱟᱲᱦᱟᱣᱟ, ᱛᱷᱚᱲᱟ ᱛᱷᱚᱲᱟ ᱛᱮ ᱱᱟᱦᱟᱜ ᱟᱵᱚ ᱫᱚᱵᱚᱱ ᱯᱟᱲᱦᱟᱣ ᱤᱫᱤᱭᱟ᱾ ᱟᱵᱚ ᱫᱚ ᱪᱟᱞᱟᱣᱮᱱ ᱫᱤᱱ ᱨᱮ, ᱥᱚᱨᱤ, ᱟᱵᱚ ᱫᱚ ᱪᱟᱞᱟᱣᱮᱱ ᱫᱤᱱ ᱨᱮ ᱮᱯᱷᱮᱥᱤ ᱠᱚᱣᱟᱜ ᱪᱤᱴᱷᱤ ᱠᱷᱚᱱ ᱵᱚᱱ ᱧᱮᱞᱮᱫ ᱠᱟᱱ ᱛᱟᱦᱮᱸ ᱠᱟᱱᱟ᱾ ᱟᱨ ᱛᱟᱞᱟᱢᱟᱞᱟ ᱨᱮ ᱮᱴᱟᱜ ᱵᱤᱥᱚᱭ ᱠᱚᱦᱚᱸ ᱵᱚᱱ ᱧᱮᱞ ᱞᱮᱫ ᱜᱮᱭᱟ, ᱢᱮᱱᱠᱷᱟᱱ ᱟᱵᱚ ᱫᱚ ᱫᱚᱥᱟᱨ ᱦᱟᱹᱴᱤᱧ ᱦᱟᱹᱵᱤᱡ ᱟᱵᱚ ᱫᱚ ᱵᱚᱱ ᱧᱮᱞ ᱵᱟᱲᱟ ᱞᱮᱫᱟ᱾ ᱟᱨ ᱫᱚᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 10 ᱠᱟᱹᱞᱤ ᱫᱚ ᱟᱵᱚ ᱫᱚ ᱱᱚᱣᱟ ᱵᱚᱱ ᱧᱮᱞᱮᱫ ᱠᱟᱱ ᱛᱟᱦᱮᱸᱜᱼᱟ ᱡᱮ ᱤᱥᱥᱚᱨ ᱵᱟᱵᱟᱣᱟᱜ ᱫᱟᱭᱟ ᱛᱮ ᱟᱵᱚ ᱚᱠᱚᱭ ᱫᱚ ᱠᱟᱹᱭ ᱨᱮ ᱜᱚᱡ ᱜᱮᱵᱚᱱ ᱛᱟᱦᱮᱸ ᱠᱟᱱ, ᱟᱵᱚ ᱫᱚᱵᱚᱱ ᱡᱤᱣᱮᱫ ᱦᱚᱪᱚᱭᱮᱱᱟ᱾ ᱟᱨ ᱟᱵᱚ ᱫᱚ ᱚᱱᱟ ᱵᱚᱦᱚᱜ ᱠᱟᱛᱷᱟ ᱠᱚᱵᱚᱨ ᱠᱷᱚᱱ ᱥᱤᱝᱦᱟᱥᱚᱱ ᱛᱮ, ᱚᱱᱟ ᱞᱮᱠᱟᱛᱮ ᱟᱵᱚ ᱫᱚᱵᱚᱱ ᱟᱸᱡᱚᱢᱮᱫ ᱠᱟᱱ ᱛᱟᱦᱮᱸᱜᱼᱟ᱾ ᱤᱱᱟᱹ ᱠᱟᱛᱮ ᱫᱚᱥᱟᱨ ᱦᱟᱹᱴᱤᱧ ᱨᱮᱭᱟᱜ 11 ᱠᱟᱹᱞᱤ ᱠᱷᱚᱱ 20 ᱠᱟᱹᱞᱤ ᱫᱚ ᱟᱵᱚ ᱵᱚᱱ ᱱᱚᱣᱟ ᱵᱚᱱ ᱧᱮᱞᱮᱫ ᱠᱟᱱ ᱛᱟᱦᱮᱸᱜᱼᱟ ᱡᱮ ᱡᱤᱥᱩ ᱢᱟᱹᱥᱤ ᱫᱚ ᱟᱵᱚᱭᱮ ᱢᱤᱫ ᱠᱟᱜ ᱵᱚᱱᱟ᱾ ᱚᱠᱚᱭ ᱠᱚᱭ ᱢᱤᱫ ᱠᱟᱜ ᱵᱚᱱᱟ? ᱡᱤᱦᱩᱫᱤ ᱠᱚ ᱟᱨ ᱵᱚᱸᱜᱟᱱ ᱡᱟᱹᱛ ᱦᱚᱲ ᱠᱚ᱾ ᱡᱤᱥᱩ ᱢᱟᱹᱥᱤ ᱠᱨᱩᱥ ᱨᱮ ᱜᱚᱡ ᱮᱱᱛᱮ ᱟᱵᱚ ᱡᱚᱛᱚ ᱠᱚᱭ ᱢᱤᱫ ᱠᱟᱜ ᱵᱚᱱᱟ᱾ ᱛᱮᱦᱮᱧ ᱫᱚ ᱛᱮᱥᱟᱨ ᱦᱟᱹᱴᱤᱧ ᱟᱨ ᱚᱱᱟ ᱨᱮᱭᱟᱜ ᱯᱟᱹᱦᱤᱞ ᱠᱟᱹᱞᱤ ᱠᱷᱚᱱ 13 ᱠᱟᱹᱞᱤ ᱟᱵᱚ ᱫᱚᱵᱚᱱ ᱧᱮᱞᱟ᱾ ᱟᱨ ᱛᱮᱦᱮᱧ ᱫᱚ ᱱᱚᱰᱮ ᱱᱚᱣᱟ ᱵᱚᱱ ᱧᱮᱞᱟ, ᱢᱤᱫᱴᱮᱱ ᱵᱷᱮᱫ ᱨᱮᱭᱟᱜ ᱠᱟᱛᱷᱟ ᱥᱮ ᱩᱠᱩᱣᱟᱜ ᱠᱟᱛᱷᱟ, ᱱᱚᱣᱟ ᱵᱚᱦᱚᱜ ᱠᱟᱛᱷᱟ ᱥᱟᱞᱟᱜ ᱵᱚᱱ ᱜᱟᱞᱢᱟᱨᱟᱜᱼᱟ᱾ ᱢᱤᱫᱴᱮᱱ ᱵᱷᱮᱫ ᱨᱮᱭᱟᱜ ᱠᱟᱛᱷᱟ ᱥᱮᱵᱚᱱ ᱢᱮᱱᱟ ᱢᱤᱫᱴᱮᱱ ᱩᱠᱩᱣᱟᱜ ᱠᱟᱛᱷᱟ ᱵᱟᱵᱚᱫ ᱛᱮ ᱟᱵᱚ ᱫᱚᱵᱚᱱ ᱜᱟᱞᱢᱟᱨᱟᱜᱼᱟ᱾ ᱟᱫᱚ ᱯᱟᱲᱦᱟᱣ ᱦᱚᱸᱵᱚᱱ ᱯᱟᱲᱦᱟᱣ ᱤᱫᱤᱭᱟ᱾ ᱟᱫᱚ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱢᱟᱲᱟᱝ ᱨᱮᱧ ᱯᱟᱲᱦᱟᱣ ᱛᱟᱵᱚᱱᱟ᱾ ᱚᱸᱰᱮ ᱫᱚ ᱱᱚᱝᱠᱟᱭ ᱢᱮᱱᱫᱟ, ᱚᱱᱟ ᱤᱭᱟᱹᱛᱮ ᱤᱧ ᱯᱚᱞ ᱫᱚ ᱟᱯᱮ ᱵᱚᱸᱜᱟᱱ ᱦᱚᱲ ᱠᱚ ᱠᱷᱟᱹᱛᱤᱨ ᱛᱮ ᱢᱟᱹᱥᱤ ᱡᱤᱥᱩ ᱨᱮᱱ ᱠᱟᱹᱭᱫᱤᱧ ᱦᱩᱭ ᱟᱠᱟᱱᱟ᱾ ᱟᱯᱮ ᱡᱟᱹᱱᱤᱡ ᱯᱮ ᱟᱸᱡᱚᱢ ᱟᱠᱟᱫᱟ ᱤᱥᱚᱨᱟᱜ ᱫᱟᱭᱟ ᱨᱮᱭᱟᱜ ᱞᱚᱱᱵᱚᱱ ᱛᱮᱫ ᱨᱮᱭᱟᱝ, ᱚᱱᱮ ᱚᱠᱟᱴᱟᱜ ᱟᱯᱮ ᱞᱟᱹᱜᱤᱫ ᱮᱢ ᱟᱠᱟᱣᱟᱫᱤᱧ᱾ ᱴᱷᱤᱠ ᱜᱮᱭᱟ, ᱛᱚᱵᱮ ᱟᱨ ᱦᱟᱸᱜ ᱞᱟᱦᱟ ᱥᱮᱫ ᱵᱚᱱ ᱯᱟᱲᱦᱟᱣ ᱤᱫᱤᱭᱟ᱾ ᱱᱚᱰᱮ ᱟᱵᱚ ᱫᱚ ᱯᱟᱹᱦᱤᱞ ᱠᱟᱹᱞᱤ ᱨᱮ ᱱᱚᱣᱟ ᱵᱚᱱ ᱧᱮᱞᱮᱫ ᱠᱟᱱᱟ ᱡᱮ ᱟᱯᱚᱥᱛᱚᱞ ᱯᱚᱞ ᱫᱚ ᱱᱚᱣᱟᱭ ᱢᱮᱱᱮᱫ ᱠᱟᱱᱟ ᱡᱮ ᱩᱱᱤ ᱫᱚ ᱢᱟᱹᱥᱤ ᱡᱤᱥᱩ ᱨᱮᱱ ᱠᱟᱹᱭᱫᱤ ᱠᱟᱱᱟᱭ ᱢᱮᱱᱛᱮ᱾ ᱱᱩᱠᱩ ᱵᱚᱱ, ᱥᱮ ᱱᱚᱝᱠᱟ ᱵᱚᱱ ᱢᱮᱱᱟ, ᱡᱤᱦᱩᱫᱤ ᱦᱚᱲ ᱠᱚᱫᱚ ᱟᱯᱚᱥᱛᱚᱞ ᱯᱚᱞ ᱠᱚ ᱥᱟᱵ ᱠᱮᱫᱮᱭᱟ ᱟᱨ ᱠᱟᱹᱭᱫᱤ ᱠᱚ ᱵᱮᱱᱟᱣ ᱠᱮᱫᱮᱭᱟ᱾ ᱪᱮᱫᱟᱜ ᱡᱮ ᱱᱩᱭ ᱫᱚ ᱵᱷᱟᱹᱜᱤ ᱥᱚᱢᱵᱟᱫ ᱩᱱᱠᱩ ᱵᱚᱸᱜᱟᱱ ᱡᱟᱹᱛ ᱦᱚᱲ ᱠᱚᱭ ᱞᱟᱹᱭ ᱠᱚ ᱠᱟᱱ ᱛᱟᱦᱮᱸᱜᱼᱟ ᱟᱨ ᱩᱱᱠᱩ ᱫᱚ ᱵᱤᱥᱣᱟᱹᱥ ᱠᱟᱛᱮ ᱯᱨᱚᱵᱷᱩ ᱴᱷᱮᱱ ᱠᱚ ᱦᱤᱡᱩᱜ ᱠᱟᱱ ᱛᱟᱦᱮᱸᱜᱼᱟ ᱟᱨ ᱢᱚᱱᱫᱤᱨ ᱨᱮᱦᱚᱸ ᱠᱚ ᱵᱚᱞᱚ ᱵᱟᱲᱟ ᱞᱮᱱᱟ, ᱵᱚᱞᱚᱭᱮᱱᱟ᱾ ᱦᱮᱸ, ᱟᱯᱚᱥᱛᱚᱞ ᱠᱟᱹᱢᱤ ᱯᱩᱛᱷᱤ 20 ᱦᱟᱹᱴᱤᱧ ᱟᱨ 27 ᱠᱟᱹᱞᱤ ᱠᱷᱚᱱ ᱵᱚᱱ ᱯᱟᱲᱦᱟᱣ ᱠᱷᱟᱱ 36 ᱠᱟᱹᱞᱤ ᱦᱟᱹᱵᱤᱡ ᱚᱸᱰᱮ ᱚᱱᱟ ᱡᱤᱱᱤᱥ ᱫᱚᱵᱚᱱ ᱧᱮᱞᱮᱫ ᱠᱟᱱᱟ᱾ ᱟᱫᱚ ᱚᱱᱟ ᱤᱭᱟᱹ ᱛᱮᱜᱮ, ᱪᱮᱫᱟᱜ ᱡᱮ ᱵᱚᱸᱜᱟᱱ ᱡᱟᱹᱛ ᱦᱚᱲ ᱠᱚ ᱵᱤᱥᱣᱟᱹᱥ ᱮᱱᱟ ᱠᱚ ᱟᱨ ᱢᱚᱱᱫᱤᱨ ᱨᱮᱦᱚᱸ ᱠᱚ ᱦᱮᱡ ᱮᱱᱟ, ᱛᱚᱵᱮ ᱡᱤᱦᱩᱫᱤ ᱦᱚᱲ ᱫᱚ ᱯᱚᱞ ᱠᱚ ᱨᱟᱸᱜᱟᱣ ᱟᱫᱮᱭᱟ ᱟᱨ ᱠᱚ ᱥᱟᱵ ᱠᱮᱫᱮᱭᱟ ᱟᱨ ᱠᱟᱹᱭᱫᱤ ᱠᱚ ᱵᱮᱱᱟᱣ ᱠᱮᱫᱮᱭᱟ᱾ ᱢᱮᱱᱠᱷᱟᱱ ᱟᱯᱚᱥᱛᱚᱞ ᱯᱚᱞ ᱫᱚ ᱱᱚᱣᱟ ᱪᱤᱴᱷᱤ ᱨᱮ ᱱᱚᱣᱟᱭ ᱢᱮᱱᱮᱫ ᱠᱟᱱᱟ ᱡᱮ ᱩᱱᱤ ᱫᱚ ᱢᱟᱹᱥᱤ ᱡᱤᱥᱩ ᱨᱮᱱ ᱠᱟᱹᱭᱫᱤ ᱠᱟᱱᱟᱭ ᱢᱮᱱᱛᱮ᱾ ᱨᱳᱢᱤ ᱥᱚᱢᱨᱟᱴ ᱨᱮᱱ ᱠᱟᱹᱭᱫᱤ ᱫᱚᱭ ᱵᱟᱝ ᱠᱟᱱᱟ, ᱵᱤᱪᱠᱚᱢ ᱢᱟᱹᱥᱤ ᱡᱤᱥᱩ ᱨᱮᱱ ᱠᱟᱹᱭᱫᱤ ᱠᱟᱱᱟᱭ᱾ ᱟᱨ ᱟᱯᱚᱥᱛᱚᱞ ᱯᱚᱞ ᱫᱚ ᱢᱤᱫᱴᱮᱱ ᱟᱡ ᱠᱟᱹᱭᱫᱤ ᱵᱮᱱᱟᱣᱮᱱ, ᱱᱚᱣᱟ ᱫᱚ ᱢᱤᱫᱴᱮᱱ ᱟᱹᱰᱤ ᱢᱟᱨᱟᱝ ᱩᱱᱤ ᱞᱟᱹᱜᱤᱫ ᱫᱚ ᱵᱚᱱ ᱢᱮᱱ, ᱱᱚᱝᱠᱟᱭ ᱢᱮᱱ ᱵᱚᱱ ᱵᱩᱡᱷᱟᱹᱣ ᱠᱮᱭᱟ, ᱥᱮ ᱱᱚᱝᱠᱟᱭ ᱵᱩᱡᱷᱟᱹᱣ ᱦᱚᱪᱚᱭᱮᱫ ᱵᱚᱱᱟ ᱡᱮ ᱩᱱᱤ ᱞᱟᱹᱜᱤᱫ ᱫᱚ ᱢᱤᱫᱴᱮᱱ ᱢᱚᱡᱽ ᱟᱹᱛ ᱦᱩᱭᱮᱱ ᱛᱟᱭᱟ, ᱥᱮ ᱵᱚᱱ ᱢᱮᱱ ᱠᱮᱭᱟ ᱢᱤᱫᱴᱮᱱ ᱥᱚᱣᱵᱷᱟᱜᱽᱭᱚ ᱠᱟᱱᱟ, ᱯᱨᱤᱵᱷᱤᱞᱮᱡᱽ ᱠᱟᱱᱟ ᱢᱮᱱᱛᱮ᱾ ᱫᱩᱲᱤ ᱠᱚ, ᱟᱵᱚ ᱫᱚ ᱛᱤᱱᱨᱮ ᱢᱩᱥᱠᱤᱞᱟᱜ ᱨᱮᱵᱚᱱ ᱯᱟᱲᱟᱜ ᱠᱟᱱᱟ, ᱟᱵᱚ ᱫᱚ ᱚᱱᱟ ᱚᱠᱟᱴᱟᱜ ᱯᱚᱨᱤᱥᱛᱷᱤᱛᱤ ᱠᱟᱱ, ᱚᱱᱟ ᱫᱚ ᱚᱠᱟ ᱞᱮᱠᱟ ᱵᱚᱱ ᱵᱮᱸᱜᱮᱫᱟᱜ ᱠᱟᱱᱟ, ᱪᱮᱫ ᱱᱚᱡᱚᱨᱤᱭᱟᱹ ᱛᱮᱵᱚᱱ ᱵᱮᱸᱜᱮᱫᱟᱜ ᱠᱟᱱᱟ, ᱟᱨ ᱱᱚᱣᱟ ᱫᱚ ᱢᱟᱨᱟᱝ ᱠᱟᱛᱷᱟ ᱠᱟᱱᱟ᱾ ᱢᱮᱱᱠᱷᱟᱱ ᱟᱯᱚᱥᱛᱚᱞ ᱯᱚᱞ ᱠᱷᱚᱱ ᱱᱚᱣᱟ ᱵᱚᱱ ᱪᱮᱫ ᱮᱫ ᱠᱟᱱᱟ, ᱥᱚᱨᱤ, ᱡᱮ ᱩᱱᱤ ᱫᱚ ᱡᱩᱫᱟᱹ ᱞᱮᱠᱟᱛᱮ ᱵᱮᱸᱜᱮᱫᱼᱟ᱾ ᱩᱱᱤ ᱫᱚ ᱡᱩᱫᱤ ᱨᱮᱦᱚᱸ ᱡᱮᱞ ᱨᱮ ᱢᱮᱱᱟᱭᱟ, ᱠᱟᱹᱭᱫᱤ ᱠᱟᱱᱟᱭ, ᱢᱮᱱᱠᱷᱟᱱ ᱱᱚᱣᱟ ᱫᱚ ᱵᱟᱭ ᱢᱮᱱᱫᱟ ᱡᱤᱦᱩᱫᱤ ᱦᱚᱲ ᱠᱚᱠᱚ ᱥᱟᱵ ᱠᱟᱛᱮ ᱠᱚ ᱟᱫᱮᱨ ᱠᱟᱫᱤᱧᱟ, ᱨᱳᱢᱤ ᱥᱚᱨᱠᱟᱨ ᱨᱮᱱ ᱠᱟᱹᱭᱫᱤ ᱠᱟᱹᱱᱟᱹᱧ, ᱵᱤᱪᱠᱚᱢᱮ ᱢᱮᱱᱫᱟ ᱤᱧ ᱫᱚ ᱢᱟᱹᱥᱤ ᱡᱤᱥᱩ ᱨᱮᱱ ᱠᱟᱹᱭᱫᱤ ᱠᱟᱹᱱᱟᱹᱧ᱾ ᱟᱫᱚ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ ᱟᱵᱚ ᱫᱚ ᱱᱚᱣᱟ ᱵᱚᱱ ᱧᱮᱞᱮᱫ ᱠᱟᱱᱟ, ᱟᱯᱚᱥᱛᱚᱞ ᱯᱚᱞ ᱫᱚ ᱚᱱᱟ ᱚᱠᱚᱣᱟᱜ ᱵᱟᱵᱚᱫ ᱛᱮ ᱜᱟᱞᱢᱟᱨᱟᱜ ᱠᱟᱱᱟ, ᱥᱮ ᱯᱩᱨᱟᱹ ᱯᱟᱹᱦᱤᱞ ᱠᱟᱹᱞᱤ ᱠᱷᱚᱱ 13 ᱠᱟᱹᱞᱤ ᱦᱟᱹᱵᱤᱡ, ᱯᱟᱹᱦᱤᱞ ᱠᱟᱹᱞᱤ ᱠᱷᱚᱱ 13 ᱠᱟᱹᱞᱤ ᱦᱟᱹᱵᱤᱡ ᱟᱵᱚ ᱫᱚ ᱱᱚᱰᱮ ᱵᱚᱱ ᱱᱚᱣᱟ ᱵᱚᱱ ᱧᱮᱞᱮᱫ ᱠᱟᱱᱟ, ᱩᱱᱤ ᱫᱚ ᱚᱱᱟ ᱚᱠᱚᱣᱟᱜ ᱥᱮ ᱢᱤᱫᱴᱮᱱ ᱵᱷᱮᱫ ᱠᱟᱛᱷᱟ ᱵᱟᱵᱚᱫ ᱛᱮ ᱜᱟᱞᱢᱟᱨᱟᱜ ᱠᱟᱱᱟ᱾ ᱟᱨ ᱱᱚᱣᱟ ᱪᱤᱴᱷᱤ ᱨᱮ ᱟᱭᱢᱟ ᱡᱟᱭᱜᱟ ᱨᱮ ᱥᱮ ᱟᱹᱰᱤ ᱫᱷᱟᱣ ᱱᱚᱣᱟ ᱥᱚᱵᱫᱚᱭ ᱞᱟᱲᱪᱟᱲᱮᱫ ᱠᱟᱱᱟ᱾ ᱦᱤᱱᱫᱤ ᱛᱮᱫᱚ ᱥᱚᱵᱫ ᱨᱮᱱᱟᱜ ᱵᱷᱮᱫ, ᱟᱨ ᱥᱟᱱᱛᱟᱲᱤ ᱛᱮᱫᱚ ᱚᱠᱚᱣᱟᱜ ᱥᱚᱵᱫ ᱠᱟᱱᱟ, ᱚᱠᱚᱣᱟᱜ ᱠᱟᱛᱷᱟ, ᱚᱱᱟ ᱥᱚᱵᱫᱚ ᱦᱮᱡ ᱟᱠᱟᱱᱟ᱾ ᱟᱫᱚ ᱚᱱᱟ ᱚᱠᱚᱣᱟᱜ ᱥᱮ ᱵᱷᱮᱫ ᱨᱮᱭᱟᱜ ᱢᱚᱛᱞᱚᱵ ᱫᱚ ᱢᱤᱫᱴᱮᱱ ᱚᱱᱟ ᱚᱱᱠᱟᱱ ᱠᱟᱛᱷᱟ, ᱚᱱᱠᱟᱱ ᱡᱤᱱᱤᱥ, ᱚᱱᱮ ᱚᱠᱟᱴᱟᱜ ᱫᱚ ᱩᱠᱩ ᱜᱮ ᱛᱟᱦᱮᱸ ᱠᱟᱱ, ᱢᱮᱱᱠᱷᱟᱱ ᱱᱤᱛᱚᱜ ᱫᱚ ᱥᱚᱫᱚᱨ ᱮᱱᱟ᱾ ᱟᱨ ᱪᱮᱫ ᱠᱟᱱᱟ ᱱᱚᱣᱟ ᱫᱚ? ᱱᱚᱣᱟ ᱫᱚ ᱤᱥᱚᱨ ᱵᱟᱵᱟᱣᱟᱜ ᱡᱟᱭᱡᱩᱜᱽ ᱠᱷᱚᱱ ᱢᱮᱱᱟᱜ ᱢᱤᱫᱴᱮᱱ ᱯᱚᱱᱛᱷᱟᱣᱟᱱᱟᱜ ᱠᱟᱱᱟ᱾ ᱟᱫᱚ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮᱫᱚ ᱟᱯᱚᱥᱛᱚᱞ ᱯᱚᱞ ᱱᱚᱣᱟᱭ ᱢᱮᱱᱮᱫ ᱠᱟᱱᱟ ᱡᱮ ᱚᱱᱟ ᱵᱷᱮᱫ ᱠᱟᱛᱷᱟ ᱵᱟᱵᱚᱫ ᱛᱮ ᱮᱯᱷᱤᱥᱤ ᱢᱟᱱᱰᱤ ᱨᱮᱱ ᱠᱚᱭ ᱵᱩᱡᱷᱟᱹᱣ ᱠᱚ ᱨᱮᱭᱟᱜ ᱮ ᱠᱩᱨᱩᱢᱩᱴᱩᱭᱮᱫᱟ᱾ ᱟᱨ ᱞᱟᱛᱟᱨ ᱥᱮᱫ ᱦᱟᱸᱜ ᱟᱵᱚ ᱫᱚᱵᱚᱱ ᱧᱮᱞ ᱤᱫᱤᱭᱟ᱾ ᱛᱚᱵᱮ ᱯᱟᱹᱦᱤᱞᱟᱜ ᱫᱚ ᱱᱚᱣᱟ ᱵᱚᱱ ᱧᱮᱞᱟ ᱡᱮ ᱱᱚᱣᱟ ᱚᱠᱚᱣᱟᱜ ᱫᱚ ᱥᱚᱫᱚᱨ ᱮᱱᱟ ᱢᱮᱱᱛᱮ᱾ ᱟᱯᱚᱥᱛᱚᱞ ᱯᱚᱞ ᱫᱚ ᱱᱚᱣᱟᱭ ᱨᱚᱲᱮᱫ ᱠᱟᱱᱟ, ᱱᱚᱣᱟᱭ ᱚᱞᱮᱫ ᱠᱟᱱᱟ ᱡᱮ ᱚᱱᱟ ᱵᱷᱮᱫ ᱥᱮ ᱚᱱᱟ ᱩᱠᱩᱣᱟᱜ ᱫᱚ ᱥᱚᱫᱚᱨ ᱮᱱᱟ ᱢᱮᱱᱛᱮ᱾ ᱛᱮᱥᱟᱨ ᱠᱟᱹᱞᱤ ᱠᱷᱚᱱ ᱟᱵᱚ ᱫᱚ ᱢᱚᱬᱮᱭᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱝᱠᱟᱭ ᱢᱮᱱᱫᱟ, ᱪᱮᱫ ᱞᱮᱠᱟ ᱤᱧ ᱴᱷᱮᱱ ᱩᱠᱩᱣᱟᱜ ᱥᱚᱫᱚᱨ ᱟᱠᱟᱱ ᱯᱟᱹᱦᱤᱞ ᱨᱮ ᱠᱷᱟᱴᱚ ᱛᱮᱧ ᱚᱞ ᱠᱮᱫ ᱞᱮᱠᱟ, ᱟᱯᱮ ᱫᱚ ᱚᱱᱟ ᱯᱟᱲᱦᱟᱣ ᱠᱟᱛᱮ ᱢᱟᱹᱥᱤ ᱨᱮᱭᱟᱜ ᱩᱠᱩᱣᱟᱜ ᱨᱮ ᱤᱧᱟᱹᱜ ᱵᱩᱡᱽ ᱯᱮ ᱵᱩᱡᱷᱟᱹᱣ ᱫᱟᱲᱮᱭᱟᱜᱼᱟ᱾ ᱚᱱᱟ ᱫᱚ ᱮᱴᱟᱜ ᱯᱤᱲᱦᱤ ᱠᱚᱨᱮ ᱢᱟᱱᱣᱟ ᱦᱚᱯᱚᱱ ᱠᱚ ᱴᱷᱮᱱ ᱵᱟᱝ ᱵᱟᱰᱟᱭ ᱚᱪᱚ ᱞᱮᱱᱟ, ᱪᱮᱫ ᱞᱮᱠᱟ ᱱᱤᱛᱚᱜ ᱩᱱᱤ ᱨᱮᱱ ᱥᱚᱱᱚᱛ ᱟᱯᱚᱥᱛᱚᱞ ᱠᱚ ᱟᱨ ᱱᱟᱹᱵᱤ ᱠᱚ ᱴᱷᱮᱱ ᱡᱤᱣᱤ ᱨᱮ ᱥᱚᱫᱚᱨ ᱟᱠᱟᱱ᱾ ᱴᱷᱤᱠ ᱜᱮᱭᱟ, ᱛᱚᱵᱮ ᱱᱚᱰᱮ ᱫᱚ ᱟᱯᱚᱥᱛᱚᱞ ᱯᱚᱞᱮ ᱢᱮᱱᱮᱫ ᱠᱟᱱᱟ ᱡᱮ ᱚᱱᱟ ᱩᱠᱩᱣᱟᱜ ᱫᱚ ᱥᱚᱫᱚᱨ ᱮᱱᱟ, ᱢᱮᱛᱟᱜ ᱢᱮ ᱵᱷᱮᱫ ᱫᱚ ᱥᱚᱫᱚᱨ ᱮᱱᱟ, ᱢᱮᱛᱟᱜ ᱢᱮ ᱚᱱᱟ ᱚᱠᱟᱴᱟᱜ ᱡᱤᱱᱤᱥ ᱩᱠᱩ ᱜᱮ ᱛᱟᱦᱮᱸ ᱠᱟᱱ, ᱚᱱᱟ ᱠᱷᱚᱱ ᱚᱠᱟᱴᱟᱜ ᱫᱟᱯᱟᱞᱟᱜ ᱠᱤᱪᱨᱤᱡ ᱛᱟᱦᱮᱸ ᱠᱟᱱ ᱥᱮ ᱯᱟᱨᱫᱟ ᱛᱟᱦᱮᱸ ᱠᱟᱱ, ᱚᱱᱟ ᱫᱚ ᱚᱪᱚᱜ ᱮᱱᱟ ᱟᱨ ᱚᱱᱟ ᱫᱚ ᱱᱤᱛᱚᱜ ᱫᱚ ᱧᱮᱞ ᱧᱟᱢᱚᱜᱚᱜ ᱠᱟᱱᱟ᱾ ᱟᱫᱚ ᱚᱠᱚᱭ ᱨᱮ ᱱᱚᱣᱟ ᱩᱠᱩᱣᱟᱜ ᱫᱚ ᱥᱚᱫᱚᱨ ᱮᱱᱟ? ᱥᱮ ᱱᱚᱣᱟ ᱵᱷᱮᱫ ᱫᱚ ᱚᱠᱚᱭ ᱴᱷᱮᱱ ᱥᱚᱫᱚᱨ ᱮᱱᱟ? ᱟᱫᱚ ᱱᱚᱰᱮ ᱫᱚ ᱱᱚᱣᱟ ᱫᱚᱵᱚᱱ ᱧᱮᱞᱮᱫ ᱠᱟᱱᱟ ᱟᱯᱚᱥᱛᱚᱞ ᱯᱚᱞ ᱴᱷᱮᱱ ᱥᱚᱫᱚᱨ ᱮᱱᱟ ᱢᱮᱱᱛᱮ᱾ ᱦᱮᱸ, ᱛᱮᱥᱟᱨ ᱠᱟᱹᱞᱤ ᱨᱮ ᱟᱵᱚ ᱫᱚ ᱚᱱᱟ ᱡᱤᱱᱤᱥ ᱵᱚᱱ ᱯᱟᱲᱦᱟᱣ ᱠᱮᱫᱟ᱾ ᱟᱨ ᱩᱱᱤ ᱫᱚᱭ ᱢᱮᱱᱫᱟ, ᱤᱧ ᱫᱚ ᱞᱟᱦᱟ ᱨᱮᱦᱚᱸᱧ ᱚᱞ ᱠᱟᱫᱟ, ᱞᱟᱦᱟ ᱨᱮᱦᱚᱸᱧ ᱞᱟᱹᱭ ᱠᱟᱣᱟᱫ ᱯᱮᱭᱟ᱾ ᱟᱫᱚ ᱛᱤᱨᱮ? ᱚᱱᱟ ᱫᱚ ᱯᱟᱹᱦᱤᱞ ᱦᱟᱹᱴᱤᱧ ᱟᱨ ᱚᱱᱟ ᱨᱮᱭᱟᱜ ᱡᱩᱫᱤ 9 ᱠᱟᱹᱞᱤ ᱟᱨ 10 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱟᱯᱚᱥᱛᱚᱞ ᱯᱚᱞ ᱫᱚ ᱚᱱᱟ ᱠᱟᱛᱷᱟᱭ ᱞᱟᱹᱭ ᱥᱚᱫᱚᱨᱮᱫ ᱞᱮᱫᱟ᱾ ᱟᱨ ᱚᱱᱟᱜᱮ ᱱᱚᱰᱮ ᱫᱚᱭ ᱫᱤᱥᱟᱹ ᱦᱚᱪᱚᱭᱮᱫ ᱠᱟᱱᱟ᱾ ᱤᱱᱟᱹ ᱠᱟᱛᱮ ᱫᱚᱥᱟᱨᱟᱜ, ᱚᱠᱚᱭ ᱴᱷᱮᱱ ᱱᱚᱣᱟ ᱵᱷᱮᱫ ᱫᱚ ᱥᱚᱫᱚᱨ ᱮᱱᱟ ᱥᱮ ᱩᱠᱩᱣᱟᱜ ᱫᱚ ᱥᱚᱫᱚᱨ ᱮᱱᱟ? ᱩᱱᱠᱩ ᱥᱚᱱᱚᱛ ᱟᱯᱚᱥᱛᱚᱞ ᱠᱚ ᱟᱨ ᱱᱟᱹᱵᱤ ᱠᱚ ᱴᱷᱮᱱ ᱥᱚᱫᱚᱨ ᱮᱱᱟ᱾ ᱚᱱᱟᱜᱮ ᱱᱚᱰᱮ ᱵᱚᱱ ᱯᱟᱲᱦᱟᱣ ᱧᱟᱢ ᱠᱮᱫᱟ᱾ ᱢᱮᱛᱟᱜ ᱢᱮ, ᱟᱨ ᱤᱱᱟᱹ ᱠᱟᱛᱮ ᱚᱸᱰᱮ ᱫᱚ ᱱᱚᱣᱟᱭ ᱢᱮᱱᱮᱫ ᱠᱟᱱᱟ ᱡᱮ ᱱᱚᱣᱟ ᱩᱠᱩᱣᱟᱜ ᱥᱮ ᱱᱚᱣᱟ ᱵᱷᱮᱫ ᱫᱚ ᱯᱟᱹᱦᱤᱞ ᱨᱮᱫᱚ ᱵᱟᱠᱚ ᱵᱟᱰᱟᱭ ᱠᱟᱱ ᱛᱟᱦᱮᱸᱜᱼᱟ, ᱵᱟᱝ ᱥᱚᱫᱚᱨ ᱟᱠᱟᱱ ᱛᱟᱦᱮᱸᱜᱼᱟ᱾ ᱚᱠᱚᱭ ᱫᱚ ᱡᱤᱥᱩ ᱢᱟᱹᱥᱤ ᱠᱷᱚᱱ ᱞᱟᱦᱟ ᱠᱚ ᱛᱟᱦᱮᱸ ᱠᱟᱱ, ᱩᱱᱠᱩ ᱴᱷᱮᱱ ᱵᱟᱝ ᱥᱚᱫᱚᱨ ᱠᱟᱱ ᱛᱟᱦᱮᱸᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱛᱮ ᱚᱱᱟ ᱵᱷᱮᱫ ᱫᱚ ᱟᱡ ᱨᱮᱱ, ᱢᱮᱛᱟᱜ ᱢᱮ, ᱤᱥᱥᱚᱨ ᱨᱮᱱ ᱟᱯᱚᱥᱛᱚᱞ ᱠᱚ ᱴᱷᱮᱱ ᱟᱨ ᱱᱟᱵᱤ ᱠᱚ ᱴᱷᱮᱱ ᱚᱱᱟ ᱫᱚ ᱡᱤᱣ ᱦᱚᱛᱮᱛᱮ, ᱢᱮᱛᱟᱜ ᱢᱮ, ᱥᱚᱱᱚᱛ ᱡᱤᱣ ᱦᱚᱛᱮᱛᱮ ᱥᱚᱫᱚᱨ ᱮᱱᱟ᱾ ᱦᱟᱞᱮᱞᱩᱭᱟ, ᱤᱥᱥᱚᱨ ᱵᱟᱵᱟᱣᱟᱜ ᱥᱟᱨᱦᱟᱣ ᱦᱩᱭ ᱠᱚᱜ ᱢᱟ᱾ ᱴᱷᱤᱠ ᱜᱮᱭᱟ, ᱛᱚᱵᱮ ᱫᱚᱥᱟᱨᱟᱜ ᱫᱚ ᱱᱚᱣᱟ ᱵᱚᱱ ᱧᱮᱞᱟ᱾ ᱯᱟᱹᱦᱤᱞᱟᱜ ᱫᱚᱵᱚᱱ ᱧᱮᱞ ᱠᱮᱫᱟ ᱚᱱᱟ ᱩᱠᱩᱣᱟᱜ ᱥᱮ ᱚᱱᱟ ᱵᱷᱮᱫ ᱫᱚ ᱥᱚᱫᱚᱨ ᱮᱱᱟ᱾ ᱫᱚᱥᱟᱨᱟᱜ ᱫᱚ ᱱᱚᱣᱟ ᱵᱚᱱ ᱧᱮᱞᱟ, ᱪᱮᱫ ᱠᱟᱱᱟ ᱚᱱᱟ ᱵᱷᱮᱫ ᱫᱚ? ᱟᱫᱚ ᱚᱱᱟ ᱫᱚ 6 ᱠᱟᱹᱞᱤ ᱨᱮ ᱚᱱᱟ ᱫᱚᱵᱚᱱ ᱯᱟᱲᱦᱟᱣ ᱞᱮᱠᱷᱟᱱ ᱟᱵᱚ ᱫᱚᱵᱚᱱ ᱧᱟᱢ ᱫᱟᱲᱮᱭᱟᱜᱼᱟ᱾ 6 ᱠᱟᱹᱞᱤ ᱫᱚ ᱱᱚᱝᱠᱟᱭ ᱢᱮᱱᱫᱟ, ᱵᱟᱝᱢᱟ ᱢᱟᱹᱥᱤ ᱡᱤᱥᱩ ᱨᱮ ᱵᱷᱟᱜᱮ ᱥᱚᱢᱵᱟᱫ ᱦᱚᱛᱮᱛᱮ ᱵᱚᱸᱜᱟᱱ ᱦᱚᱲ ᱠᱚ ᱫᱚ ᱥᱟᱶ ᱟᱹᱭᱫᱟᱹᱨᱤ ᱠᱚ ᱟᱨ ᱤᱱᱟᱹ ᱢᱤᱫ ᱦᱚᱲᱢᱚ ᱨᱮᱱ ᱠᱚ ᱟᱨ ᱜᱚᱜ ᱛᱮᱫ ᱨᱮᱱ ᱥᱟᱶ ᱨᱟᱹᱥᱤᱭᱟᱹ ᱠᱚ ᱠᱟᱱᱟ ᱠᱚ᱾ ᱚᱸᱰᱮ ᱱᱚᱣᱟ ᱵᱷᱮᱫ ᱫᱚ ᱩᱱᱤ ᱫᱚᱭ ᱞᱟᱹᱭᱮᱫ ᱠᱟᱱᱟ᱾ ᱱᱚᱰᱮ ᱫᱚ ᱯᱮᱭᱟ ᱜᱟᱱ ᱠᱟᱛᱷᱟ ᱢᱮᱱᱟᱜᱼᱟ᱾ ᱟᱫᱚ ᱱᱚᱣᱟ 6 ᱠᱟᱹᱞᱤ ᱨᱮᱭᱟᱜ ᱱᱚᱣᱟ ᱯᱮᱭᱟ ᱠᱟᱛᱷᱟ ᱚᱠᱟᱴᱟᱜ ᱫᱚ ᱩᱠᱩ ᱜᱮ ᱛᱟᱦᱮᱸ ᱠᱟᱱ, ᱚᱱᱟ ᱧᱮᱞ ᱞᱟᱦᱟᱨᱮ ᱟᱨ ᱢᱤᱫ ᱵᱟᱨ ᱠᱟᱛᱷᱟ ᱵᱚᱱ ᱧᱮᱞᱟ᱾ ᱚᱱᱮ ᱚᱱᱠᱟ ᱫᱚ ᱟᱯᱚᱥᱛᱚᱞ ᱯᱚᱞ ᱫᱚ ᱟᱨᱦᱚᱸ ᱮᱴᱟᱜ ᱪᱤᱴᱷᱤ ᱠᱚᱨᱮ ᱮ ᱨᱚᱲ ᱟᱠᱟᱫ, ᱡᱮ ᱚᱱᱟ ᱫᱚ ᱵᱷᱮᱫ ᱠᱟᱛᱷᱟ ᱵᱟᱵᱚᱫ ᱛᱮ᱾ ᱟᱫᱚ ᱚᱱᱟ ᱯᱟᱹᱦᱤᱞ ᱨᱮᱵᱚᱱ ᱧᱮᱞ ᱢᱟᱲᱟᱝᱟ᱾ ᱤᱱᱟᱹ ᱠᱟᱛᱮ ᱱᱚᱣᱟ 6 ᱠᱟᱹᱞᱤ ᱨᱮ ᱚᱠᱟᱴᱟᱜ ᱵᱚᱱ ᱯᱟᱲᱦᱟᱣ ᱠᱮᱫ, ᱟᱵᱚ ᱫᱚ ᱱᱚᱣᱟ ᱦᱚᱸᱵᱚᱱ ᱧᱮᱞᱟ ᱱᱟᱦᱟᱜ᱾ ᱴᱷᱤᱠ ᱜᱮᱭᱟ, ᱛᱚᱵᱮ ᱩᱠᱩᱣᱟᱜ ᱫᱚ ᱪᱮᱫ ᱠᱚ ᱠᱟᱱᱟ ᱢᱮᱱᱛᱮ? ᱟᱫᱚ ᱯᱟᱹᱦᱤᱞ ᱛᱤᱢᱚᱛᱷᱤ ᱟᱨ ᱚᱱᱟ ᱨᱮᱭᱟᱜ ᱛᱮᱥᱟᱨ ᱦᱟᱹᱴᱤᱧ ᱨᱮᱭᱟᱜ 16ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱱᱟ ᱫᱚ ᱱᱚᱣᱟ ᱵᱚᱱ ᱧᱮᱞᱮᱫ ᱠᱟᱱᱟ ᱡᱮ ᱡᱤᱥᱩ ᱢᱟᱹᱥᱤᱭᱮ ᱢᱟᱱᱣᱟ ᱨᱩᱯᱮᱱ, ᱚᱱᱟ ᱦᱚᱸ ᱩᱠᱩ ᱜᱮ ᱛᱟᱦᱮᱸ ᱠᱟᱱᱟ᱾ ᱦᱮᱸ, ᱚᱱᱟ ᱦᱚᱸ ᱢᱤᱫᱴᱮᱱ ᱵᱷᱮᱫ ᱠᱟᱱ ᱜᱮᱭᱟ᱾ ᱡᱤᱥᱩ ᱢᱟᱹᱥᱤ ᱢᱟᱱᱣᱟ ᱨᱩᱯᱮ ᱦᱟᱛᱟᱣ ᱠᱮᱫ ᱟᱨ ᱱᱚᱣᱟ ᱫᱷᱟᱹᱨᱛᱤ ᱛᱮ ᱦᱮᱡ ᱮᱱ, ᱱᱚᱣᱟ ᱦᱚᱸ ᱢᱤᱫᱴᱮᱱ ᱩᱠᱩᱣᱟᱜ ᱠᱟᱛᱷᱟ ᱠᱟᱱᱟ ᱥᱮ ᱵᱷᱮᱫ ᱠᱟᱛᱷᱟ ᱠᱟᱱᱟ᱾ ᱟᱫᱚ ᱚᱱᱟ ᱫᱚᱵᱚᱱ ᱯᱟᱲᱦᱟᱣ ᱞᱮᱠᱷᱟᱱ ᱱᱚᱝᱠᱟᱭ ᱢᱮᱱᱫᱟ, ᱯᱟᱹᱦᱤᱞ ᱛᱤᱢᱚᱛᱷᱤ ᱛᱮᱥᱟᱨ ᱦᱟᱹᱴᱤᱧ 16ᱟᱜ ᱠᱟᱹᱞᱤ, ᱤᱥᱚᱨ ᱵᱷᱚᱠᱛᱤ ᱨᱮᱭᱟᱜ ᱥᱟᱹᱨᱤ ᱩᱠᱩᱣᱟᱜ ᱡᱮ ᱢᱟᱨᱟᱝ ᱜᱮ, ᱚᱱᱟ ᱫᱚ ᱡᱚᱛᱚ ᱠᱚᱜᱮ ᱠᱚ ᱟᱸᱜᱚᱪᱟ᱾ ᱚᱱᱟ ᱥᱟᱹᱨᱤ ᱛᱮᱫ ᱫᱚ ᱱᱚᱣᱟ ᱜᱮ, ᱩᱱᱤ ᱫᱚ ᱢᱟᱱᱣᱟ ᱞᱮᱠᱟᱛᱮᱭᱮ ᱥᱚᱫᱚᱨ ᱮᱱᱟ ᱟᱨ ᱡᱤᱣᱤ ᱨᱮᱭᱮ ᱫᱷᱚᱨᱚᱢ ᱚᱪᱚᱭᱮᱱᱟ᱾ ᱥᱮᱨᱢᱟ ᱜᱚᱰᱮᱛ ᱠᱚ ᱩᱱᱤ ᱠᱚ ᱧᱮᱞ ᱠᱮᱫᱮᱭᱟ᱾ ᱥᱟᱱᱟᱢ ᱡᱟᱹᱛ ᱠᱚ ᱴᱷᱮᱱ ᱩᱱᱤ ᱨᱮᱭᱟᱝ ᱯᱨᱚᱪᱟᱨ ᱞᱮᱱᱟ᱾ ᱫᱷᱟᱹᱨᱛᱤ ᱨᱮᱱ ᱦᱚᱲ ᱠᱚᱫᱚ ᱩᱱᱤ ᱨᱮᱠᱚ ᱯᱟᱹᱛᱭᱟᱹᱣ ᱮᱱᱟ᱾ ᱟᱨ ᱥᱮᱨᱢᱟ ᱴᱷᱚᱱᱚᱠ ᱨᱮ ᱩᱱᱤ ᱫᱚᱭ ᱨᱟᱠᱟᱵ ᱚᱪᱚᱭᱮᱱᱟ᱾ ᱛᱚᱵᱮ ᱱᱚᱰᱮ ᱫᱚ ᱟᱹᱰᱤ ᱯᱩᱥᱴᱟᱹᱣ ᱜᱮᱭᱟ ᱡᱮ ᱡᱤᱥᱩ ᱢᱟᱹᱥᱤ ᱢᱟᱱᱣᱟ ᱞᱮᱠᱟᱛᱮ ᱥᱚᱫᱚᱨᱮᱱ, ᱱᱚᱣᱟ ᱦᱚᱸ ᱢᱤᱫᱴᱮᱱ ᱵᱷᱮᱫ ᱨᱮᱭᱟᱜ ᱠᱟᱛᱷᱟ ᱠᱟᱱᱟ᱾ ᱡᱤᱦᱩᱫᱤ ᱦᱚᱲ ᱠᱚ, ᱰᱷᱮᱨ ᱦᱚᱲ ᱠᱚ ᱵᱟᱠᱚ ᱵᱟᱰᱟᱭ ᱫᱟᱲᱮᱭᱟᱫᱟ ᱟᱨ ᱵᱟᱠᱚ ᱵᱩᱡᱷᱟᱹᱣ ᱫᱟᱲᱮᱭᱟᱫᱟ᱾ ᱫᱚᱥᱟᱨᱟᱜ ᱪᱮᱫ ᱠᱟᱱᱟ ᱵᱷᱮᱫ ᱫᱚ? ᱟᱫᱚ ᱚᱱᱟ ᱫᱚ ᱯᱟᱹᱦᱤᱞ ᱠᱚᱨᱤᱱᱛᱷᱤ, ᱚᱱᱟ ᱨᱮᱭᱟᱜ ᱫᱚᱥᱟᱨ ᱦᱟᱹᱴᱤᱧ, ᱯᱟᱹᱦᱤᱞ ᱠᱟᱹᱞᱤ ᱟᱨ 12 ᱠᱟᱹᱞᱤ ᱨᱮ ᱟᱵᱚ ᱫᱚ ᱚᱱᱟ ᱵᱚᱱ ᱯᱟᱲᱦᱟᱣ ᱧᱟᱢᱮᱫ ᱠᱟᱱᱟ᱾ ᱟᱨ ᱚᱱᱟ ᱫᱚ ᱚᱸᱰᱮ ᱫᱚ ᱪᱮᱫ ᱠᱟᱱᱟ? ᱡᱤᱥᱩ ᱢᱟᱹᱥᱤᱭᱟᱜ ᱜᱩᱡᱩᱜ, ᱢᱮᱛᱟᱜ ᱢᱮ ᱠᱨᱩᱥ ᱨᱮ ᱜᱩᱡᱩᱜ ᱦᱚᱸ ᱢᱤᱫᱴᱮᱱ ᱩᱠᱩᱣᱟᱜ ᱠᱟᱛᱷᱟ ᱥᱮ ᱢᱤᱫᱴᱮᱱ ᱵᱷᱮᱫ ᱠᱟᱛᱷᱟ ᱠᱟᱱᱟ᱾ ᱟᱫᱚ ᱥᱟᱱᱛᱟᱲᱤ ᱛᱮᱫᱚ ᱱᱚᱝᱠᱟᱭ ᱢᱮᱱᱫᱟ, ᱮ ᱵᱚᱭᱦᱟ ᱠᱚ, ᱟᱯᱮ ᱴᱷᱮᱱ ᱤᱧ, ᱥᱚᱨᱤ, ᱥᱮᱱ ᱞᱮᱱ ᱨᱮ ᱟᱨ ᱤᱥᱚᱨᱟᱜ ᱵᱷᱟᱜᱮ ᱥᱚᱢᱵᱟᱫ ᱤᱧ ᱡᱟᱹᱦᱤᱨ ᱟᱯᱮ ᱚᱠᱛᱮ ᱨᱮ ᱢᱚᱡᱽ ᱠᱟᱛᱷᱟ ᱥᱮ ᱟᱹᱰᱤ ᱟᱹᱠᱤᱞᱟᱱ ᱦᱚᱲ ᱞᱮᱠᱟ ᱫᱚ ᱵᱟᱹᱧ ᱜᱟᱞᱢᱟᱨᱟᱣ ᱟᱠᱟᱫ ᱯᱮᱭᱟ᱾ ᱤᱧᱤᱧ ᱜᱚᱴᱟᱣᱟᱱ ᱛᱟᱦᱮᱸ ᱠᱟᱱᱟ, ᱟᱯᱮ ᱴᱷᱮᱱ ᱛᱟᱦᱮᱱ ᱡᱚᱠᱷᱮᱡ ᱡᱤᱥᱩ ᱢᱟᱹᱥᱤ ᱜᱮ, ᱢᱮᱛᱟᱜ ᱢᱮ, ᱠᱨᱩᱥ ᱞᱮᱫᱮᱭᱤᱡ ᱡᱤᱥᱩ ᱢᱟᱹᱥᱤ ᱵᱟᱰᱟᱭ ᱪᱷᱟᱰᱟ ᱟᱨ ᱪᱮᱫ ᱜᱮ ᱵᱟᱹᱧ ᱵᱟᱰᱟᱭ᱾ ᱟᱫᱚ ᱱᱚᱰᱮ ᱥᱟᱱᱛᱷᱟᱞᱤ ᱛᱮᱫᱚ ᱚᱱᱟ ᱥᱚᱵᱫᱚ ᱫᱚ ᱵᱟᱠᱚ ᱞᱟᱲᱪᱟᱲ ᱠᱟᱫᱟ, ᱚᱠᱟᱴᱟᱜ ᱩᱠᱩᱣᱟᱜ ᱥᱚᱵᱫᱚ ᱠᱟᱱ, ᱚᱱᱟ ᱫᱚ ᱵᱟᱠᱚ ᱞᱟᱲᱪᱟᱲ ᱠᱟᱫᱟ᱾ ᱢᱮᱱᱠᱷᱟᱱ ᱦᱤᱱᱫᱤ ᱵᱟᱭᱵᱮᱞ ᱨᱮ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱚᱱᱟ ᱥᱚᱵᱫ ᱦᱮᱡ ᱠᱟᱱᱟ᱾ ᱦᱤᱱᱫᱤ ᱛᱮ ᱱᱚᱝᱠᱟ ᱢᱮᱱᱫᱟ, हे भाइयों, जब मैं परमेश्वर का भेद सुनाता हुआ तुम्हारे पास आया, तो वचन या ज्ञान की उत्तमता के साथ नहीं आया, क्योंकि मैंने यह ठान लिया था कि तुम्हारे बीच यीशु मसीह वरन क्रूस पर चढ़ाए हुए मसीह को छोड़ और किसी बात को न जानूं। ᱛᱚᱵᱮ ᱦᱤᱱᱫᱤ ᱵᱟᱭᱵᱮᱞ ᱫᱚᱭ ᱯᱩᱥᱴᱟᱹᱣᱮᱫ ᱠᱟᱱᱟ ᱡᱮ ᱡᱤᱥᱩ ᱢᱟᱹᱥᱤᱭᱟᱜ ᱠᱨᱩᱥ ᱨᱮ ᱜᱩᱡᱩᱜ ᱦᱚᱸ ᱢᱤᱫᱴᱮᱱ ᱵᱷᱮᱫ ᱛᱟᱦᱮᱸ ᱠᱟᱱᱟ᱾ ᱩᱱ ᱚᱠᱛᱮ ᱨᱮᱱ ᱡᱤᱦᱩᱫᱤ ᱫᱷᱚᱨᱚᱢ ᱟᱹᱭᱩᱨ ᱠᱚ ᱟᱨ ᱱᱩᱱᱟᱹᱜ ᱦᱟᱹᱵᱤᱡ ᱥᱚᱭᱛᱟᱱ ᱚᱠᱚᱭ ᱜᱮ ᱵᱟᱠᱚ ᱵᱟᱰᱟᱭ ᱞᱮᱫᱟ ᱡᱮ ᱡᱤᱥᱩ ᱢᱟᱹᱥᱤᱭᱟᱜ ᱜᱩᱡᱩᱜ ᱫᱚ ᱢᱤᱫᱴᱮᱱ ᱡᱤᱛᱟᱹᱣ ᱨᱮᱭᱟᱜ ᱠᱟᱛᱷᱟ ᱦᱩᱭᱩᱜᱼᱟ ᱢᱮᱱᱛᱮ᱾ ᱥᱚᱭᱛᱟᱱ ᱫᱚ ᱵᱟᱭ ᱵᱟᱰᱟᱭ ᱠᱟᱱ ᱛᱟᱦᱮᱸᱜᱼᱟ ᱡᱮ ᱡᱤᱥᱩ ᱢᱟᱹᱥᱤ ᱠᱨᱩᱥ ᱨᱮ ᱜᱚᱡ ᱞᱮᱱᱠᱷᱟᱱ ᱩᱱᱤ ᱫᱚᱭ ᱡᱤᱛᱟᱹᱜᱼᱟ ᱢᱮᱱᱛᱮ ᱟᱨ ᱥᱚᱭᱛᱟᱱ ᱫᱚᱭ ᱦᱟᱨᱟᱜᱼᱟ ᱢᱮᱱᱛᱮ᱾ ᱡᱤᱦᱩᱫᱤ ᱫᱷᱚᱨᱚᱢ ᱟᱹᱭᱩᱨ ᱦᱚᱲ ᱵᱟᱠᱚ ᱵᱟᱰᱟᱭ ᱠᱟᱱ ᱛᱟᱦᱮᱸᱜᱼᱟ ᱡᱮ ᱡᱤᱥᱩ ᱢᱟᱹᱥᱤ ᱫᱚ ᱜᱚᱡ ᱠᱚ ᱠᱷᱚᱱ ᱟᱨᱦᱚᱸᱭ ᱡᱤᱣᱮᱫ ᱵᱮᱨᱮᱫᱚᱜᱼᱟ ᱢᱮᱱᱛᱮ ᱵᱟᱠᱚ ᱯᱟᱹᱛᱭᱟᱹᱜ ᱠᱟᱱ ᱛᱟᱦᱮᱸᱜᱼᱟ᱾ ᱟᱫᱚ ᱡᱤᱥᱩ ᱢᱟᱹᱥᱤᱭᱟᱜ ᱜᱩᱡᱩᱜ ᱛᱮ ᱥᱮᱛᱟᱱᱮ ᱦᱟᱨᱟᱜᱼᱟ, ᱡᱤᱥᱩ ᱢᱟᱹᱥᱤᱭᱟᱜ ᱜᱩᱡᱩᱜ ᱛᱮ ᱵᱟᱧᱪᱟᱣ ᱨᱮᱭᱟᱜ ᱠᱟᱹᱢᱤ ᱯᱩᱨᱟᱹᱜᱼᱟ, ᱱᱚᱣᱟ ᱦᱚᱲ ᱴᱷᱮᱱ ᱩᱠᱩ ᱜᱮ ᱛᱟᱦᱮᱸ ᱠᱟᱱᱟ, ᱵᱟᱠᱚ ᱵᱟᱰᱟᱭ ᱠᱟᱱ ᱛᱟᱦᱮᱸ ᱠᱟᱱᱟ᱾ ᱡᱩᱫᱤ ᱥᱮᱛᱟᱱᱮ ᱵᱟᱰᱟᱭ ᱠᱮᱭᱟ ᱡᱮ ᱡᱤᱥᱩ ᱢᱟᱹᱥᱤ ᱫᱚ ᱠᱨᱩᱥ ᱨᱮᱭ ᱜᱚᱡ ᱞᱮᱱᱛᱮ ᱩᱱᱤ ᱫᱚ ᱩᱱᱤᱭᱮ ᱦᱟᱨᱟᱣᱮᱭᱟ, ᱢᱮᱛᱟᱜ ᱢᱮ ᱥᱚᱭᱛᱟᱱᱮ ᱦᱟᱨᱟᱜᱼᱟ, ᱛᱚ ᱠᱷᱟᱹᱴᱤ ᱜᱮ ᱯᱨᱚᱵᱷᱩ ᱡᱤᱥᱩ ᱢᱟᱹᱥᱤ ᱫᱚ ᱵᱟᱭ ᱠᱩᱨᱩᱥ ᱚᱪᱚ ᱠᱮᱞᱮᱭᱟ᱾ ᱢᱮᱱᱠᱷᱟᱱ ᱩᱱᱤ ᱫᱚ ᱟᱸᱫᱷᱟ ᱜᱮ ᱛᱟᱦᱮᱸ ᱠᱟᱱᱟ, ᱩᱱᱤ ᱞᱟᱹᱜᱤᱫ ᱱᱚᱣᱟ ᱫᱚ ᱩᱠᱩ ᱜᱮ ᱛᱟᱦᱮᱸ ᱠᱟᱱᱟ᱾ ᱛᱮᱥᱟᱨᱟᱜ ᱪᱮᱫ ᱠᱟᱱᱟ ᱵᱷᱮᱫ ᱠᱟᱛᱷᱟ ᱫᱚ? ᱯᱟᱹᱦᱤᱞ ᱠᱚᱨᱤᱱᱛᱷᱤ ᱟᱨ ᱚᱱᱟ ᱨᱮᱭᱟᱜ 15ᱭᱟᱜ ᱦᱟᱹᱴᱤᱧ ᱟᱨ 51 ᱠᱟᱹᱞᱤ ᱨᱮ ᱱᱚᱣᱟ ᱵᱚᱱ ᱯᱟᱲᱦᱟᱣᱮᱫ ᱠᱟᱱᱟ ᱡᱮ ᱡᱤᱣᱮᱫ ᱵᱤᱨᱤᱫᱚᱜ ᱨᱮ ᱵᱤᱥᱣᱟᱹᱥᱤ ᱠᱚᱣᱟᱜ ᱵᱚᱫᱚᱞᱚᱜ ᱦᱚᱸ ᱢᱤᱫᱴᱮᱱ ᱵᱷᱮᱫ ᱠᱟᱛᱷᱟ ᱠᱟᱱᱟ, ᱥᱮᱵᱚᱱ ᱢᱮᱱᱟ ᱩᱠᱩᱣᱟᱜ ᱠᱟᱛᱷᱟ ᱠᱟᱱᱟ᱾ ᱟᱫᱚ ᱱᱚᱰᱮ ᱱᱚᱝᱠᱟ ᱚᱞ ᱠᱟᱱᱟ ᱥᱟᱱᱛᱟᱞ ᱛᱮ, "ᱟᱸᱡᱚᱢ ᱯᱮ, ᱤᱧ ᱫᱚ ᱢᱤᱫᱴᱮᱱ ᱩᱠᱩᱣᱟᱜ ᱤᱧ ᱞᱟᱹᱭ ᱟᱯᱮ ᱠᱟᱱᱟ᱾ ᱥᱟᱱᱟᱢ ᱠᱚᱜᱮ ᱵᱚᱱ ᱜᱩᱡᱩᱜᱼᱟ, ᱚᱱᱟ ᱫᱚ ᱵᱟᱝᱟ, ᱢᱮᱱᱠᱷᱟᱱ ᱵᱚᱱ ᱯᱷᱮᱨᱟᱜᱼᱟ᱾" ᱟᱵᱚ ᱯᱨᱚᱵᱷᱩ ᱡᱤᱥᱩ ᱢᱟᱹᱥᱤ ᱦᱤᱡᱩᱜ ᱨᱮ ᱟᱵᱚ ᱡᱚᱛᱚ ᱠᱚᱫᱚ ᱯᱟᱥᱮᱡ ᱵᱟᱵᱚᱱ ᱜᱩᱡᱩᱜᱼᱟ, ᱵᱟᱵᱚᱱ ᱜᱩᱡᱩᱜ ᱥᱮ ᱵᱟᱵᱚᱱ ᱜᱚᱡ, ᱩᱱᱤ ᱦᱤᱡᱩᱜ ᱞᱟᱦᱟᱨᱮ ᱵᱟᱵᱚᱱ ᱜᱚᱡ ᱞᱮᱱᱠᱷᱟᱱ, ᱛᱚᱵᱮ ᱯᱨᱚᱵᱷᱩ ᱡᱤᱥᱩ ᱢᱟᱹᱥᱤ ᱛᱤᱨᱮ ᱨᱤᱢᱤᱞ ᱨᱮᱭ ᱦᱤᱡᱩᱜᱼᱟ, ᱯᱟᱹᱦᱤᱞ ᱛᱷᱮᱥᱞᱳᱱᱤᱠ ᱠᱚᱣᱟᱜ ᱪᱤᱴᱷᱤ ᱨᱮ ᱚᱞ ᱟᱠᱟᱱ ᱞᱮᱠᱟ ᱡᱮ ᱢᱟᱨᱟᱝ ᱫᱩᱛᱟᱜ ᱟᱲᱟᱝ ᱥᱟᱰᱮᱭᱟ, ᱢᱟᱸᱫᱟᱱ ᱵᱷᱮᱲ ᱠᱚ ᱚᱨᱚᱝᱚᱜᱼᱟ, ᱟᱨ ᱡᱟᱦᱟᱸᱭ ᱯᱨᱚᱵᱷᱩ ᱨᱮ ᱠᱚ ᱜᱚᱡ ᱟᱠᱟᱱ, ᱩᱱᱠᱩ ᱫᱚ ᱯᱟᱹᱦᱤᱞ ᱨᱮᱠᱚ ᱡᱤᱣᱮᱫ ᱵᱮᱨᱮᱫᱚᱜᱼᱟ᱾ ᱢᱮᱱᱠᱷᱟᱱ ᱟᱵᱚ ᱛᱤᱱᱟᱹᱜ ᱵᱚᱱ ᱥᱟᱨᱮᱡ ᱛᱟᱦᱮᱱᱟ, ᱡᱤᱣᱮᱫ ᱜᱮᱵᱚᱱ ᱛᱟᱦᱮᱱᱟ, ᱟᱵᱚ ᱫᱚᱵᱚᱱ ᱯᱷᱮᱨᱟᱜᱼᱟ᱾ ᱟᱨ ᱥᱚᱥᱛᱚ ᱫᱚ ᱱᱚᱝᱠᱟ ᱢᱮᱱᱫᱟ, ᱟᱹᱰᱤ ᱟᱪᱠᱟ ᱜᱮᱵᱚᱱ ᱯᱷᱮᱨᱟᱜᱼᱟ, ᱢᱤᱫ ᱨᱤᱯᱤᱫ ᱨᱮᱵᱚᱱ ᱯᱷᱮᱨᱟᱜᱼᱟ᱾ ᱟᱫᱚ ᱛᱮᱦᱮᱧ ᱦᱚᱸ ᱰᱷᱮᱨ ᱦᱚᱲ ᱠᱚ ᱞᱟᱹᱜᱤᱫ ᱱᱚᱣᱟ ᱫᱚ ᱩᱠᱩ ᱜᱮᱭᱟ, ᱟᱨ ᱚᱱᱟ ᱤᱭᱟᱹ ᱛᱮᱜᱮ ᱵᱟᱠᱚ ᱯᱟᱹᱛᱭᱟᱹᱜ ᱠᱟᱱᱟ, ᱚᱱᱟ ᱤᱭᱟᱹ ᱛᱮᱜᱮ ᱡᱤᱥᱩ ᱢᱟᱹᱥᱤ ᱴᱷᱮᱱ ᱵᱟᱠᱚ ᱦᱤᱡᱩᱜ ᱠᱟᱱᱟ᱾ ᱟᱨ ᱟᱫᱚᱢ ᱦᱚᱲ ᱢᱟ ᱱᱚᱣᱟ ᱠᱚ ᱢᱮᱱᱟ, "ᱚᱠᱚᱭ ᱪᱚ ᱧᱮᱞ ᱠᱟᱜ, ᱜᱚᱡ ᱛᱟᱭᱚᱢ ᱫᱚ ᱪᱮᱫ ᱦᱩᱭᱩᱜᱼᱟ?" ᱢᱮᱱᱛᱮ᱾ ᱟᱫᱚᱢ ᱦᱚᱲ ᱫᱚ ᱱᱚᱣᱟ ᱦᱚᱸᱠᱚ ᱢᱮᱱᱟ, "ᱧᱮᱞᱚᱜᱚᱜᱼᱟ ᱱᱟᱦᱟᱜ ᱪᱮᱫ ᱦᱩᱭᱩᱜᱼᱟ?" ᱢᱮᱱᱛᱮ᱾ ᱢᱮᱱᱠᱷᱟᱱ ᱵᱟᱭᱵᱮᱞᱮ ᱞᱟᱹᱭ ᱟᱵᱚᱱ ᱠᱟᱱᱟ ᱡᱮ ᱯᱨᱚᱵᱷᱩ ᱡᱤᱥᱩ ᱢᱟᱹᱥᱤ ᱦᱤᱡᱩᱜ ᱨᱮ ᱜᱚᱡ ᱠᱚᱠᱚ ᱡᱤᱣᱮᱫ ᱵᱮᱨᱮᱫᱚᱜᱼᱟ, ᱟᱨ ᱛᱤᱱᱟᱹᱜ ᱫᱚᱠᱚ ᱥᱟᱨᱮᱡᱼᱟ, ᱩᱱᱠᱩ ᱫᱚ ᱟᱹᱰᱤ ᱩᱥᱟᱹᱨᱟ ᱠᱚ ᱯᱷᱮᱨᱟᱜᱼᱟ᱾ ᱴᱷᱤᱠ ᱜᱮᱭᱟ, ᱯᱩᱱᱟᱜ ᱵᱷᱮᱫ ᱫᱚ ᱪᱮᱫ ᱠᱟᱱᱟ? ᱟᱨ ᱚᱱᱟ ᱫᱚᱵᱚᱱ ᱯᱟᱲᱦᱟᱣ ᱧᱟᱢᱮᱫ ᱠᱟᱱᱟ ᱨᱳᱢᱤ ᱠᱚᱣᱟᱜ ᱪᱤᱴᱷᱤ, ᱚᱱᱟ ᱨᱮᱭᱟᱜ 11 ᱦᱟᱹᱴᱤᱧ ᱨᱮᱭᱟᱜ 25 ᱠᱟᱹᱞᱤ ᱨᱮ᱾ ᱚᱸᱰᱮ ᱫᱚ ᱱᱚᱣᱟ ᱵᱚᱱ ᱯᱟᱲᱦᱟᱣ ᱧᱟᱢᱮᱫ ᱠᱟᱱᱟ ᱡᱮ ᱡᱤᱦᱩᱫᱤ ᱠᱚ ᱟᱨ ᱵᱚᱸᱜᱟᱱ ᱡᱟᱹᱛ ᱦᱚᱲ ᱠᱚ ᱵᱟᱱᱟᱨ ᱜᱮ ᱤᱥᱥᱚᱨᱟᱜ ᱦᱩᱠᱩᱢ ᱠᱚ ᱨᱟᱹᱯᱩᱫ ᱟᱠᱟᱫᱟ, ᱢᱮᱱᱠᱷᱟᱱ ᱤᱥᱥᱚᱨᱟᱜ ᱫᱟᱭᱟ ᱛᱮ ᱩᱱᱠᱩ ᱫᱚ ᱵᱟᱱᱟᱨ ᱜᱮ, ᱢᱮᱛᱟᱜ ᱢᱮ, ᱡᱚᱛᱚ ᱜᱮᱠᱚ ᱵᱟᱧᱪᱟᱜᱼᱟ ᱟᱨ ᱤᱥᱥᱚᱨᱟᱜ ᱨᱟᱡᱽ ᱨᱮ ᱵᱚᱞᱚᱜ ᱨᱮᱭᱟᱜ ᱟᱹᱭᱫᱟᱹᱨᱤ ᱠᱚ ᱧᱟᱢᱟ᱾ ᱚᱸᱰᱮ ᱫᱚ ᱱᱚᱝᱠᱟ ᱚᱞ ᱠᱟᱱᱟ, ᱮ ᱵᱚᱭᱦᱟ ᱠᱚ, ᱟᱯᱱᱟᱨ ᱛᱮ ᱡᱮᱢᱚᱱ ᱵᱩᱫᱟᱱ ᱠᱚ ᱟᱞᱚᱯᱮ ᱢᱚᱱᱮ ᱡᱚᱝ᱾ ᱚᱱᱟᱛᱮ ᱤᱧ ᱫᱚ ᱢᱤᱫᱴᱮᱱ ᱥᱟᱹᱨᱤ ᱩᱠᱩᱣᱟᱜ ᱵᱟᱰᱟᱭ ᱚᱪᱚ ᱯᱮᱧ ᱢᱮᱱ ᱡᱚᱝ ᱠᱟᱱᱟ᱾ ᱚᱱᱟ ᱥᱟᱹᱨᱤᱭᱟᱜ ᱫᱚ ᱱᱚᱣᱟ ᱜᱮ, ᱵᱚᱸᱜᱟᱱ ᱦᱚᱲ ᱡᱟᱹᱛ ᱨᱮᱱ ᱠᱚᱣᱟᱜ ᱞᱮᱠᱷᱟ ᱟᱹᱣᱨᱤ ᱯᱩᱨᱟᱹᱜ ᱦᱟᱹᱵᱤᱡ ᱰᱷᱮᱨ ᱵᱷᱟᱜᱽ ᱤᱥᱨᱟᱭᱮᱞ ᱠᱚᱣᱟᱜ ᱚᱱᱛᱚᱨ ᱫᱚ ᱠᱮᱴᱮᱡ ᱜᱮ ᱛᱟᱦᱮᱱᱟ᱾ ᱦᱮᱸ, ᱛᱚ ᱢᱤᱫ ᱚᱠᱛᱮ ᱦᱟᱹᱵᱤᱡ ᱤᱥᱨᱟᱭᱮᱞ ᱠᱚ ᱫᱚ ᱢᱚᱱᱮ ᱫᱚ ᱠᱮᱴᱮᱡ ᱜᱮ ᱛᱟᱦᱮᱱᱟ, ᱢᱮᱱᱠᱷᱟᱱ ᱵᱚᱸᱜᱟᱱ ᱡᱟᱹᱛ ᱦᱚᱲ ᱠᱚᱣᱟᱜ ᱞᱮᱠᱷᱟ ᱯᱩᱨᱟᱹᱣ ᱞᱮᱱᱠᱷᱟᱱ ᱩᱱᱠᱩ ᱥᱟᱨᱮᱡ ᱤᱥᱨᱟᱭᱮᱞᱤ ᱠᱚᱦᱚᱸ ᱢᱚᱱ ᱟᱹᱪᱩᱨ ᱨᱮᱭᱟᱜ ᱟᱹᱛ ᱠᱚ ᱧᱟᱢᱟ ᱟᱨ ᱯᱨᱚᱵᱷᱩ ᱡᱤᱥᱩ ᱢᱟᱥᱤᱭᱟᱜ ᱵᱷᱟᱜᱮ ᱥᱚᱢᱵᱟᱫ ᱩᱱᱠᱩ ᱛᱟᱞᱟ ᱨᱮᱦᱚᱸ ᱡᱟᱹᱦᱤᱨᱚᱜᱼᱟ᱾ ᱟᱨ ᱩᱱᱠᱩ ᱦᱚᱸ ᱡᱩᱫᱤ ᱠᱚ ᱵᱤᱥᱣᱟᱹᱥ ᱞᱮᱱᱠᱷᱟᱱ ᱥᱮᱨᱢᱟ ᱡᱤᱭᱚᱱ ᱛᱮ ᱵᱚᱞᱚᱜ ᱨᱮᱭᱟᱜ ᱩᱱᱠᱩ ᱦᱚᱸ ᱟᱹᱛ ᱠᱚ ᱧᱟᱢᱟ᱾ ᱴᱷᱤᱠ ᱜᱮᱭᱟ, ᱛᱚᱵᱮ ᱢᱚᱬᱮᱭᱟᱜ ᱵᱷᱮᱫ ᱫᱚ ᱪᱮᱫ ᱠᱟᱱᱟ? ᱯᱩᱱᱭᱟ ᱜᱟᱱ ᱟᱵᱚ ᱱᱤᱛ ᱦᱟᱹᱵᱤᱡ ᱵᱚᱱ ᱧᱮᱞ ᱠᱮᱫᱟ᱾ ᱡᱤᱥᱩ ᱢᱟᱥᱤᱭᱟᱜ ᱱᱚᱣᱟ ᱫᱷᱟᱹᱨᱛᱤ ᱛᱮ ᱢᱟᱱᱣᱟ ᱨᱩᱯ ᱞᱮᱠᱟᱛᱮ ᱦᱤᱡᱩᱜ ᱢᱤᱫᱴᱮᱱ ᱵᱷᱮᱫ ᱜᱮ ᱛᱟᱦᱮᱸ ᱠᱟᱱᱟ᱾ ᱩᱱᱤᱭᱟᱜ ᱜᱩᱡᱩᱜ ᱦᱚᱸ ᱵᱷᱮᱫ ᱠᱟᱛᱷᱟ ᱠᱟᱱ ᱜᱮᱭᱟ᱾ ᱟᱨ ᱡᱤᱣᱮᱫ ᱵᱤᱨᱤᱫᱚᱜ ᱨᱮ ᱵᱤᱥᱣᱟᱹᱥᱤ ᱠᱚ ᱯᱷᱮᱨᱟᱜ, ᱩᱱᱠᱩ ᱵᱚᱫᱚᱞᱚᱜ, ᱚᱱᱟ ᱦᱚᱸ ᱢᱤᱫᱴᱮᱱ ᱵᱷᱮᱫ ᱠᱟᱛᱷᱟ ᱠᱟᱱᱟ᱾ ᱡᱤᱦᱩᱫᱤ ᱠᱚ ᱟᱨ ᱵᱚᱸᱜᱟᱱ ᱡᱟᱹᱛ ᱦᱚᱲ ᱠᱚ ᱵᱟᱱᱟᱨ ᱜᱮ ᱵᱮᱦᱩᱠᱩᱢ ᱦᱩᱠᱩᱢ ᱠᱚ ᱵᱟᱛᱟᱣ ᱠᱟᱫᱟ, ᱢᱮᱱᱠᱷᱟᱱ ᱚᱠᱛᱮ ᱦᱤᱡᱩᱜ ᱠᱟᱱᱟ, ᱯᱨᱚᱵᱷᱩ ᱫᱚ ᱩᱱᱠᱩ ᱵᱟᱱᱟᱨ ᱜᱮ ᱟᱹᱛ ᱮ ᱮᱢᱟᱣ ᱠᱚᱣᱟ ᱟᱨ ᱥᱮᱨᱢᱟ ᱡᱤᱭᱚᱱ ᱛᱮᱠᱚ ᱵᱚᱞᱚᱜᱼᱟ᱾ ᱱᱚᱣᱟ ᱠᱚᱦᱚᱸ ᱵᱷᱮᱫ ᱠᱟᱛᱷᱟ ᱠᱟᱱᱟ᱾ ᱢᱚᱬᱮᱭᱟᱜ ᱫᱚ ᱟᱵᱚ ᱫᱚ ᱮᱯᱷᱮᱥᱤ ᱠᱚᱣᱟᱜ 3 ᱦᱟᱹᱴᱤᱧ ᱨᱮᱭᱟᱜ 6 ᱠᱟᱹᱞᱤ ᱵᱚᱱ ᱯᱟᱲᱦᱟᱣᱟ᱾ ᱦᱮᱸ, ᱞᱟᱦᱟ ᱨᱮᱵᱚᱱ ᱯᱟᱲᱦᱟᱣ ᱠᱟᱜ ᱜᱮᱭᱟ᱾ ᱟᱫᱚ ᱚᱸᱰᱮ ᱫᱚ ᱪᱮᱫ ᱵᱚᱱ ᱧᱮᱞᱮᱫ ᱠᱟᱱᱟ? ᱚᱸᱰᱮ ᱫᱚ ᱱᱚᱣᱟ ᱵᱚᱱ ᱧᱮᱞᱮᱫ ᱠᱟᱱᱟ ᱡᱮ, ᱟᱪᱪᱷᱟ, ᱟᱨ ᱢᱤᱫ ᱫᱚᱢ ᱵᱚᱱ ᱯᱟᱲᱦᱟᱣ ᱠᱟᱜᱼᱟ᱾ ᱴᱷᱤᱠ ᱜᱮᱭᱟ, ᱚᱸᱰᱮ ᱫᱚᱧ ᱯᱟᱲᱦᱟᱣᱮᱫ ᱛᱟᱵᱚᱱᱟ᱾ ᱵᱟᱝᱢᱟ ᱢᱟᱹᱥᱤ ᱡᱤᱥᱩ ᱨᱮ ᱵᱷᱟᱹᱜᱤ ᱥᱚᱢᱵᱟᱫ ᱦᱚᱛᱮᱛᱮ ᱵᱚᱸᱜᱟᱱ ᱦᱚᱲ ᱠᱚᱫᱚ ᱥᱟᱶ ᱟᱹᱭᱫᱟᱹᱨᱤ ᱠᱚ ᱟᱨ ᱤᱱᱟᱹ ᱢᱤᱫ ᱦᱚᱲᱢᱚ ᱨᱮᱱ ᱠᱚ ᱟᱨ ᱜᱚᱜ ᱛᱮᱫ ᱨᱮᱱ ᱥᱟᱶ ᱨᱟᱹᱥᱤᱭᱟᱹ ᱠᱚ ᱠᱟᱱᱟ ᱠᱚ᱾ ᱱᱚᱰᱮ ᱫᱚ ᱯᱮᱭᱟ ᱠᱟᱛᱷᱟ ᱯᱚᱞ ᱫᱚᱭ ᱢᱮᱱᱮᱫ ᱠᱟᱱᱟ᱾ ᱚᱱᱮ ᱚᱠᱟᱴᱟᱜ ᱫᱚ ᱞᱟᱦᱟᱨᱮ ᱩᱠᱩ ᱜᱮ ᱛᱟᱦᱮᱸ ᱠᱟᱱ, ᱟᱨ ᱚᱱᱟ ᱫᱚ ᱱᱚᱣᱟ ᱜᱮ ᱡᱮ ᱵᱚᱸᱜᱟᱱ ᱡᱟᱹᱛ ᱦᱚᱲ ᱠᱚᱦᱚᱸ ᱡᱤᱦᱩᱫᱤ ᱦᱚᱲ ᱠᱚ ᱞᱮᱠᱟ ᱤᱥᱚᱨᱟᱜ ᱵᱷᱚᱨ ᱠᱚ ᱧᱟᱢᱟ, ᱚᱱᱟ ᱵᱷᱚᱨ ᱨᱮᱱ ᱦᱚᱠᱫᱟᱨ ᱠᱚ ᱦᱩᱭᱩᱜᱼᱟ ᱢᱮᱱᱛᱮ᱾ ᱯᱮᱭᱟ ᱠᱟᱛᱷᱟᱭ ᱜᱟᱞᱢᱟᱨᱟᱜ ᱠᱟᱱᱟ, ᱫᱟᱭ ᱥᱟᱶ ᱟᱹᱭᱫᱟᱹᱨᱤ ᱠᱚᱠᱚ ᱦᱩᱭᱩᱜᱼᱟ ᱵᱚᱸᱜᱟᱱ ᱡᱟᱹᱛ ᱦᱚᱲ ᱠᱚᱦᱚᱸ, ᱟᱨ ᱵᱚᱸᱜᱟᱱ ᱡᱟᱹᱛ ᱦᱚᱲ ᱠᱚᱦᱚᱸ ᱚᱱᱟ ᱢᱤᱫ ᱦᱚᱲᱢᱚ ᱨᱮᱱ ᱠᱚ ᱦᱩᱭᱩᱜᱼᱟ, ᱢᱮᱛᱟᱜ ᱢᱮ ᱥᱚᱫᱚᱥᱥᱚ ᱠᱚ ᱦᱩᱭᱩᱜᱼᱟ᱾ ᱟᱨ ᱤᱱᱟᱹ ᱠᱟᱛᱮ ᱢᱤᱫ ᱜᱚᱜ ᱛᱮᱫ ᱨᱮᱱ ᱥᱟᱶ ᱨᱟᱹᱥᱤᱭᱟᱹ ᱠᱚᱠᱚ ᱦᱩᱭᱩᱜᱼᱟ᱾ ᱟᱫᱚ ᱚᱱᱟ ᱤᱭᱟᱹ ᱛᱮᱜᱮ ᱮᱯᱷᱮᱥᱤ ᱠᱚᱣᱟᱜ ᱪᱤᱴᱷᱤ ᱫᱚᱥᱟᱨ ᱦᱟᱹᱴᱤᱧ ᱨᱮᱭᱟᱜ 19 ᱠᱟᱹᱞᱤ ᱨᱮᱦᱚᱸ ᱱᱚᱣᱟ ᱜᱮ ᱢᱮᱱᱮᱫ ᱠᱟᱱᱟ, ᱚᱱᱟᱛᱮ ᱵᱤᱱ ᱩᱯᱨᱩᱢ ᱠᱚ ᱫᱚᱯᱮ ᱵᱟᱝ ᱠᱟᱱᱟ, ᱟᱨ ᱵᱤᱫᱮᱥᱤᱭᱟᱹ ᱦᱚᱸᱯᱮ ᱵᱟᱝ ᱠᱟᱱᱟ, ᱢᱮᱱᱠᱷᱟᱱ ᱤᱥᱥᱚᱨ ᱨᱮᱱ ᱦᱚᱲ ᱠᱚᱣᱟᱜ ᱚᱠᱟ ᱟᱹᱭᱫᱟᱹᱨᱤ ᱢᱮᱱᱟᱜ, ᱟᱯᱮ ᱦᱚᱸ ᱩᱱᱠᱩ ᱥᱟᱶᱛᱮ ᱚᱱᱟ ᱟᱹᱭᱫᱟᱹᱨᱤ ᱯᱮ ᱧᱟᱢ ᱟᱠᱟᱫᱟ, ᱟᱨ ᱤᱥᱥᱚᱨ ᱜᱷᱟᱨᱚᱸᱡᱽ ᱨᱮᱱ ᱯᱮ ᱦᱩᱭ ᱟᱠᱟᱱᱟ᱾ ᱟᱯᱚᱥᱛᱚᱞ ᱟᱨ ᱱᱟᱵᱤ ᱠᱚ ᱫᱚ ᱨᱮᱦᱮᱫ ᱠᱟᱱᱟ ᱠᱚ, ᱟᱨ ᱚᱱᱟ ᱨᱮᱦᱮᱫ ᱨᱮᱱ ᱠᱚᱱᱟᱥ ᱫᱷᱤᱨᱤ ᱫᱚ ᱡᱤᱥᱩ ᱟᱡ ᱛᱮᱫ ᱠᱟᱱ ᱜᱮᱭᱟᱭ, ᱟᱨ ᱚᱱᱟ ᱨᱮᱦᱮᱫ ᱪᱮᱛᱟᱱ ᱨᱮᱜᱮ ᱟᱯᱮ ᱫᱚᱯᱮ ᱜᱟᱛᱷᱟᱣ ᱚᱪᱚ ᱟᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱᱟ ᱡᱤᱦᱩᱫᱤ ᱦᱚᱲ ᱠᱚ ᱟᱨ ᱵᱚᱸᱜᱟᱱ ᱡᱟᱹᱛ ᱦᱚᱲ ᱠᱚᱫᱚ ᱠᱚ ᱢᱤᱫ ᱮᱱᱟ᱾ ᱱᱤᱛ ᱫᱚ ᱤᱥᱥᱚᱨ ᱵᱟᱵᱟ ᱱᱚᱡᱚᱨ ᱨᱮ ᱩᱱᱠᱩ ᱫᱚᱠᱚ ᱥᱚᱢᱟᱱ ᱜᱮᱭᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱩᱱᱠᱩ ᱛᱟᱞᱟᱨᱮ ᱟᱫᱚᱢ ᱫᱚ ᱥᱚᱨᱚᱥ ᱡᱟᱹᱛ, ᱟᱫᱚᱢ ᱫᱚ ᱠᱟᱹᱴᱤᱡ ᱡᱟᱹᱛ, ᱟᱫᱚᱢ ᱫᱚ ᱞᱟᱹᱴᱩ ᱡᱟᱹᱛ, ᱟᱫᱚᱢ ᱫᱚ ᱠᱟᱹᱴᱤᱡ ᱡᱟᱹᱛ, ᱚᱱᱟ ᱨᱮᱭᱟᱜ ᱠᱟᱛᱷᱟ ᱜᱮ ᱵᱟᱹᱱᱩᱜᱼᱟ᱾ ᱢᱤᱫ ᱚᱠᱛᱮ ᱛᱟᱦᱮᱸ ᱠᱟᱱᱟ, ᱡᱤᱦᱩᱫᱤ ᱦᱚᱲ ᱠᱚᱫᱚ, ᱵᱚᱸᱜᱟᱱ ᱡᱟᱹᱛ ᱦᱚᱲ ᱠᱚᱫᱚ ᱟᱹᱰᱤ ᱠᱟᱹᱴᱤᱡ ᱠᱚ ᱦᱩᱫᱤᱥᱮᱫ ᱠᱚ ᱛᱟᱦᱮᱸᱜᱼᱟ, ᱠᱟᱹᱴᱤᱡ ᱡᱟᱹᱛ ᱢᱮᱱ ᱠᱟᱛᱮ ᱠᱚ ᱵᱩᱡᱷᱟᱹᱣᱮᱫ ᱠᱚ ᱛᱟᱦᱮᱸᱜᱼᱟ᱾ ᱟᱨ ᱩᱱᱠᱩ ᱛᱟᱞᱟᱨᱮ ᱫᱚ ᱵᱷᱮᱜᱟᱨ ᱛᱟᱦᱮᱸ ᱠᱟᱱᱟ, ᱵᱮᱱᱮᱵᱟᱹᱨᱤ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱛᱮ, ᱠᱨᱩᱥ ᱨᱮ ᱟᱭᱟᱜ ᱡᱤᱣᱤ ᱮᱢ ᱠᱮᱫ ᱤᱭᱟᱹᱛᱮ, ᱡᱟᱦᱟᱸᱭ ᱜᱮ ᱛᱮᱦᱮᱧ ᱫᱚ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ, ᱪᱟᱦᱮ ᱫᱚ ᱡᱤᱦᱩᱫᱤ ᱠᱟᱱ, ᱪᱟᱦᱮ ᱫᱚ ᱵᱚᱸᱜᱟᱱ ᱡᱟᱹᱛ ᱦᱚᱲ ᱠᱟᱱ, ᱡᱚᱛᱚ ᱜᱮ ᱢᱟᱹᱥᱤ ᱨᱮᱠᱚ ᱢᱤᱫᱩᱜᱚᱜ ᱠᱟᱱᱟ᱾ ᱟᱨ ᱩᱱᱠᱩ ᱤᱥᱥᱚᱨ ᱨᱮᱱ ᱦᱚᱲ ᱠᱚᱣᱟᱜ ᱚᱠᱟᱴᱟᱜ ᱟᱹᱭᱫᱟᱹᱨᱤ ᱠᱟᱱ, ᱚᱱᱟ ᱠᱚ ᱧᱟᱢᱮᱫ ᱠᱟᱱᱟ᱾ ᱟᱵᱚ ᱥᱟᱱᱛᱟᱞ ᱦᱚᱯᱚᱱ ᱠᱚᱦᱚᱸ ᱚᱱᱠᱟ ᱞᱮᱠᱟᱜᱮ ᱟᱵᱚ ᱫᱚ ᱯᱨᱚᱵᱷᱩ ᱨᱮ ᱟᱵᱚ ᱫᱚᱵᱚᱱ ᱢᱤᱫ ᱮᱱᱟ᱾ ᱦᱮᱸ, ᱛᱚᱵᱮ 6 ᱠᱟᱹᱞᱤ ᱨᱮ ᱯᱮᱭᱟ ᱠᱟᱛᱷᱟᱭ ᱜᱟᱞᱢᱟᱨᱟᱣ ᱠᱟᱫᱟ᱾ ᱯᱟᱹᱦᱤᱞᱟᱜ ᱫᱚ ᱪᱮᱫ ᱩᱠᱩ ᱜᱮ ᱛᱟᱦᱮᱸ ᱠᱟᱱᱟ? ᱡᱮ ᱵᱚᱸᱜᱟᱱ ᱡᱟᱹᱛ ᱦᱚᱲ ᱠᱚ ᱦᱚᱸ ᱡᱩᱦᱩᱫᱤ ᱠᱚ ᱥᱟᱶ ᱛᱮᱠᱚ ᱥᱟᱶ ᱟᱹᱭᱫᱟᱹᱨᱤ ᱠᱚᱠᱚ ᱦᱩᱭᱩᱜᱼᱟ, ᱱᱚᱣᱟ ᱫᱚ ᱩᱠᱩ ᱜᱮ ᱛᱟᱦᱮᱸ ᱠᱟᱱᱟ᱾ ᱟᱫᱚ ᱡᱤᱥᱩ ᱢᱟᱹᱥᱤ ᱠᱚ ᱵᱟᱰᱟᱭ ᱠᱮᱫᱮ ᱤᱭᱟᱹᱛᱮ ᱩᱱᱠᱩ ᱫᱚ ᱚᱱᱟ ᱥᱟᱶ ᱟᱹᱭᱫᱟᱹᱨᱤ ᱠᱚ ᱧᱟᱢ ᱠᱮᱫᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱵᱚᱸᱜᱟᱱ ᱡᱟᱹᱛ ᱦᱚᱲ ᱠᱚᱦᱚᱸ ᱡᱤᱦᱩᱫᱤ ᱠᱚ ᱞᱮᱠᱟᱜᱮ ᱤᱥᱚᱨᱟᱜ ᱨᱟᱡᱽ ᱨᱮᱱ ᱯᱚᱨᱡᱟ ᱠᱚᱠᱚ ᱦᱩᱭᱱᱟ, ᱱᱟᱜᱚᱨᱤᱠ ᱠᱚᱠᱚ ᱦᱩᱭᱱᱟ᱾ ᱟᱨ ᱩᱱᱠᱩ ᱵᱚᱸᱜᱟᱱ ᱡᱟᱹᱛ ᱦᱚᱲ ᱠᱚᱦᱚᱸ ᱤᱥᱚᱨᱟᱜ ᱚᱠᱟᱴᱟᱜ ᱵᱚᱱᱫᱚᱵᱚᱥ ᱛᱟᱦᱮᱸ ᱠᱟᱱ, ᱚᱱᱟ ᱨᱮᱱ ᱵᱷᱟᱜᱤᱫᱟᱨ ᱠᱚᱠᱚ ᱦᱩᱭᱱᱟ᱾ ᱚᱠᱟᱴᱟᱜ ᱤᱥᱚᱨ ᱵᱟᱵᱟᱭ ᱡᱟᱹᱦᱩᱫᱤ ᱠᱚᱭ ᱢᱤᱫᱴᱮᱡ ᱵᱚᱱᱫᱚᱵᱚᱥ ᱮ ᱮᱢᱟᱜ ᱠᱚ ᱛᱟᱦᱮᱸ, ᱟᱨ ᱚᱱᱟ ᱵᱚᱱᱫᱚᱵᱚᱥ ᱞᱮᱠᱟᱛᱮ ᱱᱚᱣᱟ ᱤᱥᱚᱨ ᱫᱚᱭ ᱠᱷᱚᱡᱽ ᱠᱟᱱ ᱛᱟᱦᱮᱸᱜᱼᱟ, ᱡᱮᱢᱚᱱ ᱤᱥᱚᱨ ᱵᱟᱵᱟ ᱠᱚ ᱫᱮᱣᱟ ᱥᱮᱣᱟᱣᱟᱭ᱾ ᱟᱨ ᱛᱤᱱ ᱨᱮᱠᱚ ᱫᱮᱣᱟ ᱥᱮᱣᱟᱣᱟᱭᱟ, ᱤᱥᱚᱨ ᱵᱟᱵᱟ ᱫᱚ ᱚᱱᱟ ᱵᱚᱫᱚᱞ ᱛᱮ ᱩᱱᱠᱩ ᱫᱚ ᱵᱷᱚᱨ ᱮ ᱮᱢᱟ ᱠᱚᱣᱟ᱾ ᱛᱮᱦᱮᱧ ᱛᱤᱱᱟᱹᱜ ᱦᱚᱲ ᱯᱨᱚᱵᱷᱩ ᱡᱤᱥᱩ ᱢᱟᱹᱥᱤ ᱠᱚ ᱵᱟᱰᱟᱭ ᱠᱮᱫᱮᱭᱟ, ᱩᱱᱠᱩ ᱫᱚ ᱩᱱᱠᱩ ᱡᱤᱦᱩᱫᱤ ᱠᱚ ᱥᱟᱶᱛᱮ ᱟᱵᱚ ᱡᱚᱛᱚ ᱠᱚᱜᱮ ᱥᱟᱶ ᱟᱹᱭᱫᱟᱹᱨᱤ ᱠᱚᱵᱚᱱ ᱦᱩᱭᱱᱟ᱾ ᱟᱨ ᱚᱱᱟ ᱵᱚᱱᱫᱚᱵᱚᱥ ᱨᱮ ᱟᱵᱚ ᱫᱚᱵᱚᱱ ᱥᱮᱞᱮᱫ ᱮᱱᱟ᱾ ᱟᱫᱚ ᱚᱱᱟᱛᱮ ᱛᱮᱦᱮᱧ ᱟᱵᱚ ᱠᱷᱚᱱ ᱤᱥᱚᱨ ᱵᱟᱵᱟ ᱫᱚ ᱱᱚᱣᱟᱭ ᱠᱷᱚᱡᱽ ᱠᱟᱱᱟ, ᱡᱮᱢᱚᱱ ᱟᱵᱚ ᱦᱚᱸ ᱩᱱᱤ ᱢᱚᱡᱽ ᱛᱮᱵᱚᱱ ᱫᱮᱵᱟ ᱥᱮᱵᱟᱣᱟᱭ᱾ ᱴᱷᱤᱠ ᱜᱮᱭᱟ᱾ ᱟᱨ ᱪᱮᱫ ᱩᱠᱩ ᱜᱮ ᱛᱟᱦᱮᱸ ᱠᱟᱱᱟ ᱱᱚᱣᱟ 6 ᱠᱟᱹᱞᱤ ᱞᱮᱠᱟᱛᱮ? ᱚᱱᱟ ᱵᱚᱸᱜᱟᱱ ᱡᱟᱹᱛ ᱦᱚᱲ ᱠᱚ ᱤᱱᱟᱹ ᱢᱤᱫ ᱦᱚᱲᱢᱚ ᱨᱮᱱ ᱠᱚ ᱦᱩᱭᱩᱜᱼᱟ᱾ ᱢᱮᱛᱟᱜ ᱢᱮ, ᱦᱚᱲᱢᱚ ᱫᱚ ᱢᱟᱱᱰᱤᱨ ᱠᱟᱱᱟ᱾ ᱚᱱᱟ ᱵᱚᱸᱜᱟᱱ ᱡᱟᱹᱛ ᱦᱚᱲ ᱠᱚᱦᱚᱸ ᱚᱠᱟ ᱫᱚ ᱦᱚᱲᱢᱚ, ᱚᱠᱟ ᱫᱚ ᱯᱨᱚᱵᱷᱩ ᱡᱤᱥᱩ ᱢᱟᱹᱥᱤᱭᱟᱜ ᱦᱚᱲᱢᱚ ᱠᱟᱱ, ᱢᱟᱱᱰᱤᱨ ᱠᱟᱱ, ᱚᱱᱟ ᱨᱮᱱ ᱢᱮᱢᱵᱟᱨ ᱠᱚ ᱦᱩᱭᱩᱜᱼᱟ᱾ ᱱᱚᱣᱟ ᱦᱚᱸ ᱩᱠᱩ ᱜᱮ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱦᱮᱡ ᱮᱱ ᱤᱭᱟᱹᱛᱮ ᱛᱮᱦᱮᱧ ᱫᱚ ᱡᱟᱦᱟᱸᱭ ᱜᱮ ᱩᱱᱤ ᱨᱮᱠᱚ ᱯᱟᱹᱛᱭᱟᱹᱜ ᱠᱟᱱ, ᱡᱚᱛᱚ ᱜᱮ ᱚᱱᱟ ᱢᱟᱱᱰᱤᱨ ᱨᱮᱱ ᱥᱚᱫᱚᱥᱥᱚ ᱠᱚ ᱦᱩᱭᱩᱜ ᱠᱟᱱᱟ, ᱚᱱᱟ ᱢᱟᱱᱰᱤᱨ ᱨᱮᱠᱚ ᱨᱚᱜ ᱡᱚᱲᱟᱜ ᱠᱟᱱᱟ᱾ ᱱᱚᱣᱟ ᱢᱤᱫ ᱚᱠᱛᱮ ᱫᱚ ᱩᱠᱩ ᱜᱮ ᱛᱟᱦᱮᱸ ᱠᱟᱱᱟ᱾ ᱛᱮᱥᱟᱨᱟᱜ, 6 ᱠᱟᱹᱞᱤ ᱞᱮᱠᱟᱛᱮ ᱪᱮᱫ ᱩᱠᱩᱣᱟᱜ ᱛᱟᱦᱮᱸ ᱠᱟᱱᱟ? ᱵᱚᱸᱜᱟᱱ ᱡᱟᱹᱛ ᱦᱚᱲ ᱠᱚ ᱚᱱᱟ ᱢᱤᱫ ᱜᱚᱜ ᱛᱮᱫ ᱨᱮᱱ ᱥᱟᱶ ᱨᱟᱹᱥᱤᱭᱟᱹ ᱠᱚᱠᱚ ᱦᱩᱭᱩᱜᱼᱟ ᱢᱮᱱᱛᱮ ᱱᱚᱣᱟ ᱦᱚᱸ ᱩᱠᱩ ᱜᱮ ᱛᱟᱦᱮᱸ ᱠᱟᱱᱟ᱾ ᱤᱥᱚᱨ ᱵᱟᱵᱟ ᱫᱚ ᱡᱤᱦᱩᱫᱤ ᱦᱚᱲ ᱠᱚ ᱢᱤᱫᱴᱮᱱ ᱜᱚᱜ ᱟᱜ ᱮ ᱮᱢᱟᱜ ᱠᱚ ᱛᱟᱦᱮᱸᱜᱼᱟ, ᱢᱮᱛᱟᱜ ᱢᱮ ᱯᱨᱚᱛᱤᱜᱽᱧᱟᱭ ᱮᱢᱟᱜ ᱠᱚ ᱛᱟᱦᱮᱸᱜᱼᱟ᱾ ᱟᱨ ᱩᱱᱤ ᱫᱚ ᱱᱚᱣᱟ ᱜᱚᱜ ᱟᱜ ᱮᱢᱟᱜ ᱠᱚ ᱛᱟᱦᱮᱸᱜᱼᱟ ᱡᱮ ᱩᱱᱤ ᱫᱚ ᱡᱤᱦᱩᱫᱤ ᱦᱚᱲ ᱠᱚ ᱞᱟᱹᱜᱤᱫ ᱢᱤᱫᱴᱮᱱ ᱵᱟᱵᱟᱧᱪᱟᱣᱤᱡ ᱮ ᱠᱩᱞᱮᱭᱟ ᱢᱮᱱᱛᱮ᱾ ᱢᱮᱱᱠᱷᱟᱱ ᱛᱤᱱᱨᱮ ᱩᱱᱤ ᱵᱟᱵᱟᱧᱪᱟᱣᱤᱡ ᱮ ᱠᱩᱞ ᱠᱮᱫᱮᱭᱟ, ᱢᱮᱛᱟᱜ ᱢᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ, ᱟᱫᱚ ᱰᱷᱮᱨ ᱦᱚᱲ ᱠᱚ, ᱵᱤᱥᱮᱥ ᱠᱟᱭᱛᱮ ᱡᱤᱦᱩᱫᱤ ᱦᱚᱲ ᱠᱚᱫᱚ ᱵᱟᱠᱚ ᱩᱨᱩᱢ ᱞᱮᱫᱮᱭᱟ᱾ ᱚᱱᱟ ᱛᱮᱜᱮ ᱡᱚᱦᱟᱱᱟ ᱵᱷᱟᱜᱮ ᱥᱚᱢᱵᱟᱫ ᱯᱟᱹᱦᱤᱞ ᱦᱟᱹᱴᱤᱧ ᱨᱮᱭᱟᱜ 11 ᱟᱜ ᱠᱟᱹᱞᱤ ᱫᱚᱭ ᱢᱮᱱᱫᱟ, ᱩᱱᱤ ᱫᱚ ᱟᱡ ᱨᱮᱱ ᱠᱚ ᱴᱷᱮᱱᱮ ᱦᱮᱡ ᱞᱮᱱᱟ, ᱢᱮᱱᱠᱷᱟᱱ ᱟᱡ ᱨᱮᱱ ᱦᱚᱲ ᱜᱮ ᱵᱟᱠᱚ ᱟᱛᱟᱝ ᱞᱮᱫᱮᱭᱟ᱾ ᱩᱱᱤ ᱯᱨᱚᱵᱷᱩ ᱡᱤᱥᱩ ᱢᱟᱹᱥᱤ ᱡᱤᱦᱩᱫᱤ ᱠᱷᱚᱱᱮ ᱦᱮᱡ ᱮᱱᱟ, ᱡᱤᱦᱩᱫᱤ ᱵᱚᱝᱥ ᱠᱷᱚᱱ ᱦᱮᱡ ᱮᱱᱟ, ᱟᱨ ᱡᱤᱦᱩᱫᱤ ᱦᱚᱲ ᱠᱚ ᱛᱟᱞᱟᱨᱮ ᱦᱮᱡ ᱞᱮᱱᱟ, ᱢᱮᱱᱠᱷᱟᱱ ᱩᱱᱠᱩ ᱫᱚ ᱵᱟᱠᱚ ᱟᱛᱟᱝ ᱞᱮᱫᱮᱭᱟ᱾ ᱟᱫᱚ ᱛᱤᱱᱨᱮ ᱡᱤᱦᱩᱫᱤ ᱦᱚᱲ ᱠᱚ ᱚᱠᱟ ᱜᱚᱜ ᱟᱜ ᱤᱥᱥᱚᱨ ᱵᱟᱵᱟᱭ ᱮᱢᱟᱜ ᱠᱚ ᱛᱟᱦᱮᱸᱫ, ᱚᱱᱟᱨᱮ ᱵᱟᱠᱚ ᱯᱟᱹᱛᱭᱟᱹᱣ ᱞᱮᱱ ᱤᱭᱟᱹᱛᱮ, ᱚᱱᱟ ᱵᱟᱧᱪᱟᱣ ᱨᱮᱭᱟᱜ ᱜᱚᱜ ᱟᱜ ᱫᱚ ᱤᱥᱥᱚᱨ ᱵᱟᱵᱟ ᱵᱚᱸᱜᱟᱱ ᱡᱟᱹᱛ ᱦᱚᱲ ᱠᱚ ᱞᱟᱹᱜᱤᱫ ᱦᱚᱸᱭ ᱡᱷᱤᱡ ᱠᱮᱫᱟ, ᱥᱮᱵᱚᱱ ᱢᱮᱱ ᱠᱮᱭᱟ, ᱩᱱᱠᱩ ᱦᱚᱸᱭ ᱮᱢᱟᱜ ᱠᱚᱣᱟ, ᱡᱮᱢᱚᱱ ᱩᱱᱠᱩ ᱠᱚ ᱯᱟᱹᱛᱭᱟᱹᱣ ᱟᱨ ᱩᱱᱠᱩ ᱦᱚᱸ ᱤᱥᱥᱚᱨᱟᱜ ᱨᱟᱡᱽ ᱨᱮᱱ ᱟᱹᱭᱫᱟᱹᱨᱤᱭᱟᱱ ᱠᱚᱠᱚ ᱦᱩᱭᱩᱜ᱾ ᱟᱨ ᱚᱱᱠᱟ ᱜᱮ ᱦᱩᱭᱱᱟ᱾ ᱚᱱᱟ ᱤᱭᱟᱹ ᱛᱮᱜᱮ ᱯᱟᱹᱦᱤᱞ ᱦᱟᱹᱴᱤᱧ ᱨᱮᱭᱟᱜ ᱚᱠᱟᱴᱟᱜ 9 ᱠᱟᱹᱞᱤ ᱟᱨ 10 ᱠᱟᱹᱞᱤ ᱨᱮ ᱟᱯᱚᱥᱛᱚᱞ ᱯᱚᱞ ᱮ ᱢᱮᱱ ᱞᱮᱫ, ᱚᱱᱟ ᱫᱚ ᱪᱤᱠᱟᱹᱜ ᱠᱟᱱᱟ? ᱯᱩᱨᱟᱹᱜ ᱠᱟᱱᱟ᱾ ᱚᱸᱰᱮ ᱫᱚ ᱪᱮᱫ ᱮ ᱢᱮᱱ ᱞᱮᱫᱟ? ᱚᱸᱰᱮ ᱫᱚ ᱢᱮᱱᱫᱟ, ᱩᱱᱤ ᱫᱚ ᱚᱠᱟ ᱞᱮᱠᱟᱭ ᱠᱷᱚᱡᱮᱫ ᱟᱨ ᱢᱟᱹᱥᱤ ᱦᱚᱛᱮᱛᱮ ᱚᱠᱟ ᱞᱮᱠᱟ ᱞᱟᱦᱟ ᱠᱷᱚᱱ ᱜᱮᱭᱮ ᱴᱷᱤᱠ ᱫᱚᱦᱚ ᱟᱠᱟᱫ ᱛᱟᱦᱮᱸ ᱠᱟᱱ, ᱚᱱᱠᱟ ᱞᱮᱠᱟ ᱜᱮ ᱩᱱᱤ ᱫᱚ ᱟᱡ ᱟᱜ ᱩᱠᱩᱣᱟᱜ ᱢᱚᱱ ᱥᱩᱵᱟᱹ ᱠᱚᱭ ᱵᱟᱰᱟᱭ ᱚᱪᱚ ᱞᱮᱫ ᱵᱚᱱ ᱛᱟᱦᱮᱸ ᱠᱟᱱᱟ᱾ ᱩᱱᱤ ᱫᱚᱭ ᱱᱤᱴ ᱟᱠᱟᱫ ᱛᱟᱦᱮᱸ ᱠᱟᱱᱟ ᱡᱮ ᱚᱠᱛᱮ ᱯᱩᱨᱟᱹᱣ ᱞᱮᱱ ᱠᱷᱟᱱ ᱚᱱᱟ ᱢᱚᱱ ᱥᱩᱵᱟᱹ ᱯᱩᱨᱟᱹᱣ ᱞᱟᱹᱜᱤᱫ ᱥᱮᱨᱢᱟ ᱟᱨ ᱫᱷᱟᱹᱨᱛᱤ ᱨᱮᱭᱟᱜ ᱡᱚᱛᱚᱣᱟᱜ ᱢᱤᱫ ᱠᱟᱛᱮ ᱢᱟᱹᱥᱤᱭᱟᱜ ᱰᱟᱱᱴᱟᱣ ᱜᱚᱵᱚᱞ ᱨᱮᱭᱮ ᱟᱹᱜᱩᱭ᱾ ᱱᱚᱣᱟ ᱫᱚ ᱤᱥᱥᱚᱨ ᱵᱟᱵᱟᱣᱟᱜ ᱯᱚᱱᱛᱷᱟ ᱛᱟᱦᱮᱸ ᱠᱟᱱᱟ᱾ ᱟᱨ ᱩᱠᱩᱣᱟᱜ ᱛᱟᱦᱮᱸ ᱠᱟᱱᱟ ᱡᱮ ᱢᱤᱫ ᱫᱤᱱ ᱪᱟᱦᱮ ᱫᱚ ᱡᱤᱦᱩᱫᱤ ᱠᱟᱱ ᱠᱚ, ᱪᱟᱦᱮ ᱫᱚ ᱵᱚᱸᱜᱟᱱ ᱡᱟᱹᱛ ᱦᱚᱲ ᱠᱟᱱ ᱠᱚ, ᱪᱟᱦᱮ ᱫᱚ ᱪᱚᱴ ᱥᱮᱨᱢᱟ ᱨᱮᱭᱟᱜ ᱠᱟᱱ, ᱪᱟᱦᱮ ᱫᱚ ᱱᱚᱣᱟ ᱫᱷᱟᱹᱨᱛᱤ ᱨᱮᱭᱟᱜ ᱠᱟᱱ, ᱡᱚᱛᱚᱣᱟᱜ ᱜᱮ ᱩᱱᱤ ᱯᱨᱚᱵᱷᱩ ᱡᱤᱥᱩ ᱢᱟᱹᱥᱤᱭᱟᱜ ᱜᱚᱵᱚᱞ ᱨᱮ ᱦᱤᱡᱩᱜᱼᱟ᱾ ᱟᱨ ᱮᱯᱷᱮᱥᱤ ᱠᱚᱣᱟᱜ ᱪᱤᱴᱷᱤ ᱨᱮ ᱱᱚᱣᱟ ᱠᱚᱫᱚ ᱠᱷᱩᱵ ᱟᱵᱚ ᱫᱚᱵᱚᱱ ᱯᱟᱲᱦᱟᱣ ᱧᱟᱢᱮᱫ ᱠᱟᱱᱟ, ᱯᱟᱹᱦᱤᱞ ᱦᱟᱹᱴᱤᱧ ᱟᱨ ᱫᱚᱥᱟᱨ ᱦᱟᱹᱴᱤᱧ ᱠᱚᱨᱮ᱾ ᱛᱮᱦᱮᱧ ᱫᱚ ᱪᱟᱦᱮ ᱞᱟᱹᱴᱩ ᱡᱟᱹᱛ ᱦᱚᱲ ᱠᱟᱱ, ᱪᱟᱦᱮ ᱫᱚ ᱚᱠᱟ ᱡᱟᱦᱟᱸ ᱫᱤᱥᱚᱢ ᱨᱮᱱ ᱦᱚᱲ ᱠᱟᱱ ᱜᱮ, ᱩᱱᱤ ᱫᱚ ᱯᱨᱚᱵᱷᱩ ᱡᱤᱥᱩ ᱢᱟᱹᱥᱤ ᱯᱟᱹᱛᱭᱟᱹᱜ ᱠᱟᱱ ᱠᱷᱟᱱ ᱯᱨᱚᱵᱷᱩ ᱡᱤᱥᱩ ᱢᱟᱹᱥᱤᱭᱟᱜ ᱜᱚᱵᱚᱞ ᱨᱮ ᱦᱤᱡᱩᱜ ᱠᱟᱱᱟ, ᱪᱟᱦᱮ ᱫᱚ ᱡᱤᱦᱩᱫᱤ ᱠᱟᱱ, ᱪᱟᱦᱮ ᱫᱚ ᱵᱚᱸᱜᱟᱱ ᱡᱟᱹᱛ ᱦᱚᱲ ᱠᱟᱱ᱾ ᱛᱚᱵᱮ ᱱᱚᱣᱟ ᱫᱚ ᱢᱤᱫᱴᱮᱱ ᱢᱟᱨᱟᱝ ᱨᱟᱹᱥᱠᱟᱹ ᱠᱟᱛᱷᱟ ᱠᱟᱱᱟ᱾ ᱤᱥᱥᱚᱨ ᱵᱟᱵᱟ ᱚᱠᱟᱴᱟᱜ ᱚᱠᱚᱣᱟᱜ ᱠᱟᱛᱷᱟ ᱛᱟᱦᱮᱸ ᱠᱟᱱ, ᱚᱠᱟᱴᱟᱜ ᱫᱚ ᱥᱚᱫᱚᱨ ᱵᱟᱝ ᱛᱟᱦᱮᱸ ᱠᱟᱱ, ᱛᱮᱦᱮᱧ ᱫᱚ ᱯᱨᱚᱵᱷᱩ ᱡᱤᱥᱩ ᱢᱟᱹᱥᱤ ᱨᱮ ᱚᱱᱟ ᱫᱚ ᱥᱚᱫᱚᱨ ᱮᱱᱟ᱾ ᱟᱨ ᱛᱮᱦᱮᱧ ᱫᱚ ᱯᱨᱚᱵᱷᱩ ᱡᱤᱥᱩ ᱢᱟᱹᱥᱤ ᱨᱮ ᱡᱚᱛᱚ ᱫᱤᱥᱚᱢ ᱨᱮᱱ ᱡᱟᱹᱛ ᱡᱟᱹᱛ ᱦᱚᱲ ᱠᱚ ᱯᱨᱚᱵᱷᱩᱣᱟᱜ ᱴᱷᱮᱱ ᱠᱚ ᱢᱮᱱᱟᱜ ᱠᱚᱣᱟ᱾ ᱟᱨ ᱡᱚᱦᱚᱱ ᱥᱚᱫᱚᱨ ᱯᱩᱛᱷᱤ ᱨᱮᱫᱚ ᱚᱱᱟ ᱠᱚ ᱠᱟᱛᱷᱟ ᱵᱚᱱ ᱯᱟᱲᱦᱟᱣ ᱧᱟᱢᱮᱫ ᱠᱟᱱᱟ ᱡᱮ ᱡᱟᱹᱛ ᱡᱟᱹᱛ ᱨᱮᱱ ᱦᱚᱲ ᱠᱚ ᱤᱥᱥᱚᱨ ᱠᱚ ᱥᱟᱨᱦᱟᱣ ᱮᱫᱮ ᱠᱟᱱᱟ ᱢᱮᱱᱛᱮ᱾ ᱴᱷᱤᱠ ᱜᱮᱭᱟ, ᱛᱚᱵᱮ ᱵᱟᱨᱭᱟ ᱠᱟᱛᱷᱟ ᱵᱚᱱ ᱧᱮᱞ ᱠᱮᱫᱟ᱾ ᱯᱟᱹᱦᱤᱞᱟᱜ ᱫᱚ ᱱᱚᱣᱟ ᱵᱚᱱ ᱧᱮᱞ ᱠᱮᱫᱟ, ᱚᱱᱟ ᱚᱠᱚᱣᱟᱜ ᱥᱚᱫᱚᱨ ᱮᱱᱟ ᱢᱮᱱᱛᱮ᱾ ᱫᱚᱥᱟᱨᱟᱜ ᱫᱚᱵᱚᱱ ᱧᱮᱞ ᱠᱮᱫᱟ ᱚᱠᱚᱣᱟᱜ ᱫᱚ ᱪᱮᱫ ᱠᱟᱱᱟ ᱢᱮᱱᱛᱮ᱾ ᱱᱤᱛ ᱫᱚᱵᱚᱱ ᱧᱮᱞᱟ ᱮᱯᱷᱮᱥᱤ ᱠᱚᱣᱟᱜ ᱪᱤᱴᱷᱤ ᱛᱮᱥᱟᱨ ᱦᱟᱹᱴᱤᱧ ᱨᱮᱭᱟᱜ 7 ᱠᱟᱹᱞᱤ ᱠᱷᱚᱱ 9 ᱠᱟᱹᱞᱤ᱾ ᱚᱸᱰᱮ ᱫᱚ ᱱᱚᱣᱟ ᱵᱚᱱ ᱧᱮᱞᱟ, ᱚᱱᱟ ᱚᱠᱚᱣᱟᱜ ᱨᱮᱭᱟᱜ ᱥᱮᱣᱟ ᱠᱟᱹᱢᱤ ᱵᱟᱵᱚᱫ ᱛᱮ ᱚᱸᱰᱮ ᱫᱚ ᱚᱞ ᱟᱠᱟᱱᱟ᱾ ᱚᱱᱟ ᱵᱷᱮᱫ ᱨᱮᱭᱟᱜ ᱥᱮᱣᱟ ᱠᱟᱹᱢᱤ ᱵᱟᱵᱚᱫ ᱛᱮ ᱚᱸᱰᱮ ᱫᱚ ᱚᱞ ᱟᱠᱟᱱᱟ᱾ ᱟᱫᱚ ᱵᱚᱱ ᱯᱟᱲᱦᱟᱣ ᱞᱟᱹᱜᱤᱫ ᱟᱨ ᱵᱚᱱ ᱞᱟᱦᱟᱜᱼᱟ 7 ᱠᱟᱹᱞᱤ ᱠᱷᱚᱱ 9 ᱠᱟᱹᱞᱤ ᱦᱟᱹᱵᱤᱡ᱾ ᱚᱱᱟ ᱨᱮᱱ ᱥᱟᱵ ᱫᱟᱜ ᱤᱡ ᱜᱤᱧ ᱦᱩᱭ ᱟᱠᱟᱱᱟ᱾ ᱤᱥᱥᱚᱨᱟᱜ ᱫᱟᱭᱟ ᱨᱮᱭᱟᱜ ᱫᱟᱱ ᱞᱮᱠᱟᱛᱮ, ᱚᱱᱮ ᱚᱠᱟᱴᱟᱜ ᱩᱱᱤᱭᱟᱜ ᱫᱟᱲᱮ ᱨᱮᱭᱟᱜ ᱠᱟᱹᱢᱤ ᱞᱮᱠᱟᱛᱮ ᱤᱧ ᱮᱢ ᱚᱪᱚ ᱟᱠᱟᱱ, ᱤᱧ ᱡᱚᱛᱚ ᱥᱚᱱᱚᱛ ᱠᱚ ᱢᱩᱫᱽ ᱨᱮᱱ ᱦᱩᱰᱤᱧ ᱩᱛᱟᱹᱨᱤᱡ ᱜᱮ ᱱᱚᱣᱟ ᱫᱟᱭᱟᱧ ᱮᱢ ᱚᱪᱚᱭᱮᱱᱟ, ᱡᱮᱢᱚᱱ ᱢᱟᱹᱥᱤ ᱨᱮᱭᱟᱜ ᱵᱟᱝ ᱦᱤᱥᱟᱹᱵᱚᱜ ᱫᱷᱚᱱ ᱨᱮᱭᱟᱜ ᱵᱷᱟᱹᱜᱤ ᱥᱚᱢᱵᱟᱫ ᱵᱚᱸᱜᱟᱱ ᱦᱚᱲ ᱠᱚᱧ ᱡᱟᱹᱦᱤᱨ ᱟᱠᱚ ᱟᱨ ᱡᱚᱛᱚ ᱠᱚᱧ ᱧᱮᱞ ᱩᱨᱩᱢ ᱚᱪᱚ ᱠᱚ, ᱚᱱᱟ ᱩᱠᱩᱣᱟᱜ ᱨᱮᱭᱟᱜ ᱞᱚᱱᱵᱚᱱ ᱛᱮᱫ ᱫᱚ ᱪᱮᱫ ᱠᱟᱱᱟ ᱢᱮᱱᱛᱮ, ᱚᱠᱟᱴᱟᱜ ᱡᱩᱜᱽ ᱠᱚ ᱠᱷᱚᱱ ᱡᱚᱛᱚᱣᱟᱜ ᱠᱚ ᱥᱤᱨᱡᱟᱹᱣ ᱠᱮᱫ ᱤᱡ ᱤᱥᱥᱚᱨ ᱨᱮ ᱩᱠᱩ ᱜᱮ ᱛᱟᱦᱮᱸ ᱟᱠᱟᱱ ᱛᱟᱦᱮᱸ ᱠᱟᱱ᱾ ᱴᱷᱤᱠ ᱜᱮᱭᱟ, ᱛᱚᱵᱮ ᱟᱯᱚᱥᱛᱚᱞ ᱯᱚᱞ ᱱᱚᱰᱮ ᱫᱚ ᱢᱮᱱᱫᱟ, ᱤᱧ ᱫᱚ ᱚᱱᱟ ᱵᱷᱟᱜᱮ ᱥᱚᱢᱵᱟᱫ ᱨᱮᱱ ᱥᱟᱵ ᱫᱟᱵ ᱤᱡ ᱤᱧ ᱦᱩᱭᱱᱟ᱾ ᱦᱮᱸ, ᱱᱚᱰᱮ ᱫᱚ ᱟᱯᱚᱥᱛᱚᱞ ᱯᱚᱞ ᱮ ᱢᱮᱱᱫᱟ, ᱤᱧ ᱫᱚ ᱚᱱᱟ ᱨᱮᱱ ᱥᱮᱣᱚᱠᱤᱧ ᱦᱩᱭᱱᱟ, ᱥᱟᱵ ᱫᱟᱵ ᱤᱡ ᱤᱧ ᱦᱩᱭᱱᱟ᱾ ᱟᱨ ᱤᱱᱟᱹ ᱠᱟᱛᱮ ᱞᱟᱦᱟ ᱥᱮᱫ ᱵᱚᱱ ᱧᱮᱞᱮᱫ ᱠᱟᱱᱟ, ᱡᱮᱢᱚᱱ ᱚᱠᱟᱴᱟᱜ ᱵᱮᱦᱤᱥᱟᱹᱵ, ᱚᱠᱟᱴᱟᱜ ᱫᱷᱚᱱ ᱠᱟᱱ ᱯᱨᱚᱵᱷᱩᱣᱟᱜ, ᱚᱱᱟ ᱡᱮᱢᱚᱱ ᱦᱚᱲ ᱠᱚᱧ ᱥᱚᱫᱚᱨ ᱟᱠᱚ᱾ ᱛᱚᱵᱮ ᱟᱯᱚᱥᱛᱚᱞ ᱯᱚᱞ ᱫᱚ ᱵᱚᱸᱜᱟᱱ ᱦᱚᱲ ᱠᱚ ᱞᱟᱹᱜᱤᱫ ᱵᱷᱟᱜᱮ ᱥᱚᱢᱵᱟᱫ ᱯᱨᱚᱪᱟᱨ ᱞᱟᱹᱜᱤᱫ ᱮ ᱵᱟᱪᱷᱟᱣ ᱦᱚᱪᱚ ᱞᱮᱱᱟ᱾ ᱚᱱᱟ ᱩᱠᱩᱣᱟᱜ ᱵᱷᱟᱜᱮ ᱥᱚᱢᱵᱟᱫ, ᱵᱷᱮᱫ ᱨᱮᱭᱟᱜ ᱵᱷᱟᱜᱮ ᱥᱚᱢᱵᱟᱫ, ᱚᱠᱟᱴᱟᱜ ᱫᱚ ᱯᱨᱚᱵᱷᱩᱭ ᱫᱟᱱ ᱟᱫᱮ, ᱚᱠᱟᱴᱟᱜ ᱫᱚ ᱩᱱᱤ ᱥᱚᱫᱚᱨ ᱟᱫᱮ, ᱚᱱᱟ ᱵᱚᱸᱜᱟᱱ ᱡᱟᱹᱛ ᱦᱚᱲ ᱠᱚ ᱥᱚᱫᱚᱨ ᱟᱠᱚ ᱞᱟᱹᱜᱤᱫ ᱩᱱᱤ ᱫᱚᱭ ᱵᱟᱪᱷᱟᱣ ᱦᱚᱪᱚ ᱞᱮᱱᱟ᱾ ᱟᱫᱚ ᱚᱱᱟᱜᱮ ᱟᱵᱚ ᱫᱚ 7 ᱠᱟᱹᱞᱤ ᱠᱷᱚᱱ 9 ᱠᱟᱹᱞᱤ ᱫᱚᱵᱚᱱ ᱯᱟᱲᱦᱟᱣ ᱠᱮᱫᱟ᱾ ᱟᱨ ᱮᱴᱟᱜ ᱨᱮᱦᱚᱸ ᱡᱩᱫᱤ ᱵᱚᱱ ᱯᱟᱲᱦᱟᱣ ᱞᱮᱠᱷᱟᱱ, ᱡᱮᱞᱮᱠᱟ ᱟᱯᱚᱥᱛᱚᱞ ᱠᱟᱹᱢᱤ ᱯᱩᱛᱷᱤ 9 ᱦᱟᱹᱴᱤᱧ ᱟᱨ ᱚᱱᱟ ᱨᱮᱭᱟᱜ 15ᱟᱜ ᱠᱟᱹᱞᱤ ᱨᱮᱦᱚᱸ ᱚᱱᱠᱟ ᱜᱮ ᱢᱮᱱᱟᱜᱼᱟ᱾ ᱢᱮᱱᱠᱷᱟᱱ ᱯᱨᱚᱵᱷᱩ ᱫᱚ ᱟᱱᱟᱱᱤᱭᱟᱥ ᱮ ᱢᱮᱛᱟᱫᱮᱭᱟ, "ᱫᱩ ᱪᱟᱞᱟᱜ ᱢᱮ, ᱮᱱᱛᱮ ᱵᱚᱸᱜᱟᱱ ᱦᱚᱲ ᱡᱟᱹᱛ ᱨᱮᱱ ᱠᱚ ᱟᱨ ᱩᱱᱠᱩ ᱨᱮᱱ ᱨᱟᱡᱽ ᱠᱚ ᱟᱨ ᱤᱥᱨᱟᱭᱮᱞ ᱠᱚ ᱴᱷᱮᱱ ᱯᱨᱚᱪᱟᱨ ᱞᱟᱹᱜᱤᱫ ᱤᱧ ᱫᱚ ᱩᱱᱤ ᱦᱚᱲ ᱜᱤᱧ ᱵᱟᱪᱷᱟᱣ ᱟᱠᱟᱫᱮᱭᱟ᱾" ᱱᱚᱣᱟ ᱫᱚ ᱟᱯᱚᱥᱛᱚᱞ ᱯᱚᱞ ᱵᱟᱵᱚᱫ ᱛᱮ ᱚᱞ ᱠᱟᱱᱟ, ᱛᱤᱱᱨᱮ ᱩᱱᱤ ᱫᱚ ᱫᱟᱢᱮᱥᱠ ᱛᱮᱭ ᱪᱟᱞᱟᱜ ᱠᱟᱱ ᱛᱟᱦᱮᱸᱜᱼᱟ, ᱚᱸᱰᱮ ᱯᱨᱚᱵᱷᱩ ᱨᱮᱱ ᱦᱚᱲ ᱠᱚ ᱥᱟᱱᱛᱟᱣ ᱠᱚ ᱞᱟᱹᱜᱤᱫ᱾ ᱢᱮᱱᱠᱷᱟᱱ ᱦᱚᱨ ᱨᱮ ᱯᱨᱚᱵᱷᱩ ᱛᱩᱞᱩᱡ ᱩᱱᱤᱭᱟᱜ ᱧᱟᱯᱟᱢᱚᱜ ᱦᱩᱭᱩᱜ ᱠᱟᱱᱟ, ᱟᱨ ᱩᱱᱤ ᱫᱚ ᱢᱟᱨᱥᱟᱞᱮ ᱧᱮᱞ ᱠᱮᱫᱟ, ᱵᱷᱤᱸᱫᱟᱹᱲ ᱮᱱᱟᱭ ᱟᱨᱮ ᱠᱟᱬᱟᱭᱮᱱᱟ᱾ ᱟᱫᱚ ᱟᱱᱟᱱᱤᱭᱟᱥ ᱧᱩᱛᱩᱢᱟᱱ ᱢᱤᱫᱴᱮᱱ ᱦᱚᱲ ᱯᱨᱚᱵᱷᱩ ᱫᱚᱭ ᱠᱩᱞ ᱠᱮᱫᱮᱭᱟ ᱟᱨ ᱮ ᱢᱮᱛᱟᱫᱮᱭᱟ, "ᱪᱟᱞᱟᱜ ᱢᱮ ᱟᱨ ᱩᱱᱤ ᱠᱚᱭᱟᱭ ᱢᱮ, ᱟᱫᱚᱭ ᱵᱩᱜᱤᱜᱼᱟ᱾" ᱵᱚᱛᱚᱨᱮᱱᱟᱭ, ᱢᱮᱱᱠᱷᱟᱱ ᱯᱨᱚᱵᱷᱩ ᱫᱚ ᱩᱱᱤᱭ ᱢᱮᱛᱟᱫᱮᱭᱟ, "ᱟᱞᱚᱢ ᱵᱚᱛᱚᱨᱚᱜᱼᱟ, ᱪᱟᱞᱟᱜ ᱢᱮ, ᱮᱱᱛᱮᱫ ᱤᱧ ᱫᱚ ᱩᱱᱤ ᱵᱚᱸᱜᱟᱱ ᱡᱟᱹᱛ ᱦᱚᱲ ᱠᱚ ᱵᱷᱟᱜᱮ ᱥᱚᱢᱵᱟᱫ ᱞᱟᱹᱭ ᱠᱚ ᱞᱟᱹᱜᱤᱫ ᱟᱨ ᱩᱱᱠᱩ ᱨᱮᱱ ᱨᱟᱡᱟ ᱠᱚ ᱴᱷᱮᱱ ᱦᱚᱸ ᱱᱚᱣᱟ ᱥᱚᱫᱚᱨ ᱞᱟᱹᱜᱤᱫ ᱱᱩᱭ ᱜᱤᱧ ᱵᱟᱪᱷᱟᱣ ᱟᱠᱟᱫᱮᱭᱟ" ᱢᱮᱱᱛᱮ᱾ ᱤᱱᱟᱹ ᱠᱟᱛᱮ ᱜᱟᱞᱟᱛᱤ ᱠᱚᱣᱟᱜ ᱪᱤᱴᱷᱤ ᱫᱚᱥᱟᱨ ᱦᱟᱹᱴᱤᱧ, ᱚᱱᱟ ᱨᱮᱭᱟᱜ 7 ᱠᱟᱹᱞᱤ ᱨᱮᱦᱚᱸ ᱱᱚᱣᱟ ᱠᱟᱛᱷᱟ ᱵᱚᱱ ᱯᱟᱲᱦᱟᱣ ᱧᱟᱢᱮᱫ ᱠᱟᱱᱟ ᱡᱮ ᱟᱯᱚᱥᱛᱚᱞ ᱯᱚᱞ ᱫᱚ ᱵᱚᱸᱜᱟᱱ ᱡᱟᱹᱛ ᱦᱚᱲ ᱠᱚ ᱞᱟᱹᱜᱤᱫ ᱮ ᱵᱟᱪᱷᱟᱣ ᱦᱚᱪᱚ ᱟᱠᱟᱱᱟ ᱢᱮᱱᱛᱮ᱾ ᱵᱤᱪᱠᱚᱢ ᱩᱱᱠᱩ ᱠᱚ ᱧᱮᱞ ᱠᱮᱫᱟ, ᱡᱤᱦᱩᱫᱤ ᱠᱚ ᱴᱷᱮᱱ ᱵᱷᱟᱜᱮ ᱥᱚᱢᱵᱟᱫ ᱯᱨᱚᱪᱟᱨ ᱨᱮᱭᱟᱜ ᱵᱷᱟᱨ ᱪᱮᱫ ᱞᱮᱠᱟ ᱯᱟᱛᱨᱟᱥ ᱪᱮᱛᱟᱱ ᱨᱮ ᱮᱢ ᱞᱮᱱ, ᱚᱱᱠᱟ ᱜᱮ ᱤᱥᱥᱚᱨ ᱫᱚ ᱵᱚᱸᱜᱟᱱ ᱦᱚᱲ ᱡᱟᱹᱛ ᱨᱮᱱ ᱠᱚ ᱴᱷᱮᱱ ᱵᱷᱟᱜᱮ ᱥᱚᱢᱵᱟᱫ ᱯᱨᱚᱪᱟᱨ ᱨᱮᱭᱟᱜ ᱵᱷᱟᱨ ᱤᱧ ᱨᱮᱭᱮ ᱮᱢ ᱟᱠᱟᱫᱟ᱾ ᱟᱹᱰᱤ ᱯᱩᱥᱴᱟᱹᱣ ᱜᱮ ᱢᱮᱱᱟᱜᱼᱟ᱾ ᱟᱨᱦᱚᱸ ᱮᱴᱟᱜ ᱡᱟᱭᱜᱟ ᱨᱮᱦᱚᱸ ᱚᱞ ᱢᱮᱱᱟᱜᱼᱟ, ᱡᱮᱞᱮᱠᱟ ᱜᱟᱞᱟᱛᱤ 2 ᱨᱮᱭᱟᱜ ᱫᱚᱥᱟᱨ ᱦᱟᱹᱴᱤᱧ ᱨᱮᱭᱟᱜ 9 ᱠᱟᱹᱞᱤ ᱨᱮᱦᱚᱸ ᱚᱞ ᱢᱮᱱᱟᱜᱼᱟ, ᱨᱳᱢᱤ ᱠᱚᱣᱟᱜ ᱪᱤᱴᱷᱤ ᱟᱨ ᱚᱱᱟ ᱨᱮᱭᱟᱜ 15 ᱦᱟᱹᱴᱤᱧ ᱨᱮᱭᱟᱜ 15 ᱠᱟᱹᱞᱤ ᱟᱨ 16 ᱠᱟᱹᱞᱤ ᱨᱮᱦᱚᱸ ᱚᱱᱟ ᱠᱚ ᱡᱤᱱᱤᱥ ᱫᱚ ᱢᱮᱱᱟᱜ ᱜᱮᱭᱟ᱾ ᱛᱚᱵᱮ ᱠᱷᱟᱴᱚᱛᱮ ᱱᱤᱭᱟᱹ ᱵᱚᱱ ᱢᱮᱱᱟ, ᱟᱯᱚᱥᱛᱚᱞ ᱯᱚᱞ ᱫᱚ ᱚᱱᱟ ᱩᱠᱩᱣᱟᱜ ᱵᱷᱟᱹᱜᱤ ᱥᱚᱢᱵᱟᱫ ᱨᱮᱱ ᱥᱟᱵ ᱫᱟᱵ ᱤᱡ ᱮ ᱦᱩᱭᱱᱟ᱾ ᱛᱮᱦᱮᱧ ᱟᱵᱚ ᱵᱚᱱ ᱵᱟᱪᱷᱟᱣ ᱦᱚᱪᱚ ᱟᱠᱟᱱᱟ᱾ ᱛᱮᱦᱮᱧ ᱤᱥᱥᱚᱨ ᱵᱟᱵᱟ ᱫᱚ ᱢᱟᱹᱱᱰᱤ ᱨᱮ ᱵᱟᱪᱷᱟᱣ ᱠᱟᱫᱟ᱾ ᱛᱮᱦᱮᱧ ᱟᱵᱚ ᱱᱚᱣᱟ ᱩᱠᱩᱣᱟᱜ ᱵᱷᱟᱹᱜᱤ ᱥᱚᱢᱵᱟᱫ ᱟᱵᱚ ᱫᱚ ᱩᱱᱠᱩ ᱦᱚᱲ ᱠᱚ ᱴᱷᱮᱱ ᱥᱚᱫᱚᱨ ᱨᱮᱭᱟᱜ ᱡᱟᱹᱨᱩᱲ ᱢᱮᱱᱟᱜᱼᱟ, ᱚᱠᱚᱭ ᱫᱚ ᱟᱵᱚ ᱟᱰᱮ ᱯᱟᱥᱮ ᱨᱮ ᱢᱮᱱᱟᱜ ᱠᱚ᱾ ᱟᱯᱱᱟᱨ ᱛᱮ ᱱᱚᱣᱟ ᱠᱩᱞᱤ ᱨᱮᱭᱟᱜ ᱡᱟᱹᱨᱩᱲ ᱢᱮᱱᱟᱜᱼᱟ, ᱪᱮᱫ ᱤᱧ ᱫᱚ ᱚᱱᱟ ᱵᱷᱟᱹᱜᱤ ᱥᱚᱢᱵᱟᱫ ᱨᱮᱱ ᱥᱟᱵ ᱫᱟᱵ ᱤᱡ ᱠᱟᱱ ᱜᱤᱭᱟᱹᱧ ᱥᱮ ᱵᱟᱝ? ᱤᱧ ᱫᱚ ᱚᱠᱚᱭ ᱨᱮᱱ ᱢᱩᱱᱤᱥ ᱠᱟᱹᱱᱟᱹᱧ, ᱚᱠᱚᱭ ᱨᱮᱱ ᱜᱩᱛᱤ ᱠᱟᱹᱱᱟᱹᱧ? ᱪᱮᱫ ᱤᱧ ᱫᱚᱧ ᱥᱟᱵ ᱫᱟᱵ ᱠᱟᱹᱢᱤᱧ ᱠᱟᱹᱢᱤᱭᱮᱫ ᱠᱟᱱ ᱜᱮᱭᱟ ᱥᱮ ᱵᱟᱝ? ᱟᱵᱚ ᱫᱚ ᱱᱤᱭᱟᱹ ᱵᱚᱪᱷᱚᱨ ᱟᱵᱚ ᱫᱚ ᱠᱩᱨᱩᱢᱩᱴᱩ ᱡᱟᱹᱨᱩᱲ ᱠᱟᱱ ᱛᱟᱵᱚᱱᱟ, ᱡᱮᱢᱚᱱ ᱱᱟᱣᱟ ᱦᱚᱲ ᱠᱚ ᱢᱟᱹᱱᱰᱤ ᱨᱮ ᱵᱷᱟᱹᱜᱤ ᱥᱚᱢᱵᱟᱫ ᱯᱨᱚᱪᱟᱨ ᱠᱟᱛᱮ, ᱤᱥᱥᱚᱨᱟᱜ ᱠᱟᱛᱷᱟ ᱡᱟᱹᱦᱤᱨ ᱠᱟᱛᱮ ᱩᱱᱠᱩ ᱫᱚᱵᱚᱱ ᱟᱹᱜᱩ ᱠᱚ᱾ 8 ᱠᱟᱹᱞᱤ ᱟᱨ ᱢᱤᱫ ᱫᱚᱢ ᱤᱧ ᱯᱟᱲᱦᱟᱣ ᱫᱚᱦᱲᱟᱭ ᱛᱟᱵᱚᱱᱟ᱾ ᱚᱸᱰᱮ ᱫᱚᱭ ᱢᱮᱱᱮᱫ ᱠᱟᱱᱟ, ᱤᱧ ᱡᱚᱛᱚ ᱥᱚᱱᱚᱛ ᱠᱚ ᱢᱩᱫᱽ ᱨᱮᱱ ᱦᱩᱰᱤᱧ ᱩᱛᱟᱹᱨᱤᱡ ᱜᱮ ᱱᱚᱣᱟ ᱫᱟᱭᱟᱧ ᱮᱢ ᱚᱪᱚᱭᱮᱱᱟ, ᱡᱮᱢᱚᱱ ᱢᱟᱹᱥᱤ ᱨᱮᱭᱟᱜ ᱵᱟᱝ ᱦᱤᱥᱟᱹᱵᱚᱜ ᱫᱷᱚᱱ ᱨᱮᱭᱟᱜ ᱵᱷᱟᱹᱜᱤ ᱥᱚᱢᱵᱟᱫ ᱵᱚᱸᱜᱟᱱ ᱦᱚᱲ ᱠᱚ ᱠᱚᱧ ᱡᱟᱹᱦᱤᱨ ᱟᱠᱚ᱾ ᱴᱷᱤᱠ ᱜᱮᱭᱟ, ᱟᱯᱚᱥᱛᱚᱞ ᱯᱚᱞ ᱱᱚᱰᱮ ᱫᱚᱭ ᱢᱮᱱᱮᱫ ᱠᱟᱱᱟ, ᱵᱚᱞᱮ ᱟᱹᱰᱤ ᱱᱤᱫᱷᱟᱹᱱ ᱥᱟᱞᱟᱜ ᱮ ᱢᱮᱱᱮᱫ ᱠᱟᱱᱟ, ᱤᱧ ᱫᱚᱧ ᱦᱩᱰᱤᱧ ᱩᱛᱟᱹᱨᱤᱡ ᱠᱟᱱᱟ ᱢᱮᱱᱛᱮ᱾ ᱟᱨ ᱩᱱᱤ ᱫᱚ ᱚᱱᱟᱭ ᱢᱮᱱᱮᱫ ᱠᱟᱱᱟ, ᱤᱥᱥᱚᱨ ᱵᱟ ᱤᱧᱮ ᱫᱟᱭᱟᱣᱟᱫᱤᱧᱟ, ᱚᱱᱟᱛᱮ ᱤᱧ ᱫᱚᱧ ᱵᱟᱪᱷᱟᱣ ᱦᱚᱪᱚ ᱟᱠᱟᱱᱟ᱾ ᱟᱨᱮ ᱢᱮᱱᱫᱟ, ᱵᱟᱝ ᱦᱤᱥᱟᱹᱵᱚᱜ ᱫᱷᱚᱱ ᱨᱮᱭᱟᱜ ᱵᱷᱟᱹᱜᱤ ᱥᱚᱢᱵᱟᱫ ᱡᱟᱹᱦᱤᱨ ᱞᱟᱹᱜᱤᱫ᱾ ᱫᱷᱟᱹᱨᱛᱤ ᱨᱮ ᱛᱮᱦᱮᱧ ᱫᱷᱟᱹᱨᱛᱤ ᱨᱮᱱ ᱦᱚᱲ ᱠᱚᱫᱚ ᱫᱷᱚᱱ ᱥᱮᱸᱫᱽᱨᱟ ᱨᱮ ᱢᱮᱱᱟᱜ ᱠᱚᱣᱟ᱾ ᱚᱱᱠᱟᱱ ᱫᱷᱚᱱ ᱚᱱᱮ ᱚᱠᱟᱴᱟᱜ ᱛᱮ ᱩᱱᱠᱩᱣᱟᱜ ᱡᱤᱭᱚᱱ ᱵᱟᱹᱲᱤᱡ ᱫᱟᱲᱮᱭᱟᱜ ᱠᱟᱱ, ᱢᱮᱱᱠᱷᱟᱱ ᱟᱵᱚ ᱴᱷᱮᱱ ᱫᱚ ᱚᱱᱠᱟᱱ ᱫᱷᱚᱱ ᱢᱮᱱᱟᱜᱼᱟ᱾ ᱢᱟᱹᱱᱰᱤ ᱴᱷᱮᱱ ᱛᱮᱦᱮᱧ ᱫᱚ ᱚᱱᱠᱟᱱ ᱫᱷᱚᱱ ᱢᱮᱱᱟᱜᱼᱟ, ᱚᱱᱮ ᱚᱠᱟᱴᱟᱜ ᱫᱚ ᱵᱟᱝ ᱦᱤᱥᱟᱹᱵᱚᱜ ᱫᱷᱚᱱ ᱠᱟᱱ, ᱚᱱᱟ ᱨᱮᱭᱟᱜ ᱦᱤᱥᱟᱹᱵ ᱫᱚ ᱵᱟᱹᱱᱩᱜ᱾ ᱚᱱᱮ ᱚᱠᱟᱴᱟᱜ ᱫᱷᱚᱱ ᱫᱚ ᱟᱵᱚᱣᱟᱜ ᱡᱤᱭᱚᱱ ᱵᱟᱭ ᱵᱟᱹᱲᱤᱡ ᱛᱟᱵᱚᱱ, ᱵᱤᱪᱠᱚᱢ ᱟᱨᱮ ᱢᱚᱡᱽ ᱛᱟᱵᱚᱱ᱾ ᱟᱵᱚ ᱫᱚ ᱚᱱᱟ ᱵᱟᱝ ᱦᱤᱥᱟᱹᱵᱚᱜ ᱫᱷᱚᱱ ᱟᱵᱚ ᱟᱰᱮᱯᱟᱥᱮ ᱨᱮᱱ ᱟᱨ ᱮᱴᱟᱜ ᱡᱟᱹᱛ ᱠᱚᱨᱮᱱ ᱟᱵᱚ ᱫᱚ ᱞᱟᱹᱭ ᱠᱚ ᱨᱮᱭᱟᱜ ᱡᱟᱹᱨᱩᱲ ᱢᱮᱱᱟᱜᱼᱟ᱾ ᱮᱯᱷᱮᱥᱤ ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ ᱛᱮᱥᱟᱨ ᱠᱟᱹᱞᱤ ᱫᱚᱭ ᱢᱮᱱᱮᱫ ᱠᱟᱱᱟ, ᱟᱵᱚᱨᱮᱱ ᱯᱨᱚᱵᱷᱩ ᱡᱤᱥᱩ ᱢᱟᱹᱥᱤ ᱨᱮᱱ ᱵᱟᱵᱟ ᱟᱨ ᱤᱥᱥᱚᱨᱟᱜ ᱥᱟᱨᱦᱟᱣ ᱦᱩᱭᱩᱜ ᱛᱟᱭᱢᱟ, ᱟᱵᱚ ᱫᱚ ᱢᱟᱹᱥᱤ ᱛᱩᱞᱩᱡ ᱵᱚᱱ ᱠᱚᱞᱚᱢ ᱢᱤᱫ ᱟᱠᱟᱱ ᱛᱮ, ᱤᱥᱚᱨ ᱫᱚ ᱥᱮᱨᱢᱟ ᱨᱮᱭᱟᱜ ᱢᱤᱫ ᱠᱮ ᱢᱤᱫ ᱡᱤᱣᱟᱱᱟᱜ ᱵᱷᱚᱨᱮ ᱫᱟᱱ ᱟᱠᱟᱫ ᱵᱚᱱᱟ᱾ ᱤᱥᱚᱨ ᱵᱟᱵᱟ ᱫᱚ ᱡᱚᱛᱚᱣᱟᱜ ᱵᱷᱚᱨ ᱠᱚ ᱟᱵᱚᱭᱮ ᱮᱢ ᱟᱠᱟᱣᱟᱫ ᱵᱚᱱᱟ᱾ ᱟᱵᱚ ᱫᱚ ᱱᱚᱣᱟ ᱵᱷᱚᱨ ᱠᱚ, ᱱᱚᱣᱟ ᱵᱟᱝ ᱦᱤᱥᱟᱹᱵᱚᱜ ᱫᱷᱚᱱ ᱠᱚ, ᱡᱮᱞᱮᱠᱟ ᱟᱯᱚᱥᱛᱚᱞ ᱯᱚᱞ ᱮ ᱦᱟᱹᱴᱤᱧᱮᱫ ᱠᱟᱱ ᱛᱟᱦᱮᱸᱜᱼᱟ, ᱟᱵᱚ ᱦᱚᱸ ᱦᱟᱹᱴᱤᱧ ᱨᱮᱭᱟᱜ ᱡᱟᱹᱨᱩᱲ ᱢᱮᱱᱟᱜᱼᱟ᱾ ᱟᱯᱚᱥᱛᱚᱞ ᱯᱚᱞ ᱫᱚ ᱠᱩᱞᱩᱥᱤ ᱠᱚᱣᱟᱜ ᱪᱤᱴᱷᱤ ᱯᱟᱹᱦᱤᱞ ᱦᱟᱹᱴᱤᱧ ᱟᱨ 24 ᱠᱟᱹᱞᱤ ᱠᱷᱚᱱ 27 ᱠᱟᱹᱞᱤ ᱨᱮᱦᱚᱸ ᱱᱚᱣᱟ ᱠᱟᱛᱷᱟᱭ ᱫᱚᱦᱲᱟᱭᱮᱫ ᱠᱟᱱᱟ᱾ ᱢᱮᱱᱫᱟᱭ, ᱟᱯᱮ ᱞᱟᱹᱜᱤᱫ ᱚᱠᱟ ᱫᱩᱠ ᱥᱟᱥᱮᱛ ᱤᱧ ᱡᱚᱢᱮᱫ ᱠᱟᱱ, ᱚᱱᱟᱛᱮ ᱤᱧ ᱫᱚᱧ ᱨᱟᱹᱥᱠᱟᱹᱜ ᱠᱟᱱᱟ᱾ ᱢᱟᱹᱥᱤᱭᱟᱜ ᱦᱚᱲᱢᱚ ᱨᱮᱭᱟᱜ, ᱢᱮᱛᱟᱜ ᱢᱮ, ᱢᱟᱱᱰᱤᱨ ᱠᱚ ᱞᱟᱹᱜᱤᱫ ᱩᱱᱤᱭᱟᱜ ᱚᱠᱟ ᱫᱩᱠ ᱥᱟᱥᱮᱛ ᱱᱤᱛ ᱦᱚᱸ ᱥᱟᱨᱮᱡ ᱢᱮᱱᱟᱜ, ᱚᱱᱟ ᱫᱚ ᱤᱧᱟᱹᱜ ᱦᱚᱲᱢᱚ ᱨᱮᱧ ᱯᱩᱨᱟᱹᱣ ᱮᱫᱟ᱾ ᱤᱥᱥᱚᱨ ᱫᱚ ᱟᱡᱟᱜ ᱠᱟᱛᱷᱟ ᱟᱯᱮ ᱴᱷᱮᱱ ᱯᱩᱨᱟᱹ ᱛᱮ ᱯᱨᱚᱪᱟᱨ ᱨᱮᱭᱟᱜ ᱵᱷᱟᱨ ᱤᱧ ᱨᱮᱭ ᱮᱢ ᱟᱠᱟᱫ ᱛᱮ, ᱤᱧ ᱫᱚ ᱢᱟᱱᱰᱤᱨ ᱨᱮᱱ ᱢᱤᱫᱴᱮᱱ ᱥᱟᱵ ᱫᱟᱜ ᱤᱡ ᱤᱧ ᱦᱩᱭ ᱟᱠᱟᱱᱟ᱾ ᱤᱥᱥᱚᱨᱟᱜ ᱠᱟᱛᱷᱟ ᱨᱮ ᱚᱠᱟᱴᱟᱜ ᱥᱟᱹᱨᱤ ᱩᱠᱩᱣᱟᱜ ᱥᱮᱫᱟᱭ ᱨᱮᱱ ᱦᱚᱲ ᱠᱚ ᱴᱷᱮᱱ ᱡᱩᱜᱽ ᱡᱩᱜᱽ ᱠᱷᱚᱱ ᱩᱠᱩ ᱜᱮ ᱛᱟᱦᱮᱸ ᱠᱟᱱ, ᱱᱤᱛᱚᱜ ᱟᱨ ᱟᱡ ᱨᱮᱱ ᱦᱚᱲ ᱠᱚ ᱴᱷᱮᱱ ᱚᱱᱟ ᱫᱚ ᱥᱚᱫᱚᱨ ᱟᱠᱟᱱᱟ᱾ ᱤᱥᱥᱚᱨ ᱫᱚᱭ ᱠᱷᱚᱡᱽ ᱠᱟᱱᱟ, ᱵᱚᱸᱜᱟᱱ ᱦᱚᱲ ᱡᱟᱹᱛ ᱨᱮᱱ ᱠᱚ ᱛᱟᱞᱟ ᱨᱮᱦᱚᱸ ᱩᱱᱤᱭᱟᱜ ᱱᱚᱣᱟ ᱥᱟᱹᱨᱤ ᱩᱠᱩᱣᱟᱜ ᱨᱮᱭᱟᱜ ᱢᱟᱨᱟᱝ ᱴᱷᱚᱱᱚᱠ ᱪᱮᱫ ᱠᱟᱱᱟ ᱢᱮᱱᱛᱮ, ᱚᱱᱟ ᱡᱮᱢᱚᱱ ᱟᱡ ᱨᱮᱱ ᱥᱟᱱᱟᱢ ᱦᱚᱲ ᱠᱚ ᱵᱟᱰᱟᱭ ᱫᱟᱲᱮᱭᱟᱜ᱾ ᱚᱱᱟ ᱥᱟᱹᱨᱤᱭᱟᱜ ᱫᱚ ᱱᱚᱣᱟ ᱜᱮ, ᱢᱟᱹᱥᱤ ᱫᱚ ᱟᱯᱮ ᱚᱱᱛᱚᱨ ᱨᱮ ᱢᱮᱱᱟᱭ ᱛᱮ ᱩᱱᱤᱭᱟᱜ ᱴᱷᱚᱱᱚᱠ ᱧᱟᱢ ᱨᱮᱭᱟᱜ ᱯᱮ ᱟᱸᱥ ᱟᱠᱟᱱᱟ᱾ ᱛᱚᱵᱮ ᱠᱚᱞᱚᱥᱤ ᱠᱚ ᱢᱟᱱᱰᱤ ᱨᱮ ᱱᱚᱣᱟᱭ ᱞᱟᱹᱭ ᱟᱠᱚ ᱠᱟᱱᱟ ᱡᱮ ᱚᱱᱟ ᱩᱠᱩᱣᱟᱜ ᱵᱷᱟᱜᱮ ᱥᱚᱢᱵᱟᱫ ᱞᱟᱹᱭ ᱞᱟᱹᱜᱤᱫ ᱤᱧ ᱫᱚᱧ ᱵᱟᱪᱷᱟᱣ ᱦᱚᱪᱚ ᱟᱠᱟᱱᱟ, ᱟᱨ ᱚᱱᱮ ᱚᱠᱟᱴᱟᱜ ᱫᱚ ᱟᱯᱮ ᱴᱷᱮᱱᱤᱧ ᱥᱚᱫᱚᱨ ᱦᱚᱸᱧ ᱥᱚᱫᱚᱨ ᱠᱮᱫ, ᱟᱨ ᱚᱠᱟ ᱞᱟᱹᱜᱤᱫ ᱚᱱᱟ ᱞᱟᱹᱜᱤᱫ ᱛᱮ ᱥᱟᱱᱛᱟᱣᱤᱧ ᱡᱚᱢᱮᱫ ᱠᱟᱱ, ᱚᱱᱟ ᱛᱮᱦᱚᱸᱧ ᱨᱟᱹᱥᱠᱟᱹᱜ ᱠᱟᱱᱟ᱾ ᱫᱩᱲᱤ ᱠᱚ, ᱵᱷᱟᱜᱮ ᱥᱚᱢᱵᱟᱫ ᱯᱨᱚᱪᱟᱨ ᱛᱮ ᱦᱩᱭ ᱫᱟᱲᱮᱭᱟᱜᱼᱟ, ᱱᱚᱣᱟ ᱥᱟᱵ ᱫᱟᱵ ᱠᱟᱹᱢᱤ ᱛᱮ, ᱟᱨ ᱱᱚᱣᱟ ᱩᱠᱩᱣᱟᱜ ᱵᱷᱟᱜᱮ ᱥᱚᱢᱵᱟᱫ ᱞᱟᱹᱭ ᱛᱮ ᱯᱟᱥᱮᱡ ᱟᱵᱚ ᱦᱚᱸ ᱚᱱᱠᱟᱱᱟᱜ ᱢᱩᱥᱠᱤᱞ ᱠᱚᱨᱮ ᱵᱚᱱ ᱯᱟᱲᱟᱣ ᱫᱟᱲᱮᱭᱟᱜᱼᱟ᱾ ᱢᱮᱱᱠᱷᱟᱱ ᱮᱱᱦᱚᱸ ᱟᱵᱚ ᱫᱚ ᱡᱟᱹᱨᱩᱲ ᱠᱟᱱ ᱛᱟᱵᱚᱱᱟ ᱱᱚᱣᱟ ᱵᱟᱝ ᱦᱤᱥᱟᱹᱵᱚᱜ ᱫᱷᱚᱱ, ᱚᱱᱮ ᱚᱠᱟᱴᱟᱜ ᱫᱚ ᱩᱠᱩ ᱜᱮ ᱛᱟᱦᱮᱱ ᱢᱮᱱᱟᱜ ᱛᱮᱦᱮᱧ ᱦᱚᱸ ᱦᱚᱲ ᱠᱚ ᱞᱟᱹᱜᱤᱫ, ᱚᱱᱟ ᱦᱚᱲ ᱴᱷᱮᱱ ᱵᱚᱱ ᱥᱚᱫᱚᱨ ᱫᱟᱲᱮᱭᱟᱜᱼᱟ᱾ ᱴᱷᱤᱠ ᱜᱮᱭᱟ, ᱯᱩᱱᱟᱜ ᱟᱨ ᱢᱩᱪᱟᱹᱫᱟᱜ ᱵᱚᱱ ᱧᱮᱞᱟ, ᱟᱨ ᱚᱱᱟ ᱫᱚ 10 ᱠᱟᱹᱞᱤ ᱠᱷᱚᱱ 13 ᱠᱟᱹᱞᱤ ᱦᱟᱹᱵᱤᱡ ᱵᱚᱱ ᱯᱟᱲᱦᱟᱣᱟ᱾ ᱚᱸᱰᱮ ᱫᱚ ᱱᱚᱝᱠᱟ ᱚᱞ ᱠᱟᱱᱟ, ᱡᱮᱢᱚᱱ ᱱᱤᱛᱚᱜ ᱥᱮᱨᱢᱟ ᱨᱮᱭᱟᱜ ᱟᱜ ᱠᱚᱨᱮ ᱢᱩᱠᱷᱤᱭᱟᱹ ᱠᱚ ᱟᱨ ᱮᱠᱛᱤᱭᱟᱹᱨᱤᱭᱟᱱ ᱠᱚ ᱴᱷᱮᱱ ᱤᱥᱚᱨᱟᱜ ᱱᱟᱱᱟ ᱦᱩᱱᱟᱹᱨ ᱟᱠᱮᱞ ᱠᱟᱹᱞᱤᱥᱤᱭᱟᱹ ᱦᱚᱛᱮᱛᱮ ᱵᱟᱰᱟᱭ ᱚᱪᱚ ᱡᱩᱜᱽ ᱠᱚ ᱨᱮᱭᱟᱜ ᱱᱮᱴᱟᱜ ᱞᱮᱠᱟ ᱚᱱᱮ ᱚᱱᱟ ᱢᱟᱹᱥᱤ ᱡᱤᱥᱩ ᱟᱵᱚᱨᱮᱱ ᱯᱨᱚᱵᱷᱩ ᱨᱮᱭᱮ ᱠᱟᱹᱢᱤ ᱠᱮᱫ᱾ ᱩᱱᱤᱨᱮ ᱥᱚᱦᱚᱥ ᱟᱛᱮ ᱟᱹᱭᱩᱨ ᱥᱮᱴᱮᱨᱚᱜ ᱨᱮᱭᱟᱜ ᱦᱚᱨ ᱢᱮᱱᱟᱜ ᱛᱟᱵᱚᱱᱟ᱾ ᱟᱨ ᱚᱱᱟ ᱫᱚ ᱠᱷᱟᱹᱛᱤᱨ ᱡᱚᱢᱟ ᱛᱮ ᱩᱱᱤᱨᱮ ᱟᱵᱚᱣᱟᱜ ᱵᱤᱥᱣᱟᱹᱥ ᱦᱚᱛᱮ ᱛᱮᱜᱮ᱾ ᱚᱱᱟ ᱤᱭᱟᱹᱛᱮ ᱤᱧᱟᱹᱜ ᱢᱚᱱᱮ ᱡᱚᱝ ᱫᱚ ᱱᱚᱣᱟ ᱠᱟᱱᱟ, ᱡᱮᱢᱚᱱ ᱟᱞᱚᱯᱮ ᱵᱷᱟᱵᱽᱱᱟ ᱟᱯᱮ ᱧᱩᱛᱩᱢ ᱛᱮᱧ ᱥᱟᱱᱛᱟᱵ ᱠᱟᱱᱛᱮ, ᱚᱱᱟ ᱢᱟ ᱪᱚᱝ ᱮᱱᱛᱮ ᱟᱯᱮᱭᱟᱜ ᱢᱟᱱ ᱞᱟᱹᱜᱤᱫ ᱠᱟᱱ ᱜᱮ᱾ ᱱᱚᱰᱮ ᱫᱚ ᱟᱵᱚ ᱫᱚ ᱱᱚᱣᱟ ᱵᱚᱱ ᱧᱮᱞᱮᱫ ᱠᱟᱱᱟ, 10 ᱠᱟᱹᱞᱤ ᱠᱷᱚᱱ 13 ᱠᱟᱹᱞᱤ ᱫᱚ ᱚᱱᱟ ᱩᱠᱩᱣᱟᱜ ᱥᱚᱫᱚᱨᱟᱱ ᱨᱮᱭᱟᱜ ᱡᱚᱥ ᱛᱮᱫ ᱫᱚ ᱪᱮᱫ ᱠᱟᱱᱟ? ᱪᱮᱫᱟᱜ ᱚᱱᱟ ᱩᱠᱩᱣᱟᱜ ᱫᱚ ᱥᱚᱫᱚᱨ ᱮᱱᱟ ᱢᱮᱱᱛᱮ ᱚᱱᱟ ᱟᱵᱚ ᱫᱚ ᱱᱚᱣᱟ ᱵᱚᱱ ᱧᱮᱞᱮᱫ ᱠᱟᱱᱟ᱾ ᱟᱫᱚ ᱚᱸᱰᱮ ᱫᱚ ᱱᱚᱣᱟ ᱵᱚᱱ ᱧᱮᱞᱮᱫ ᱠᱟᱱᱟ ᱡᱮ ᱩᱱᱠᱩ ᱮᱠᱛᱤᱭᱟᱹᱨᱤᱭᱟᱱ ᱠᱚ ᱟᱨ ᱢᱩᱠᱷᱤᱭᱟᱹ ᱠᱚ ᱴᱷᱮᱱ ᱡᱮᱢᱚᱱ ᱚᱱᱟ ᱠᱟᱛᱷᱟ ᱥᱚᱫᱚᱨᱚᱜ, ᱚᱱᱟ ᱩᱠᱩᱣᱟᱜ ᱫᱚ ᱥᱚᱫᱚᱨᱚᱜ᱾ ᱚᱠᱚᱭ ᱦᱚᱛᱮᱛᱮ ᱥᱚᱫᱚᱨᱚᱜᱼᱟ? ᱢᱟᱱᱰᱤᱨ ᱦᱚᱛᱮᱛᱮ ᱥᱚᱫᱚᱨᱚᱜᱼᱟ᱾ ᱦᱮᱸ, ᱱᱩᱠᱩ ᱮᱠᱛᱤᱭᱟᱹᱨᱤᱭᱟᱱ ᱠᱚ ᱟᱨ ᱢᱩᱠᱷᱤᱭᱟᱹ ᱠᱚᱫᱚ ᱠᱚ ᱚᱠᱚᱭ ᱠᱟᱱᱟ? ᱱᱩᱠᱩ ᱫᱚ ᱢᱚᱡᱽ ᱥᱮᱨᱢᱟ ᱫᱩᱛ ᱠᱚᱦᱚᱸ ᱠᱚ ᱠᱟᱱᱟ ᱠᱚ ᱟᱨ ᱵᱟᱹᱲᱤᱡ ᱡᱤᱣ ᱠᱚᱦᱚᱸ ᱠᱟᱱᱟ ᱠᱚ, ᱵᱟᱱᱟᱨ ᱜᱮ᱾ ᱱᱩᱠᱩ ᱵᱟᱱᱟᱨ ᱜᱮ ᱡᱮᱢᱚᱱ ᱚᱱᱟ ᱩᱱᱠᱩ ᱴᱷᱮᱱ ᱱᱚᱣᱟ ᱠᱟᱛᱷᱟ ᱫᱚ ᱥᱚᱫᱚᱨᱚᱜ᱾ ᱮᱯᱷᱤᱥᱤ ᱫᱚᱥᱟᱨ ᱦᱟᱹᱴᱤᱧ ᱨᱮᱭᱟᱜ ᱫᱚᱥᱟᱨ ᱠᱟᱹᱞᱤ ᱨᱮᱦᱚᱸ ᱚᱱᱟ ᱠᱟᱛᱷᱟ ᱵᱚᱱ ᱯᱟᱲᱦᱟᱣ ᱧᱟᱢᱮᱫ ᱠᱟᱱᱟ ᱡᱮ ᱟᱵᱚ ᱫᱚ ᱢᱤᱫ ᱫᱤᱱ ᱩᱱᱠᱩ ᱜᱚᱵᱚᱞ ᱨᱮᱵᱚᱱ ᱛᱟᱦᱮᱸ ᱠᱟᱱᱟ ᱢᱮᱱᱛᱮ᱾ ᱦᱟᱯᱳᱭ ᱱᱟᱥᱮᱭᱟᱜ ᱤᱧ ᱯᱟᱲᱦᱟᱣ ᱠᱟᱛᱟ ᱵᱚᱱᱟ ᱫᱚᱥᱟᱨ ᱦᱟᱹᱴᱤᱧ ᱨᱮᱭᱟᱜ ᱫᱚᱥᱟᱨ ᱠᱟᱹᱞᱤ᱾ ᱫᱟᱭ, ᱚᱱᱮ ᱚᱱᱟ ᱠᱚᱨᱮ ᱱᱚᱣᱟ ᱫᱷᱟᱹᱨᱛᱤ ᱨᱮᱭᱟᱜ ᱪᱟᱹᱞᱤ ᱞᱮᱠᱟ ᱯᱟᱹᱦᱤᱞ ᱯᱮ ᱪᱚᱞᱚᱱᱮᱫ ᱛᱟᱦᱮᱸ ᱠᱟᱱ, ᱟᱯᱮ ᱫᱚ ᱦᱚᱭ ᱨᱮᱭᱟᱜ ᱮᱠᱛᱤᱭᱟᱹᱨᱤ ᱨᱮᱱ ᱢᱩᱠᱷᱤᱭᱟᱹ ᱜᱚᱵᱚᱞ ᱨᱮᱯᱮ ᱛᱟᱦᱮᱸ ᱠᱟᱱᱟ᱾ ᱩᱱᱤ ᱡᱤᱣ, ᱚᱱᱮ ᱩᱱᱤ ᱱᱤᱛᱚᱜ ᱵᱮᱵᱟᱛᱟᱣ ᱨᱮᱱ ᱦᱚᱯᱚᱱ ᱠᱚᱨᱮᱭᱮ ᱠᱟᱹᱢᱤᱭᱮᱫ ᱠᱟᱱ᱾ ᱢᱤᱫ ᱫᱤᱱ ᱟᱵᱚ ᱫᱚ ᱩᱱᱠᱩ ᱮᱠᱛᱤᱭᱟᱹᱨᱤᱭᱟᱱ ᱠᱚ ᱟᱨ ᱢᱩᱠᱷᱤᱭᱟᱹ ᱠᱚ ᱚᱠᱚᱭ ᱫᱚ ᱥᱚᱭᱛᱟᱱ ᱨᱮᱱ ᱪᱮᱞᱟ ᱠᱚ ᱠᱟᱱ ᱠᱚ, ᱩᱱᱠᱩᱣᱟᱜ ᱜᱚᱵᱚᱞ ᱨᱮᱵᱚᱱ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱧᱩᱛᱩᱢ ᱛᱮ, ᱦᱚᱛᱮᱛᱮ ᱟᱵᱚ ᱫᱚᱵᱚᱱ ᱵᱟᱧᱪᱟᱣ ᱮᱱᱟ᱾ ᱟᱫᱚ ᱛᱮᱦᱮᱧ ᱫᱚ ᱩᱱᱠᱩ ᱴᱷᱮᱱ ᱱᱚᱣᱟ ᱵᱷᱟᱹᱜᱤ ᱥᱚᱢᱵᱟᱫ ᱟᱵᱚ ᱫᱚ ᱥᱚᱫᱚᱨ ᱡᱩᱲ ᱠᱟᱱ ᱛᱟᱵᱚᱱᱟ᱾ ᱢᱟᱱᱰᱤᱨ ᱦᱚᱛᱮᱛᱮ ᱛᱮᱦᱮᱧ ᱫᱚ ᱱᱚᱣᱟᱭ ᱠᱷᱚᱡᱽ ᱠᱟᱱᱟ ᱡᱮ ᱩᱱᱠᱩ ᱴᱷᱮᱱ ᱱᱚᱣᱟ ᱵᱷᱟᱹᱜᱤ ᱥᱚᱢᱵᱟᱫ ᱦᱚᱸ, ᱩᱱᱠᱩᱣᱟᱜ ᱵᱷᱟᱹᱜᱤ ᱥᱚᱢᱵᱟᱫ ᱥᱮ ᱫᱟᱲᱮ ᱠᱟᱹᱢᱤ ᱫᱚ, ᱡᱤᱛᱟᱹᱵ ᱠᱟᱹᱢᱤ ᱫᱚ ᱥᱚᱫᱚᱨᱚᱜ᱾ ᱯᱨᱚᱵᱷᱩ ᱢᱟᱱᱰᱤᱨ ᱫᱚ ᱥᱚᱭᱛᱟᱱ ᱪᱮᱛᱟᱱ ᱨᱮ ᱟᱨ ᱩᱱᱠᱩ ᱵᱟᱹᱲᱤᱡ ᱡᱤᱣᱤ ᱪᱮᱛᱟᱱ ᱨᱮ ᱡᱤᱛ ᱧᱟᱢ ᱨᱮᱭᱟᱜ ᱚᱱᱟ ᱪᱮᱫ ᱮ ᱧᱟᱢ ᱠᱟᱫᱟ? ᱮᱠᱛᱤᱭᱟᱹᱨᱤ ᱧᱟᱢ ᱠᱟᱫᱟ, ᱫᱟᱲᱮᱭ ᱧᱟᱢ ᱠᱟᱫᱟ᱾ ᱛᱚᱵᱮ ᱪᱮᱫ ᱠᱟᱱᱟ ᱤᱥᱚᱨᱟᱜ ᱡᱚᱥ ᱛᱮᱫ ᱫᱚ? ᱪᱮᱫᱟᱜ ᱱᱚᱣᱟ ᱟᱵᱚ ᱢᱟᱱᱰᱤ ᱨᱮ ᱮᱢ ᱦᱚᱪᱚ ᱠᱟᱱᱟ ᱱᱚᱣᱟ ᱫᱚ? ᱱᱚᱣᱟ ᱞᱟᱹᱜᱤᱫ ᱜᱮ, ᱡᱮᱢᱚᱱ ᱪᱟᱦᱮ ᱫᱚᱠᱚ ᱡᱤᱦᱩᱫᱤ ᱠᱟᱱ, ᱪᱟᱦᱮ ᱫᱚᱠᱚ ᱵᱚᱸᱜᱟᱱ ᱡᱟᱹᱛ ᱦᱚᱲ ᱠᱟᱱ, ᱡᱚᱛᱚ ᱜᱮ ᱡᱤᱥᱩ ᱢᱟᱹᱥᱤ ᱠᱚ ᱵᱟᱰᱟᱭ ᱟᱨ ᱤᱥᱚᱨᱟᱜ ᱨᱟᱡᱽ ᱨᱮᱱ ᱦᱚᱲ ᱠᱚᱠᱚ ᱦᱩᱭᱩᱜ, ᱢᱟᱱᱰᱤ ᱨᱮᱱ ᱥᱚᱫᱚᱥᱥᱚ ᱠᱚᱠᱚ ᱦᱩᱭᱩᱜ᱾ ᱱᱚᱣᱟ ᱞᱟᱹᱜᱤᱫ ᱜᱮ ᱢᱟᱱᱰᱤ ᱫᱚ ᱛᱮᱦᱮᱧ ᱱᱚᱣᱟ ᱡᱤᱢᱟᱹᱭ ᱮᱢ ᱦᱚᱪᱚ ᱠᱟᱱᱟ, ᱱᱚᱣᱟ ᱫᱟᱱᱮ ᱮᱢ ᱦᱚᱪᱚ ᱠᱟᱱᱟ, ᱱᱚᱣᱟ ᱠᱟᱹᱢᱤᱭᱮ ᱮᱢ ᱦᱚᱪᱚ ᱠᱟᱱᱟ, ᱡᱮᱢᱚᱱ ᱚᱱᱟ ᱟᱠᱚᱣᱟᱜ ᱵᱷᱟᱜᱮ ᱥᱚᱢᱵᱟᱫ ᱟᱵᱚ ᱫᱚ ᱡᱚᱛᱚ ᱦᱚᱲ ᱠᱚ ᱴᱷᱮᱱ ᱵᱚᱱ ᱥᱚᱫᱚᱨ᱾ ᱤᱵᱨᱤ ᱠᱚᱣᱟᱜ ᱪᱤᱴᱷᱤ 4 ᱦᱟᱹᱴᱤᱧ 16 ᱠᱟᱹᱞᱤ ᱫᱚ ᱱᱚᱝᱠᱟᱭ ᱢᱮᱱᱫᱟ, ᱚᱱᱟᱛᱮ ᱫᱮᱞᱟ ᱫᱤᱞ ᱥᱟᱞᱟᱜ ᱤᱥᱚᱨᱟᱜ ᱫᱟᱭᱟ ᱨᱮᱭᱟᱜ ᱥᱤᱝᱦᱟᱥᱚᱱ ᱴᱷᱮᱱ ᱵᱚᱱ ᱥᱮᱱ ᱥᱩᱨᱩᱜ ᱢᱟ, ᱡᱮᱢᱚᱱ ᱡᱟᱹᱨᱩᱲᱟᱵᱚᱱ ᱚᱠᱛᱮ ᱨᱮ ᱚᱸᱰᱮ ᱠᱷᱚᱱ ᱩᱱᱤᱭᱟᱜ ᱫᱟᱭᱟ ᱟᱨ ᱜᱚᱲᱚ ᱵᱚᱱ ᱧᱟᱢ ᱫᱟᱲᱮᱭᱟᱜ᱾ ᱛᱮᱦᱮᱧ ᱫᱚ ᱯᱨᱚᱵᱷᱩ ᱡᱤᱥᱩ ᱢᱟᱹᱥᱤ ᱵᱚᱱ ᱵᱟᱰᱟᱭ ᱠᱟᱫᱮ ᱤᱭᱟᱹᱛᱮ, ᱚᱱᱟ ᱟᱠᱚᱣᱟᱜ ᱟᱵᱚ ᱴᱷᱮᱱ ᱥᱚᱫᱚᱨᱮᱱ ᱤᱭᱟᱹᱛᱮ, ᱟᱵᱚ ᱫᱚ ᱥᱚᱦᱚᱥ ᱟᱛᱮ, ᱟᱵᱚ ᱫᱚ ᱫᱤᱞ ᱟᱛᱮ, ᱟᱵᱚ ᱫᱚ ᱤᱥᱚᱨᱟᱜ ᱥᱤᱝᱦᱟᱥᱚᱱ ᱴᱷᱮᱱ ᱵᱚᱱ ᱦᱮᱡ ᱫᱟᱲᱮᱭᱟᱜ ᱠᱟᱱᱟ᱾ ᱟᱨ ᱱᱚᱣᱟ ᱫᱚ ᱯᱨᱚᱵᱷᱩ ᱡᱤᱥᱩ ᱢᱟᱹᱥᱤ ᱦᱚᱛᱮ ᱛᱮᱜᱮ ᱦᱩᱭᱱᱟ᱾ ᱤᱵᱨᱤ ᱠᱚᱣᱟᱜ ᱪᱤᱴᱷᱤ 10 ᱦᱟᱹᱴᱤᱧ 19 ᱠᱟᱹᱞᱤ ᱟᱨ 12 ᱠᱟᱹᱞᱤ ᱦᱚᱸ ᱱᱚᱝᱠᱟᱭ ᱢᱮᱱᱫᱟ, ᱟᱫᱚ ᱮ ᱵᱚᱭᱦᱟ ᱠᱚ, ᱡᱤᱥᱩ ᱢᱟᱹᱥᱤᱭᱟᱜ ᱢᱟᱭᱟᱢ ᱜᱩᱱᱟᱹᱜ ᱛᱮ ᱚᱱᱟ ᱥᱚᱱᱚᱛ ᱩᱛᱟᱹᱨᱟᱜ ᱡᱟᱭᱜᱟ ᱨᱮ ᱵᱚᱞᱚᱜ ᱨᱮᱭᱟᱜ ᱫᱤᱞ ᱫᱚ ᱢᱮᱱᱟᱜ ᱜᱮᱛᱟ ᱵᱚᱱᱟ᱾ ᱢᱟᱹᱥᱤ ᱫᱚ ᱟᱵᱚ ᱞᱟᱹᱜᱤᱫ ᱢᱤᱫᱴᱮᱱ ᱱᱟᱣᱟ ᱟᱨ ᱡᱤᱣᱮᱫ ᱦᱚᱨᱮ ᱡᱷᱤᱡ ᱟᱠᱟᱫᱟ, ᱡᱮᱢᱚᱱ ᱟᱵᱚ ᱫᱚ ᱚᱨᱣᱟᱞ ᱵᱷᱤᱛᱨᱤ ᱛᱮ, ᱢᱮᱛᱟᱜ ᱢᱮ, ᱩᱱᱤᱭᱟᱜ ᱦᱚᱲᱢᱚ ᱛᱟᱞᱟᱛᱮ ᱤᱥᱥᱚᱨ ᱥᱟᱢᱟᱝ ᱨᱮ ᱵᱚᱱ ᱥᱮᱴᱮᱨ ᱫᱟᱲᱮᱭᱟᱜ᱾ ᱤᱥᱥᱚᱨ ᱵᱟᱵᱟᱣᱟᱜ ᱥᱟᱨᱦᱟᱣ ᱦᱩᱭ ᱠᱚᱜ ᱛᱟᱭᱢᱟ᱾ ᱟᱵᱚ ᱡᱚᱛᱚ ᱠᱚᱜᱮ ᱱᱚᱣᱟ ᱚᱠᱟᱴᱟᱜ ᱤᱥᱥᱚᱨᱟᱜ ᱯᱚᱱᱛᱷᱟ ᱡᱚᱝ ᱛᱟᱦᱮᱸ ᱠᱟᱱ, ᱡᱮ ᱡᱚᱛᱚ ᱦᱚᱲ ᱠᱚ ᱤᱥᱥᱚᱨ ᱴᱷᱮᱱ ᱠᱚ ᱦᱤᱡᱩᱜ, ᱚᱱᱟᱨᱮ ᱟᱵᱚ ᱦᱚᱸ ᱟᱹᱛ ᱵᱚᱱ ᱧᱟᱢ ᱠᱮᱫᱟ, ᱦᱚᱨ ᱵᱚᱱ ᱧᱟᱢ ᱠᱮᱫᱟ, ᱟᱵᱚ ᱵᱚᱱ ᱦᱮᱡ ᱫᱟᱲᱮᱭᱮᱱᱟ᱾ ᱛᱮᱦᱮᱧ ᱢᱟᱹᱰᱤ ᱫᱚ ᱤᱥᱥᱚᱨᱟᱜ ᱢᱤᱫᱴᱮᱱ ᱠᱷᱟᱥ ᱡᱤᱱᱤᱥ ᱠᱟᱱ ᱛᱟᱭᱟ᱾ ᱟᱨ ᱚᱱᱮ ᱚᱠᱟᱴᱟᱜ ᱛᱮ ᱟᱭᱟᱜ ᱥᱟᱱᱟ ᱠᱚᱭ ᱯᱩᱨᱟᱹᱣ ᱫᱟᱲᱮᱭᱟᱜ ᱠᱟᱱ, ᱚᱱᱟ ᱢᱟᱹᱰᱤ ᱨᱮᱱ ᱟᱵᱚ ᱦᱚᱸ ᱚᱠᱚᱭ ᱦᱤᱸᱥ ᱠᱟᱱ ᱵᱚ, ᱟᱵᱚ ᱦᱚᱛᱮᱛᱮ ᱤᱥᱥᱚᱨ ᱵᱟᱵᱟ ᱫᱚ ᱱᱚᱣᱟ ᱩᱱᱠᱩᱣᱟᱜ ᱠᱟᱛᱷᱟ ᱠᱚ ᱩᱱᱤ ᱫᱚ ᱥᱚᱫᱚᱨ ᱥᱟᱱᱟᱭᱮᱫᱮ ᱠᱟᱱᱟ᱾ ᱟᱫᱚ ᱚᱱᱟ ᱤᱭᱟᱹ ᱛᱮᱜᱮ ᱟᱵᱚ ᱵᱚᱱ ᱵᱟᱪᱷᱟᱣ ᱦᱚᱪᱚ ᱠᱟᱱᱟ᱾ ᱟᱯᱚᱥᱛᱚᱞ ᱯᱚᱞ ᱫᱚ ᱮᱯᱷᱮᱥᱤ ᱢᱟᱹᱰᱤ ᱨᱮᱱ ᱠᱚ ᱱᱚᱣᱟ ᱜᱮᱭ ᱢᱮᱛᱟ ᱠᱚ ᱠᱟᱱᱟ, ᱟᱯᱮ ᱯᱮ ᱵᱟᱪᱷᱟᱣ ᱦᱚᱪᱚ ᱠᱟᱱᱟ᱾ ᱟᱫᱚ 13 ᱠᱟᱹᱞᱤ ᱨᱮ ᱩᱱᱤ ᱫᱚᱭ ᱢᱮᱛᱟ ᱠᱚ ᱠᱟᱱᱟ, ᱟᱫᱚ ᱟᱞᱚᱯᱮ ᱵᱷᱟᱵᱽᱱᱟᱜᱼᱟ ᱡᱮ ᱤᱧ ᱫᱚ ᱟᱯᱮ ᱠᱷᱟᱹᱛᱤᱨ ᱛᱮᱧ ᱥᱟᱱᱛᱟᱣ ᱦᱚᱪᱚᱜ ᱠᱟᱱᱟ ᱢᱮᱱᱛᱮ᱾ ᱮᱱᱛᱮᱫ ᱚᱱᱟ ᱛᱮᱫᱚ ᱟᱯᱮᱭᱟᱜ ᱜᱮ ᱢᱟᱱ, ᱚᱱᱟ ᱫᱚ ᱟᱯᱮ ᱞᱟᱹᱜᱤᱫ, ᱟᱯᱮᱭᱟᱜ ᱢᱟᱱ ᱞᱟᱹᱜᱤᱫ ᱠᱟᱱ ᱜᱮᱭᱟ᱾ ᱫᱩᱲᱤ ᱠᱚ, ᱫᱮᱞᱟ, ᱟᱵᱚ ᱫᱚ ᱛᱮᱦᱮᱧ, ᱟᱵᱚ ᱫᱚ ᱱᱚᱣᱟ ᱩᱱᱠᱩᱣᱟᱜ ᱠᱟᱛᱷᱟ ᱵᱟᱵᱚᱫ ᱛᱮᱵᱚᱱ ᱵᱟᱰᱟᱭ ᱠᱮᱫᱟ, ᱵᱷᱮᱫ ᱨᱮᱭᱟᱜ ᱠᱟᱛᱷᱟ ᱵᱟᱵᱚᱫ ᱛᱮᱵᱚᱱ ᱵᱟᱰᱟᱭ ᱠᱮᱫᱟ᱾ ᱟᱨ ᱛᱮᱦᱮᱧ ᱫᱚ ᱱᱚᱣᱟ ᱟᱵᱚ ᱴᱷᱮᱱ ᱥᱚᱫᱚᱨ ᱠᱟᱱᱟ, ᱪᱮᱫ ᱠᱟᱱᱟ ᱵᱷᱮᱫ ᱠᱟᱛᱷᱟ, ᱚᱱᱟ ᱵᱚᱱ ᱵᱟᱰᱟᱭ ᱠᱮᱫᱟ᱾ ᱟᱨ ᱫᱮᱞᱟ ᱛᱮᱦᱮᱧ ᱫᱚ ᱟᱵᱚ ᱫᱚ ᱚᱱᱟ ᱨᱮᱱ ᱥᱟᱵ ᱫᱟᱜ ᱠᱚᱵᱚᱱ ᱦᱩᱭᱩᱜ, ᱡᱚᱛᱚ ᱠᱚᱜᱮ ᱟᱵᱚ ᱢᱤᱫᱴᱮᱱ ᱱᱚᱣᱟ ᱵᱷᱟᱹᱜᱤ ᱥᱚᱢᱵᱟᱫ ᱯᱨᱚᱪᱟᱨ ᱠᱟᱹᱢᱤ ᱵᱚᱱ ᱠᱟᱹᱢᱤ ᱢᱟ᱾ ᱮᱱᱛᱮ ᱟᱵᱚ ᱦᱚᱛᱮ ᱛᱮᱜᱮ ᱤᱥᱥᱚᱨ ᱫᱚ ᱥᱟᱱᱟᱭᱮᱫᱮ ᱠᱟᱱᱟ ᱡᱚᱛᱚ ᱦᱚᱲ ᱠᱚ, ᱪᱟᱦᱮ ᱫᱚᱠᱚ ᱵᱩᱜᱤ ᱦᱚᱲ ᱠᱟᱱ, ᱪᱟᱦᱮ ᱫᱚᱠᱚ ᱵᱟᱹᱲᱤᱡ ᱦᱚᱲ ᱠᱟᱱ, ᱪᱟᱦᱮ ᱫᱚᱠᱚ ᱫᱷᱚᱨᱚᱢ ᱡᱤᱭᱚᱱ ᱠᱚ ᱠᱷᱮᱢᱟᱣᱮᱫ ᱠᱟᱱ, ᱪᱟᱦᱮ ᱫᱚ ᱵᱮᱫᱷᱚᱨᱚᱢ ᱡᱤᱭᱚᱱ ᱠᱚ ᱠᱷᱮᱢᱟᱣᱮᱫ ᱠᱟᱱ, ᱥᱟᱱᱟᱢ ᱠᱚ ᱴᱷᱮᱱ ᱱᱚᱣᱟ ᱵᱷᱟᱜᱮ ᱥᱚᱢᱵᱟᱫ ᱠᱟᱛᱷᱟ ᱵᱚᱱ ᱞᱟᱹᱭ ᱡᱟᱹᱦᱤᱨ ᱫᱟᱲᱮᱭᱟᱜᱼᱟ᱾ ᱟᱫᱚ ᱫᱮᱞᱟ ᱟᱵᱚ ᱯᱨᱚᱵᱷᱩ ᱴᱷᱮᱱ ᱵᱚᱱ ᱡᱤᱢᱟᱹᱜ, ᱤᱥᱥᱚᱨ ᱵᱟᱵᱟ ᱵᱚᱱ ᱢᱮᱛᱟᱣᱟᱭ, "ᱮ ᱤᱥᱥᱚᱨ ᱵᱟᱵᱟ, ᱱᱚᱣᱟ ᱩᱠᱩᱣᱟᱜ ᱵᱷᱟᱜᱮ ᱥᱚᱢᱵᱟᱫ, ᱵᱷᱮᱫ ᱨᱮᱭᱟᱜ ᱠᱟᱛᱷᱟ ᱞᱟᱹᱭ ᱯᱟᱥᱱᱟᱣ ᱞᱟᱹᱜᱤᱫ ᱤᱧ ᱟᱹᱭᱩᱨ ᱟᱨ ᱥᱩᱛᱩᱜᱤᱧ ᱢᱮ ᱵᱟᱲᱮ᱾" ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱟᱢᱟᱜ ᱫᱟᱭᱟ ᱤᱭᱟᱹᱛᱮ᱾ ᱮᱱᱛᱮᱫ ᱯᱨᱚᱵᱷᱩ, ᱟᱢ ᱫᱚ ᱱᱚᱣᱟ ᱟᱹᱛ ᱮᱢ ᱮᱢᱟᱜ ᱞᱮᱭᱟ ᱛᱮᱦᱮᱧᱟᱜ ᱱᱚᱣᱟ ᱚᱠᱛᱮ ᱨᱮ, ᱡᱮᱢᱚᱱ ᱟᱢᱟᱜ ᱠᱟᱛᱷᱟ ᱠᱷᱚᱱ ᱞᱮ ᱜᱟᱞᱢᱟᱨᱟᱣ ᱫᱟᱲᱮᱭᱟᱜ᱾ ᱯᱨᱚᱵᱷᱩ, ᱟᱢ ᱞᱮ ᱥᱟᱨᱦᱟᱣᱮᱫ ᱢᱮ ᱠᱟᱱᱟ᱾ ᱮᱱᱛᱮᱫ ᱟᱢ ᱫᱚ ᱟᱢᱟᱜ ᱩᱠᱩᱣᱟᱜ ᱠᱚ ᱟᱞᱮ ᱴᱷᱮᱱᱮᱢ ᱥᱚᱫᱚᱨ ᱠᱮᱫᱟ ᱯᱨᱚᱵᱷᱩ ᱡᱤ᱾ ᱟᱨ ᱱᱚᱣᱟ ᱫᱟᱱ ᱮᱢ ᱮᱢᱟᱜ ᱞᱮᱭᱟ ᱡᱮ ᱚᱱᱟ ᱩᱠᱩᱣᱟᱜ ᱵᱟᱵᱚᱫ ᱛᱮᱞᱮ ᱵᱟᱰᱟᱭ ᱫᱟᱲᱮᱭᱟᱜ ᱠᱟᱱᱟ, ᱟᱸᱡᱚᱢ ᱫᱟᱲᱮᱭᱟᱜ ᱠᱟᱱᱟ᱾ ᱮ ᱵᱟᱵᱟ, ᱟᱢ ᱞᱮ ᱥᱟᱨᱦᱟᱣᱮᱫ ᱢᱮ ᱠᱟᱱᱟ᱾ ᱟᱢ ᱫᱚ ᱱᱚᱣᱟ ᱟᱹᱛ ᱮᱢ ᱮᱢ ᱠᱟᱣᱟᱫ ᱞᱮᱭᱟ, ᱡᱤᱢᱟᱹᱢ ᱮᱢ ᱠᱟᱣᱟᱫ ᱞᱮᱭᱟ ᱡᱮ ᱟᱞᱮ ᱫᱚ ᱚᱱᱟ ᱩᱠᱩᱣᱟᱜ ᱠᱟᱛᱷᱟ ᱠᱚ, ᱚᱱᱟ ᱵᱷᱟᱜᱮ ᱥᱚᱢᱵᱟᱫ ᱠᱚ ᱦᱚᱲ ᱴᱷᱮᱱ ᱞᱮ ᱞᱟᱹᱭ ᱡᱟᱹᱦᱤᱨ᱾ ᱮᱱᱛᱮ ᱟᱢ ᱫᱚ ᱥᱟᱱᱟᱭᱮᱫ ᱢᱮ ᱠᱟᱱᱟ ᱢᱟᱹᱰᱤᱨ ᱦᱚᱛᱮᱛᱮ ᱛᱮᱦᱮᱧ ᱫᱚ ᱱᱚᱣᱟ ᱠᱟᱹᱢᱤ ᱡᱚᱛᱚ ᱦᱚᱲ ᱠᱚ ᱴᱷᱮᱱ ᱯᱟᱥᱱᱟᱜ ᱢᱟ, ᱡᱚᱛᱚ ᱦᱚᱲ ᱠᱚ ᱡᱮᱢᱚᱱ ᱠᱚ ᱵᱟᱰᱟᱭ ᱢᱟ᱾ ᱤᱥᱚᱨ ᱵᱟ, ᱱᱤᱭᱟᱹ ᱚᱠᱛᱚ ᱨᱤᱧ ᱠᱚᱭᱮᱜ ᱠᱟᱱᱟ, ᱟᱞᱮ ᱡᱚᱛᱚ ᱠᱚ ᱵᱷᱚᱨ ᱟᱞᱮ ᱢᱮ ᱯᱨᱚᱵᱷᱩ, ᱡᱮᱢᱚᱱ ᱟᱞᱮ ᱫᱚ ᱚᱱᱟ ᱠᱟᱹᱢᱤ ᱞᱮ ᱠᱟᱹᱢᱤ ᱫᱟᱲᱮᱭᱟᱜ ᱢᱟ᱾ ᱤᱥᱚᱨ ᱵᱟᱵᱟ, ᱟᱞᱮ ᱚᱠᱟᱴᱟᱜ ᱟᱞᱮ ᱵᱟᱝ ᱦᱤᱥᱟᱹᱵᱚᱜ ᱫᱟᱱ ᱮᱢ ᱮᱢ ᱠᱟᱜ ᱞᱮ, ᱵᱟᱝ ᱦᱤᱥᱟᱹᱵᱚᱜ ᱫᱷᱚᱱ ᱮᱢ ᱮᱢ ᱠᱟᱜ ᱞᱮ ᱯᱨᱚᱵᱷᱩ, ᱚᱱᱟ ᱠᱚ ᱡᱮᱢᱚᱱ ᱟᱞᱮ ᱫᱚ ᱦᱚᱲ ᱠᱚ ᱴᱷᱮᱱ ᱞᱮ ᱥᱚᱫᱚᱨ ᱫᱟᱲᱮᱭᱟᱜ, ᱡᱮᱢᱚᱱ ᱩᱱᱠᱩ ᱦᱚᱸ ᱱᱚᱣᱟ ᱵᱟᱝ ᱦᱤᱥᱟᱹᱵᱚᱜ ᱫᱷᱚᱱ ᱠᱚ ᱵᱟᱰᱟᱭ ᱫᱟᱲᱮᱭᱟᱜ ᱟᱨ ᱠᱚ ᱧᱟᱢ ᱫᱟᱲᱮᱭᱟᱜ, ᱟᱨ ᱩᱱᱠᱩ ᱦᱚᱸ ᱟᱢᱟᱜ ᱨᱟᱡᱽ ᱨᱮᱱ ᱯᱚᱨᱡᱟ ᱠᱚᱠᱚ ᱦᱩᱭᱩᱜ ᱢᱟ᱾ ᱟᱹᱰᱤ ᱟᱹᱰᱤ ᱥᱟᱨᱦᱟᱣ ᱯᱨᱚᱵᱷᱩ, ᱟᱢ ᱨᱮᱱ ᱜᱩᱛᱤᱢ ᱞᱟᱲᱪᱟᱲ ᱠᱮᱫᱮᱭᱟ ᱚᱱᱟ ᱧᱩᱛᱩᱢ ᱛᱮ᱾ ᱤᱥᱚᱨ ᱵᱟᱵᱟ, ᱛᱮᱦᱮᱧ ᱛᱤᱱᱟᱹᱜ ᱠᱚ ᱟᱸᱡᱚᱢ ᱠᱮᱫᱟ ᱟᱢᱟᱜ ᱠᱟᱛᱷᱟ ᱠᱚ, ᱩᱱᱠᱩ ᱡᱚᱛᱚ ᱜᱮ ᱵᱷᱚᱨ ᱠᱚᱢᱮ, ᱪᱟᱦᱮ ᱫᱚᱠᱚ ᱠᱟᱹᱴᱤᱡ ᱠᱚ ᱠᱟᱱ, ᱪᱟᱦᱮ ᱫᱚᱠᱚ ᱞᱟᱹᱴᱩ ᱠᱚ ᱠᱟᱱ, ᱥᱟᱱᱟᱢ ᱜᱮ ᱯᱨᱚᱵᱷᱩ ᱵᱷᱚᱨ ᱠᱚᱢᱮ ᱵᱟᱵᱟ, ᱡᱮᱢᱚᱱ ᱡᱚᱛᱚ ᱠᱚᱣᱟᱜ ᱡᱤᱭᱚᱱ ᱦᱚᱛᱮᱛᱮ ᱟᱢᱟᱜ ᱧᱩᱛᱩᱢ ᱢᱟᱨᱟᱝᱚᱜ ᱛᱟᱢ ᱢᱟ ᱯᱨᱚᱵᱷᱩ᱾ ᱤᱥᱚᱨ ᱵᱟᱵᱟ, ᱟᱢ ᱨᱮᱱ ᱜᱩᱛᱤ ᱟᱨ ᱵᱟᱹᱲᱛᱤ ᱫᱟᱭᱟ ᱠᱟᱱᱫᱤ ᱨᱮ ᱵᱷᱚᱨᱮ ᱢᱮ᱾ ᱟᱸᱡᱚᱢᱮᱫ ᱠᱟᱱ ᱥᱟᱱᱟᱢ ᱠᱚᱜᱮ ᱵᱷᱚᱨ ᱠᱚᱢᱮ ᱵᱟᱵᱟ᱾ ᱡᱚᱛᱚᱣᱟᱜ ᱟᱢᱟᱜ ᱛᱤ ᱨᱮᱜᱮ ᱞᱮ ᱡᱤᱢᱟᱹᱭᱮᱫ ᱠᱟᱱᱟ ᱵᱟᱵᱟ᱾ ᱛᱮᱦᱮᱧ ᱟᱞᱮ ᱥᱟᱶᱛᱮ ᱦᱩᱭᱩᱜ ᱢᱮ ᱟᱨ ᱟᱢ ᱫᱚ ᱟᱹᱭᱩᱨ ᱟᱨ ᱥᱩᱛᱩᱜ ᱞᱮᱢ᱾ ᱟᱢᱟᱜ ᱥᱟᱱᱟ ᱠᱚ ᱟᱞᱮᱭᱟᱜ ᱡᱤᱭᱚᱱ ᱠᱷᱚᱱ ᱯᱩᱨᱟᱹ ᱢᱮ᱾ ᱱᱤᱭᱟᱹ ᱦᱩᱰᱤᱧ ᱱᱮᱦᱚᱨ ᱠᱚ ᱟᱸᱡᱚᱢ ᱫᱟᱲᱮ ᱵᱟᱵᱟ, ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ᱾ ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱛᱟᱢ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱵᱟᱹᱧ ᱵᱷᱮᱜᱟᱨᱚᱜᱼᱟ᱾ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ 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 ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾